ᱤᱭᱟᱹ ᱢᱮᱱᱟᱜᱼᱟ? ᱠᱩᱠᱞᱤ ᱫᱚ ᱱᱤᱭᱟᱹ ᱠᱩᱠᱞᱤ ᱢᱟ ᱟᱭᱢᱟ ᱰᱷᱮᱨ ᱜᱮ ᱢᱮᱱᱟᱜᱼᱟ, ᱟᱫᱚ ᱩᱱᱟᱹᱜ ᱜᱟᱱ ᱫᱚ ᱵᱟᱹᱧ ᱨᱚᱲ ᱮᱫᱟ, ᱟᱫᱚ ᱠᱤᱪᱷᱩ ᱜᱟᱱᱤᱧ ᱨᱚᱲ ᱮᱫᱟ᱾ ᱟᱨ ᱯᱨᱚᱥᱱᱚ ᱫᱚ, ᱠᱩᱠᱞᱤ ᱫᱚ ᱱᱤᱭᱟᱹ ᱜᱮ ᱡᱮ ᱵᱚᱨᱛᱚᱢᱟᱱ ᱱᱚᱣᱟ ᱟᱫᱷᱩᱱᱤᱠ ᱡᱩᱜᱽ ᱨᱮ ᱟᱵᱚ ᱥᱟᱱᱛᱟᱞ ᱵᱷᱤᱛᱨᱤ ᱨᱮ ᱟᱨᱠᱤ, ᱢᱟᱱᱮ ᱵᱚᱨᱛᱚᱢᱟᱱ ᱱᱤᱭᱟᱹ ᱡᱩᱜᱽ ᱨᱮ ᱟᱵᱚ ᱥᱟᱱᱛᱟᱞ ᱡᱟᱹᱛ ᱵᱷᱤᱛᱨᱤ ᱨᱮ ᱡᱮ ᱫᱷᱚᱨᱢᱚ ᱛᱮᱵᱚᱱ ᱦᱟᱹᱴᱤᱧ ᱪᱟᱵᱟᱣ ᱠᱟᱱᱟ, ᱟᱭᱢᱟ ᱰᱷᱮᱨ ᱫᱷᱚᱨᱢᱚ, ᱢᱟᱨᱟᱝ ᱵᱩᱨᱩ, ᱥᱟᱹᱨᱤ, ᱥᱟᱨᱱᱟ, ᱦᱮᱸ ᱥᱮ? ᱛᱚ ᱚᱠᱚᱭ ᱫᱚ ᱞᱟᱹᱭᱫᱟ ᱥᱟᱹᱨᱤ, ᱚᱠᱚᱭ ᱫᱚ ᱥᱟᱨᱱᱟ, ᱚᱠᱚᱭ ᱫᱚ ᱢᱟᱨᱟᱝ ᱵᱩᱨᱩ, ᱟᱨ ᱮᱢᱟᱱ ᱛᱮᱭᱟᱜ ᱠᱚ ᱢᱮᱱᱟᱜᱼᱟ᱾ ᱛᱚ ᱚᱱᱟ ᱟᱵᱮᱱᱟᱜ ᱦᱚᱸᱧ ᱧᱮᱞ ᱠᱮᱫᱟ, ᱵᱟᱨ ᱦᱚᱲ ᱵᱮᱱ ᱵᱷᱤᱰᱤᱭᱳᱭᱮᱫ ᱠᱟᱱ ᱛᱟᱦᱮᱸᱜᱼᱟ, ᱫᱷᱚᱨᱚᱢ ᱤᱫᱤ ᱠᱟᱛᱮ ᱵᱮᱱ ᱨᱚᱲᱮᱫ ᱠᱟᱱ ᱛᱟᱦᱮᱸᱜᱼᱟ᱾ ᱩᱱᱤ ᱪᱤᱞᱤ ᱠᱚ ᱢᱮᱛᱟᱭ ᱠᱟᱱᱟ, ᱫᱩᱨᱜᱟᱯᱩᱨ ᱨᱮ ᱩᱱᱤ ᱨᱚᱵᱤᱱ ᱦᱮᱢᱵᱨᱚᱢ᱾ ᱦᱮᱸ, ᱩᱱᱤᱭᱟᱜ ᱵᱮᱱ ᱜᱟᱞᱢᱟᱨᱟᱜ ᱠᱟᱱ ᱛᱟᱦᱮᱱᱚᱜᱼᱟ᱾ ᱟᱫᱚ ᱤᱧ ᱦᱚᱸ ᱚᱸᱰᱮ ᱠᱩᱠᱞᱤᱧ ᱫᱚᱦᱚᱭᱮᱫᱟ ᱡᱮ ᱡᱟᱦᱟᱸ ᱛᱤᱱᱟᱹᱜ ᱜᱮ ᱫᱷᱚᱨᱢᱚ ᱛᱟᱦᱮᱸ ᱦᱚᱪᱚᱣᱟᱱ, ᱤᱧᱟᱹᱜ ᱯᱨᱚᱥᱱᱚ ᱫᱚ ᱱᱚᱰᱮ ᱡᱮ ᱫᱷᱚᱨᱢᱚ ᱫᱚ ᱪᱮᱫ ᱞᱮᱠᱟᱱ ᱡᱤᱱᱤᱥ ᱠᱟᱱᱟ? ᱢᱟᱱᱮ ᱫᱷᱚᱨᱢᱚ ᱠᱟᱠᱮ ᱵᱚᱞᱮ, ᱢᱟᱱᱮ ᱫᱷᱚᱨᱢᱚ ᱫᱚ ᱪᱮᱫ ᱠᱚ ᱢᱮᱛᱟᱜᱼᱟ ᱮᱵᱚᱝ ᱫᱷᱚᱨᱢᱚ ᱨᱮᱭᱟᱜ ᱠᱟᱹᱢᱤ ᱫᱚ ᱪᱮᱫ, ᱫᱷᱚᱨᱢᱚ ᱨᱮᱭᱟᱜ ᱵᱳᱭᱥᱤᱥᱴᱚ ᱫᱚ ᱪᱮᱫ? ᱫᱷᱚᱨᱢᱚ ᱵᱚᱞᱮ ᱪᱮᱫ ᱠᱟᱱᱟ? ᱦᱳᱭ᱾ ᱵᱚᱞᱮ ᱫᱷᱚᱨᱢᱚ ᱨᱮᱭᱟᱜ ᱥᱚᱝᱜᱟ ᱫᱚ ᱪᱮᱫ? ᱫᱷᱚᱨᱢᱚ ᱫᱚ ᱧᱮᱞ ᱢᱮ, ᱫᱷᱚᱨᱢᱚ ᱫᱚ ᱟᱹᱰᱤ ᱢᱟᱨᱟᱝ ᱵᱤᱥᱚᱭ ᱠᱟᱱᱟ᱾ ᱱᱚᱣᱟ ᱫᱷᱚᱨᱢᱚ ᱨᱮᱭᱟᱜ ᱫᱚ ᱢᱤᱫ ᱜᱷᱟᱹᱲᱤ ᱛᱮᱫᱚ ᱱᱟᱦᱟᱜ ᱵᱟᱢ ᱵᱩᱡᱷᱟᱹᱣ ᱜᱚᱫᱟ᱾ ᱟᱹᱰᱤ ᱢᱟᱨᱟᱝ ᱱᱚᱣᱟ ᱫᱚ ᱡᱚᱴᱤᱞ ᱵᱤᱥᱚᱭ ᱠᱟᱱᱟ ᱫᱷᱚᱨᱚᱢ ᱤᱫᱤ ᱠᱟᱛᱮ ᱫᱚ᱾ ᱡᱮᱭᱥᱮ ᱞᱟᱦᱟᱨᱮᱢ ᱞᱟᱹᱭ ᱠᱮᱫᱟ ᱚᱠᱟ, ᱡᱮᱭᱥᱮ ᱥᱟᱹᱨᱤ ᱫᱷᱚᱨᱚᱢ, ᱪᱮᱫ ᱠᱚᱢ ᱞᱟᱹᱭ ᱠᱮᱫᱟ? ᱥᱟᱹᱨᱤ ᱫᱷᱚᱨᱚᱢ ᱠᱚ ᱵᱟᱝ? ᱥᱟᱹᱨᱤ ᱫᱷᱚᱨᱚᱢ᱾ ᱦᱮᱸ, ᱥᱟᱹᱨᱤ, ᱥᱟᱨᱱᱟ, ᱛᱟᱨᱯᱚᱨᱮ ᱟᱞᱮ ᱥᱮᱫ ᱫᱚ ᱟᱨᱚ ᱢᱟᱨᱟᱝ ᱵᱩᱨᱩ᱾ ᱦᱳᱭ, ᱢᱟᱨᱟᱝ ᱵᱩᱨᱩ᱾ ᱟᱫᱚ ᱟᱥᱞᱤᱭᱟᱛ ᱨᱮ ᱱᱚᱣᱟ ᱠᱚ ᱫᱷᱚᱨᱚᱢ ᱫᱚ, ᱱᱚᱣᱟ ᱫᱚ ᱚᱠᱟ ᱠᱚ ᱨᱚᱲ ᱮᱫᱟ ᱩᱱᱠᱩ ᱟᱯᱟᱱ ᱟᱹᱯᱤᱱ ᱦᱤᱥᱟᱹᱵ ᱛᱮ, ᱱᱚᱣᱟ ᱠᱚᱫᱚ ᱢᱤᱫᱴᱟᱝ, ᱤᱧ ᱫᱚᱧ ᱢᱮᱱ ᱠᱮᱭᱟ, ᱱᱚᱣᱟ ᱠᱚᱫᱚ ᱢᱤᱫᱴᱟᱝ ᱦᱟᱹᱴᱤᱧᱚᱜ ᱨᱮᱭᱟᱜ ᱠᱟᱛᱷᱟ ᱠᱟᱱᱟ᱾ ᱵᱚᱞᱮ ᱟᱵᱚ ᱥᱟᱱᱛᱟᱞ ᱦᱚᱯᱚᱱ ᱟᱵᱚ ᱵᱚᱱ ᱱᱚᱣᱟ ᱛᱮᱵᱚᱱ ᱦᱟᱹᱴᱤᱧᱚᱜ ᱠᱟᱱᱟ᱾ ᱡᱮᱭᱥᱮ ᱚᱠᱚᱭ ᱫᱟᱣᱟᱭᱮᱫᱟ ᱩᱱᱤ ᱢᱮᱱᱫᱟ ᱥᱟᱹᱨᱤ ᱫᱷᱚᱨᱚᱢ, ᱚᱠᱚᱭ ᱢᱮᱱᱫᱟ ᱢᱟᱨᱟᱝ ᱵᱩᱨᱩ ᱫᱷᱚᱨᱚᱢ, ᱚᱠᱚᱭ ᱢᱮᱱᱫᱟ ᱥᱟᱨᱱᱟ ᱫᱷᱚᱨᱚᱢ᱾ ᱟᱫᱚ ᱱᱚᱣᱟ ᱫᱚ ᱢᱤᱢᱤᱫ ᱦᱚᱲ ᱟᱯᱟᱱ ᱟᱹᱯᱤᱱ ᱠᱚ ᱞᱟᱹᱭᱫᱟ ᱱᱚᱣᱟ ᱫᱷᱚᱨᱚᱢ᱾ ᱟᱫᱚ ᱚᱠᱚᱭ ᱥᱟᱹᱨᱤ ᱫᱷᱚᱨᱚᱢ ᱨᱮ ᱛᱤᱱᱟᱹᱜ ᱫᱚᱞ ᱠᱚ ᱦᱤᱡᱩᱜ ᱠᱟᱱᱟ ᱟᱨ ᱚᱠᱚᱭ ᱠᱚ ᱟᱠᱚ ᱠᱚ ᱛᱤᱱᱟᱹᱜ ᱫᱚᱞ ᱢᱮᱱᱟᱜ ᱠᱚᱣᱟ ᱥᱮ ᱛᱤᱱᱟᱹᱜ ᱦᱚᱲ ᱪᱚ ᱢᱮᱱᱟᱜ ᱠᱚᱣᱟ, ᱚᱱᱟᱨᱮ ᱢᱤᱫ ᱫᱚᱞ ᱠᱚ ᱦᱩᱭᱩᱜ ᱠᱟᱱᱟ, ᱚᱠᱚᱭᱴᱟᱜ ᱢᱟᱨᱟᱝ ᱵᱩᱨᱩ ᱫᱷᱚᱨᱚᱢᱮ ᱢᱮᱱᱫᱟ, ᱩᱱᱠᱩ ᱠᱚ ᱟᱠᱚ ᱫᱚᱞ ᱨᱮ ᱛᱤᱱᱟᱹᱜ ᱦᱚᱲ ᱪᱚ ᱩᱱᱟᱹᱜ ᱢᱤᱫ ᱫᱚᱞ ᱠᱚ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱟᱵᱚ ᱫᱚᱵᱚᱱ ᱱᱚᱝᱠᱟ ᱟᱯᱟᱱ ᱟᱹᱯᱤᱱ ᱱᱚᱝᱠᱟ ᱫᱚᱞ ᱦᱤᱥᱟᱹᱵ ᱛᱮᱠᱚ ᱢᱮᱱᱫᱟ ᱟᱨ ᱠᱚ ᱤᱭᱟᱹᱭᱮᱫᱟ᱾ ᱟᱫᱚ ᱱᱚᱣᱟ ᱫᱚ ᱢᱤᱫᱴᱮᱡ ᱟᱵᱚ ᱫᱚᱵᱚᱱ ᱦᱟᱹᱴᱤᱧᱚᱜ ᱠᱟᱱᱟ᱾ ᱱᱚᱣᱟ ᱫᱚ ᱦᱟᱹᱴᱤᱧᱚᱜ ᱨᱮᱭᱟᱜ ᱯᱚᱱᱛᱷᱟ ᱠᱟᱱᱟ᱾ ᱟᱨ ᱱᱚᱣᱟ ᱦᱟᱹᱴᱤᱧᱚᱜ ᱨᱮᱭᱟᱜ ᱫᱷᱚᱨᱚᱢ ᱯᱚᱱᱛᱷᱟ ᱫᱚ, ᱱᱚᱣᱟ ᱫᱚ ᱠᱳᱱᱳ ᱫᱷᱚᱨᱚᱢ ᱡᱤᱱᱤᱥ ᱜᱮ ᱵᱟᱝ ᱠᱟᱱᱟ᱾ ᱱᱚᱣᱟ ᱫᱚ ᱫᱷᱚᱨᱚᱢ ᱡᱤᱱᱤᱥ ᱫᱚ ᱵᱟᱝ ᱠᱟᱱᱟ᱾ ᱟᱫᱚ ᱡᱮᱭᱥᱮ ᱟᱨᱦᱚᱸ ᱢᱤᱫᱴᱮᱡ ᱠᱚ ᱢᱮᱱ ᱠᱟᱫᱟ, ᱟᱨᱦᱚᱸ ᱱᱤᱭᱟᱹ ᱠᱷᱚᱡ ᱵᱟᱫ ᱠᱟᱛᱮ, ᱱᱤᱭᱟᱹ ᱢᱟ ᱟᱵᱚ ᱥᱟᱱᱛᱟᱞ ᱦᱚᱯᱚᱱ ᱨᱮ ᱪᱟᱞᱟᱜ ᱠᱟᱱᱟ᱾ ᱟᱨᱦᱚᱸ ᱢᱤᱫᱴᱮᱡ ᱱᱚᱰᱮᱢ ᱵᱩᱡᱷᱟᱹᱣ ᱠᱮᱭᱟ, ᱢᱤᱫᱴᱮᱡ ᱠᱚ ᱢᱮᱱᱟ ᱦᱤᱱᱫᱩ ᱫᱷᱚᱨᱚᱢ, ᱢᱤᱫᱴᱮᱡ ᱠᱚ ᱢᱮᱱᱟ ᱤᱥᱟᱹᱭ ᱫᱷᱚᱨᱚᱢ, ᱠᱷᱨᱤᱥᱪᱟᱱ, ᱥᱮ ᱟᱨ ᱢᱤᱫᱴᱮᱡ ᱤᱥᱞᱟᱢ ᱫᱷᱚᱨᱚᱢ, ᱟᱨ ᱥᱤᱠᱷ ᱫᱷᱚᱨᱚᱢ, ᱡᱮᱱ ᱫᱷᱚᱨᱚᱢ, ᱵᱳᱫᱷ ᱫᱷᱚᱨᱚᱢ, ᱱᱚᱣᱟ ᱠᱚ ᱟᱨᱦᱚᱸ ᱠᱚ ᱢᱮᱱᱟ᱾ ᱱᱚᱣᱟ ᱠᱚᱦᱚᱸ ᱟᱥᱞᱤᱭᱟᱛ ᱨᱮ ᱤᱧᱟᱹᱜ ᱦᱩᱫᱤᱥ ᱞᱮᱠᱟ ᱛᱮᱫᱚ ᱥᱮ ᱤᱧᱟᱹᱜ ᱡᱟᱧ ᱵᱩᱡᱷᱟᱹᱣ ᱟᱠᱟᱫ, ᱚᱱᱟ ᱦᱤᱥᱟᱹᱵ ᱛᱮᱫᱚ ᱱᱟᱦᱟᱜ ᱱᱚᱣᱟ ᱦᱚᱸ ᱫᱷᱚᱨᱚᱢ ᱡᱤᱱᱤᱥ ᱫᱚ ᱵᱟᱝ ᱠᱟᱱᱟ᱾ ᱫᱷᱚᱨᱚᱢ ᱡᱤᱱᱤᱥ ᱫᱚ ᱱᱟᱦᱟᱜ ᱱᱚᱣᱟ ᱠᱟᱱᱟ, ᱵᱚᱞᱮ ᱥᱟᱱᱟᱢ ᱦᱚᱲ ᱞᱟᱹᱜᱤᱫ, ᱪᱟᱦᱮ ᱫᱚ ᱡᱟᱦᱟᱱ ᱴᱟᱜ ᱨᱮᱱ ᱠᱟᱱ ᱜᱮ, ᱱᱚᱣᱟ ᱫᱚ ᱢᱤᱫᱴᱮᱱ ᱥᱚᱢᱯᱨᱚᱫᱟᱭ ᱠᱟᱱᱟ᱾ ᱱᱚᱣᱟ ᱫᱚ ᱟᱠᱚ ᱥᱚᱢᱯᱨᱚᱫᱟᱭ ᱨᱮ ᱚᱱᱟ ᱥᱟᱢᱩᱦ ᱠᱟᱱᱟ, ᱟᱨ ᱥᱟᱢᱩᱦ ᱵᱤᱥᱚᱭ ᱛᱮ ᱚᱱᱟ ᱩᱱᱠᱩ ᱚᱱᱟ ᱦᱤᱥᱟᱹᱵ ᱛᱮ ᱡᱮᱭᱥᱮ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱳᱫᱷ, ᱱᱩᱠᱩ ᱠᱚ ᱥᱚᱢᱩᱫᱟᱭ ᱠᱟᱱᱟ, ᱟᱨ ᱚᱱᱟ ᱟᱞᱟᱜᱽ ᱟᱞᱟᱜᱽ ᱥᱚᱢᱩᱫᱟᱭ ᱦᱤᱥᱟᱹᱵ ᱛᱮ ᱩᱱᱠᱩᱣᱟᱜ ᱟᱞᱟᱜᱽ ᱟᱞᱟᱜᱽ ᱠᱟᱞᱪᱟᱨ ᱱᱟᱦᱟᱜ ᱢᱮᱱᱟᱜ ᱛᱟᱠᱚᱣᱟ ᱚᱱᱟ ᱦᱤᱥᱟᱹᱵ ᱛᱮ᱾ ᱟᱨ ᱠᱟᱞᱪᱟᱨ ᱫᱚᱢ ᱢᱮᱱ ᱠᱮᱭᱟ ᱢᱤᱫᱴᱮᱱ ᱨᱤᱛᱤ ᱨᱮᱣᱟᱡᱽ, ᱚᱱᱟ ᱞᱮᱠᱟ ᱛᱮᱠᱚ ᱪᱟᱞᱟᱣ ᱵᱮᱱᱟᱜ ᱠᱟᱱᱟ, ᱚᱱᱟ ᱨᱤᱛᱤ ᱨᱮᱣᱟᱡᱽ ᱢᱮᱱᱟᱜᱼᱟ᱾ ᱟᱫᱚ ᱚᱱᱟ ᱦᱤᱥᱟᱹᱵ ᱛᱮ ᱤᱧ ᱫᱚᱧ ᱢᱮᱱ ᱠᱮᱭᱟ ᱵᱚᱞᱮ ᱱᱚᱣᱟ ᱫᱚ ᱫᱷᱚᱨᱚᱢ ᱡᱤᱱᱤᱥ ᱫᱚ ᱵᱟᱝ ᱠᱟᱱᱟ᱾ ᱟᱨ ᱫᱷᱚᱨᱚᱢ ᱡᱤᱱᱤᱥ ᱫᱚ ᱢᱟᱱᱣᱟ, ᱡᱚᱛᱚ ᱢᱟᱱᱣᱟᱣᱟᱜ ᱢᱤᱫᱴᱮᱱ ᱜᱮᱭᱟ ᱫᱷᱚᱨᱚᱢ ᱫᱚ, ᱢᱤᱫ ᱞᱮᱠᱟ ᱛᱮᱜᱮ ᱫᱷᱚᱨᱚᱢ ᱫᱚ ᱢᱮᱱᱟᱜᱼᱟ᱾ ᱟᱨ ᱚᱱᱟ ᱫᱷᱚᱨᱚᱢ ᱨᱮᱭᱟᱜ ᱵᱤᱥᱚᱭ ᱫᱚ ᱢᱤᱫᱴᱮᱡ ᱜᱮᱭᱟ, ᱟᱨ ᱚᱱᱟ ᱫᱷᱚᱨᱚᱢ ᱫᱚ ᱢᱤᱫᱴᱮᱡ ᱜᱮᱢ ᱢᱟᱱᱟᱣ ᱫᱟᱲᱮᱭᱟᱜᱼᱟ, ᱮᱱᱛᱮ ᱢᱤᱫ ᱞᱮᱠᱟ ᱛᱮᱜᱮᱢ ᱢᱟᱱᱟᱣ ᱫᱟᱲᱮᱭᱟᱜᱼᱟ᱾ ᱟᱨ ᱚᱱᱟ ᱫᱚ ᱡᱚᱛᱚ ᱦᱚᱲ ᱢᱤᱫ ᱞᱮᱠᱟ ᱜᱮᱢ ᱢᱟᱱᱟᱣ ᱫᱟᱲᱮᱭᱟᱜᱼᱟ᱾ ᱚᱱᱟ ᱫᱚ ᱟᱯᱟᱱ ᱟᱹᱯᱤᱱ ᱫᱷᱚᱨᱚᱢ ᱫᱚ ᱵᱟᱭ ᱢᱮᱱᱫᱟ, ᱚᱱᱟ ᱫᱚ ᱢᱤᱫᱴᱮᱡ ᱜᱮ᱾ ᱡᱮᱞᱮᱠᱟᱢ ᱦᱮᱸ, ᱟᱫᱚ ᱦᱮᱸ, ᱤᱧ ᱠᱩᱠᱞᱤ ᱛᱟᱦᱮᱸ ᱠᱟᱱᱟ ᱡᱮ ᱫᱷᱚᱨᱚᱢ ᱠᱟᱠᱮ ᱵᱚᱞᱮ, ᱢᱟᱱᱮ ᱫᱷᱚᱨᱚᱢ ᱨᱮᱭᱟᱜ ᱰᱮᱯᱷᱤᱱᱮᱥᱚᱱ ᱫᱚ ᱪᱮᱫ ᱠᱟᱱᱟ, ᱱᱚᱣᱟᱧ ᱠᱩᱞᱤ ᱠᱟᱫᱟ᱾ ᱦᱮᱸ, ᱟᱫᱚ ᱡᱮᱞᱮᱠᱟ ᱟᱢᱟᱜ ᱡᱮᱭᱥᱮ ᱠᱟᱹᱢᱤ ᱠᱚ, ᱫᱷᱚᱨᱚᱢ ᱨᱮᱭᱟᱜ ᱯᱚᱨᱤᱵᱷᱟᱥᱟ ᱫᱚᱢ ᱯᱚᱨᱤᱵᱷᱟᱥᱤᱛ ᱞᱮᱠᱷᱟᱡ ᱫᱚ ᱱᱚᱣᱟ ᱦᱩᱭᱩᱜᱼᱟ, ᱡᱮᱭᱥᱮ ᱥᱟᱱᱟᱢ ᱦᱚᱲᱟᱜ ᱢᱤᱢᱤᱫ ᱦᱚᱲᱟᱜ ᱠᱟᱹᱢᱤ ᱠᱚ ᱵᱟᱹᱲᱤᱡ ᱰᱟᱦᱟᱨ ᱥᱮᱫ ᱟᱞᱚ ᱢᱚᱦᱰᱟ, ᱱᱟᱯᱟᱭ ᱰᱟᱦᱟᱨ ᱥᱮᱫ ᱥᱚᱡᱷᱮ, ᱚᱱᱮ ᱚᱱᱟ ᱠᱟᱱ ᱜᱮᱭᱟ ᱫᱷᱚᱨᱚᱢ ᱫᱚ᱾ ᱢᱤᱫ ᱠᱟᱛᱷᱟ ᱛᱮ ᱚᱱᱟᱢ ᱯᱚᱨᱤᱵᱷᱟᱥᱤᱛ ᱞᱮᱠᱷᱟᱡ ᱫᱚ ᱚᱱᱮ ᱚᱸᱰᱮ ᱠᱟᱱᱟ᱾ ᱟᱯᱱᱟᱨᱟᱜ ᱡᱚ ᱜᱮᱵᱚᱱ ᱡᱟᱦᱟᱱᱟᱜ ᱜᱮᱵᱚᱱ ᱪᱤᱠᱟᱹᱭᱮᱫ, ᱡᱟᱦᱟᱱᱟᱜ ᱵᱚᱱ ᱠᱟᱹᱢᱤᱭᱮᱫ ᱠᱟᱱ, ᱟᱫᱚ ᱚᱱᱟ ᱠᱟᱹᱢᱤ ᱵᱚᱞᱮ ᱱᱚᱛᱮ ᱵᱟᱹᱲᱤᱡ ᱰᱟᱦᱟᱨ ᱥᱮᱫ ᱟᱞᱚ ᱢᱚᱦᱰᱟ, ᱱᱟᱯᱟᱭ ᱰᱟᱦᱟᱨ ᱥᱮᱫ ᱜᱮ ᱪᱟᱞᱟᱜ, ᱚᱱᱮ ᱚᱱᱟ ᱜᱮ ᱫᱷᱚᱨᱚᱢ ᱫᱚ ᱠᱟᱱᱟ ᱱᱟᱦᱟᱜ᱾ ᱟᱫᱚ ᱡᱮᱞᱮᱠᱟ ᱚᱱᱟ ᱮᱱᱛᱮᱫ ᱵᱷᱤᱱ ᱵᱷᱤᱱ ᱡᱟᱹᱛᱤ ᱢᱮᱱᱟᱜᱼᱟ, ᱚᱱᱮ ᱠᱚ, ᱡᱮᱭᱥᱮ ᱚᱱᱮᱧ ᱞᱟᱹᱭ ᱠᱮᱫ ᱦᱤᱱᱫᱩ, ᱢᱩᱥᱞᱤᱢ, ᱥᱤᱠᱷ, ᱤᱥᱟᱭ, ᱚᱱᱟ ᱫᱚ ᱠᱟᱞᱪᱟᱨ ᱠᱟᱱᱟ᱾ ᱟᱫᱚ ᱚᱱᱟ ᱮᱱᱛᱮᱫ ᱠᱟᱞᱪᱟᱨ ᱩᱱᱠᱩ ᱟᱞᱟᱜᱽ ᱟᱞᱟᱜᱽ ᱢᱮᱱᱟᱜᱼᱟ᱾ ᱟᱫᱚ ᱚᱱᱟ ᱠᱚ ᱠᱟᱞᱪᱟᱨ ᱜᱮ, ᱚᱱᱟ ᱡᱟᱦᱟᱸᱭ ᱦᱚᱲ ᱜᱮ, ᱡᱟᱦᱟᱸᱭ ᱪᱟᱦᱮ ᱫᱚ ᱦᱤᱱᱫᱩ ᱨᱮᱱ ᱢᱮᱱᱟᱭ, ᱪᱟᱦᱮ ᱫᱚ ᱢᱩᱥᱞᱤᱢ ᱨᱮ ᱢᱮᱱᱟᱭ, ᱪᱟᱦᱮ ᱫᱚ ᱱᱩᱠᱩ ᱡᱮᱭᱥᱮ ᱟᱵᱚ ᱦᱚᱲ ᱨᱮᱵᱚᱱ ᱵᱷᱮᱜᱟᱨ ᱟᱠᱟᱱᱟ, ᱥᱟᱨᱱᱟ ᱥᱟᱹᱨᱤ, ᱱᱚᱣᱟ ᱠᱚ ᱡᱟᱦᱟᱸᱭᱴᱟᱜ ᱥᱟᱢᱩᱦ ᱨᱮᱱ ᱜᱮ, ᱢᱮᱱᱠᱷᱟᱱ ᱫᱷᱚᱨᱚᱢ ᱫᱚ ᱡᱚᱛᱚ ᱦᱚᱲᱟᱜ ᱢᱤᱫ ᱞᱮᱠᱟ ᱠᱟᱱᱟ, ᱮᱠᱮᱱ ᱫᱚ ᱱᱟᱯᱟᱭ ᱰᱟᱦᱟᱨ ᱛᱮ ᱢᱚᱦᱰᱟᱜ, ᱚᱱᱟ ᱠᱟᱱ ᱜᱮᱭᱟ ᱫᱷᱚᱨᱚᱢ ᱫᱚ᱾ ᱥᱮ ᱡᱟᱦᱟᱸᱭᱴᱟᱜ ᱜᱮ ᱵᱚᱞᱮ ᱵᱟᱹᱲᱤᱡ ᱰᱟᱦᱟᱨ ᱛᱮᱭ ᱪᱟᱞᱟᱜ, ᱚᱱᱟ ᱫᱚ ᱫᱷᱚᱨᱢᱚ ᱫᱚ ᱵᱟᱠᱚ ᱢᱮᱛᱟᱣᱟ ᱛᱚ, ᱥᱮᱠᱚ ᱢᱮᱛᱟᱣᱟ? ᱵᱟ, ᱵᱟ᱾ ᱦᱳᱭ, ᱟᱫᱚ ᱚᱱᱮ ᱚᱱᱟ ᱡᱤᱱᱤᱥ ᱠᱟᱱᱟ ᱫᱷᱚᱨᱢᱚ ᱫᱚ᱾ ᱟᱫᱚ ᱮᱵᱟᱨ ᱠᱟᱛᱷᱟ ᱫᱚ ᱦᱩᱭᱩᱜ ᱠᱟᱱᱟ ᱱᱚᱣᱟ ᱡᱮ ᱩᱱᱠᱩ ᱡᱮᱴᱟ ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ ᱱᱩᱠᱩ ᱢᱮᱱᱟᱜ ᱠᱚᱣᱟ᱾ ᱦᱮᱸ᱾ ᱛᱚ ᱚᱱᱟ ᱡᱮ ᱢᱩᱥᱞᱤᱢ, ᱠᱷᱨᱤᱥᱴᱟᱱ, ᱱᱚᱣᱟ ᱢᱟ ᱩᱱᱠᱩ ᱫᱚ ᱢᱟᱱᱮ ᱫᱷᱚᱨᱚᱢ ᱧᱩᱛᱩᱢ ᱛᱮᱠᱚ ᱯᱚᱨᱤᱪᱚᱭᱚᱜ ᱠᱟᱱᱟ ᱛᱚ᱾ ᱦᱮᱸ᱾ ᱛᱚ ᱮᱵᱟᱨ ᱟᱢᱮᱢ ᱞᱟᱹᱭ ᱠᱮᱫᱟ ᱡᱮ ᱩᱱᱠᱩᱣᱟᱜ ᱨᱤᱛᱤ ᱨᱮᱣᱟᱡᱽ ᱠᱟᱱᱟ ᱚᱱᱟ᱾ ᱦᱮᱸ᱾ ᱛᱚ ᱱᱚᱰᱮ ᱱᱚᱣᱟ ᱠᱟᱛᱷᱟ ᱨᱮ ᱱᱤᱭᱟᱹ ᱠᱩᱠᱞᱤ ᱨᱟᱠᱟᱵᱚᱜ ᱠᱟᱱᱟ ᱡᱮ ᱛᱟᱦᱞᱮ ᱨᱤᱛᱤ ᱨᱮᱣᱟᱡᱽ ᱢᱟᱫᱽᱫᱷᱚᱢ ᱛᱮ ᱪᱮᱠᱟ ᱫᱷᱚᱨᱢᱚ ᱫᱚ ᱡᱟᱱᱟᱢᱚᱜ ᱠᱟᱱᱟ ᱥᱮ ᱪᱮᱫ? ᱨᱤᱛᱤ ᱨᱮᱣᱟᱡᱽ ᱢᱟᱫᱽᱫᱷᱚᱢ ᱛᱮᱫᱚ ᱫᱷᱚᱨᱢᱚ ᱫᱚ ᱵᱟᱝ ᱡᱟᱱᱟᱢᱚᱜ ᱠᱟᱱᱟ᱾ ᱫᱷᱚᱨᱢᱚ ᱫᱚ ᱚᱱᱟᱴᱟᱜ ᱠᱟᱱᱟ, ᱚᱱᱮ ᱚᱠᱟᱧ ᱞᱟᱹᱭ ᱠᱮᱫ, ᱚᱱᱟ ᱨᱤᱛᱤ ᱨᱮᱣᱟᱡᱽ ᱜᱮ, ᱚᱱᱟ ᱨᱤᱛᱤ ᱨᱮᱣᱟᱡᱽ ᱦᱚᱸ, ᱚᱱᱟ ᱦᱚᱸ ᱟᱯᱱᱟᱨᱟᱜ ᱠᱟᱹᱢᱤ ᱜᱮ ᱦᱩᱭᱩᱜ ᱠᱟᱱᱟ᱾ ᱟᱢ ᱡᱟᱦᱟᱱᱟᱜ ᱜᱮᱢ ᱪᱤᱠᱟᱹᱭᱟ, ᱚᱱᱟ ᱦᱚᱸ ᱟᱵᱚ ᱵᱚᱱ, ᱡᱮᱢᱚᱱ ᱚᱱᱟ ᱨᱤᱛᱤ ᱨᱮᱣᱟᱡᱽ ᱵᱚᱱ ᱪᱤᱠᱟᱭᱮᱫ ᱠᱟᱱ ᱠᱷᱟᱡ, ᱠᱟᱹᱢᱤᱭᱮᱫ ᱠᱟᱱ ᱠᱷᱟᱡ, ᱚᱱᱟ ᱦᱚᱸ ᱟᱵᱚ ᱵᱚᱱ ᱠᱟᱹᱢᱤᱭᱮᱫᱟ᱾ ᱟᱫᱚ ᱚᱱᱟ ᱠᱚ ᱠᱟᱹᱢᱤ ᱦᱚᱸ ᱱᱟᱯᱟᱭ ᱚᱠᱚᱡ ᱛᱮ ᱪᱟᱞᱟᱜ, ᱵᱚᱞᱮ ᱵᱟᱹᱲᱤᱡ ᱰᱟᱦᱟᱨ ᱥᱮᱫ ᱟᱞᱚ ᱢᱚᱦᱰᱟᱜ, ᱱᱚᱜᱼᱚᱭ ᱱᱤᱭᱟᱹ ᱴᱟᱜ ᱠᱟᱱᱟ ᱫᱷᱚᱨᱚᱢ ᱫᱚ᱾ ᱟᱪᱪᱷᱟ, ᱟᱵᱮᱱ ᱫᱚ ᱚᱠᱟ ᱫᱷᱚᱨᱚᱢ ᱨᱮ? ᱫᱷᱚᱨᱚᱢ? ᱦᱮᱸ, ᱦᱮᱸ, ᱟᱢᱟᱜ ᱫᱷᱚᱨᱚᱢ᱾ ᱢᱟᱱᱮ ᱚᱱᱠᱟ ᱡᱟᱦᱟᱱᱟᱜ ᱢᱮᱱᱟᱜᱼᱟ ᱠᱤ? ᱟᱫᱚ ᱫᱷᱚᱨᱚᱢ ᱫᱚ ᱚᱠᱟᱴᱟᱜ ᱤᱧ ᱞᱟᱹᱭ ᱟᱢᱟ ᱮᱱᱛᱮ? ᱵᱟᱝ ᱮᱱᱛᱮ, ᱡᱩᱫᱤ ᱠᱟᱱ ᱠᱷᱟᱡ ᱫᱚ ᱠᱟᱱ ᱞᱮᱠᱟᱢ ᱞᱟᱹᱭᱟ, ᱵᱟᱠᱷᱟᱡ ᱫᱚ ᱵᱟᱝ ᱞᱮᱠᱟ ᱵᱟᱝ ᱞᱮᱠᱟ᱾ ᱠᱟᱛᱷᱟ ᱫᱚ ᱠᱟᱱᱟ ᱮᱱᱛᱮ, ᱫᱷᱚᱨᱚᱢ ᱫᱚ ᱡᱮᱭᱥᱮ ᱡᱟᱦᱟᱸᱭ ᱠᱚ ᱢᱮᱱᱫᱟ ᱥᱟᱹᱨᱤ ᱥᱟᱨᱱᱟ ᱥᱮ ᱵᱤᱫᱤᱱ ᱥᱮ ᱢᱟᱨᱟᱝ ᱵᱩᱨᱩ, ᱱᱚᱣᱟ ᱠᱚᱫᱚ ᱦᱮᱸ, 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 ᱦᱳᱭ, ᱚᱱᱟᱜᱮ ᱠᱩᱞᱤᱭᱮᱫ ᱢᱮᱭᱟ ᱵᱚᱞᱮ, ᱡᱟᱦᱟᱸᱴᱟᱜ ᱢᱟᱱᱟᱣ ᱫᱟ᱾ ᱦᱮᱸ, ᱟᱫᱚ ᱢᱟᱱᱟᱣ ᱫᱚ ᱧᱮᱞ ᱢᱮ, ᱢᱟᱱᱟᱣ ᱫᱚ ᱚᱱᱟ ᱫᱚ ᱵᱟᱝ ᱠᱟᱱᱟ, ᱚᱱᱟ ᱫᱚ ᱮᱴᱟᱜ ᱵᱤᱥᱚᱭ ᱠᱟᱱᱟ᱾ ᱚᱱᱟ ᱩᱱᱠᱩ ᱟᱠᱚ ᱠᱚ ᱢᱮᱱᱫᱟ ᱚᱱᱟ ᱫᱚ ᱢᱤᱫᱴᱮᱱ ᱩᱱᱟᱹᱜ ᱱᱟᱯᱟᱭ ᱰᱟᱦᱟᱨ ᱫᱚ ᱵᱟᱝ ᱠᱟᱱᱟ᱾ ᱟᱨ ᱡᱮᱭᱥᱮ ᱟᱵᱚᱣᱟᱜ ᱨᱤᱛᱤ, ᱚᱱᱟ ᱪᱮᱫ ᱤᱧ ᱞᱟᱹᱭ ᱠᱮᱫ, ᱱᱚᱣᱟ ᱠᱚᱫᱚ ᱨᱤᱛᱤ ᱨᱮᱣᱟᱡᱽ ᱠᱟᱱᱟ᱾ ᱟᱫᱚ ᱟᱵᱚᱣᱟᱜ ᱨᱤᱛᱤ ᱨᱮᱣᱟᱡᱽ ᱡᱮ ᱢᱮᱱᱟᱜᱼᱟ ᱥᱟᱱᱛᱟᱞ ᱦᱚᱯᱚᱱᱟᱜ, ᱛᱚ ᱚᱱᱟ ᱫᱚ ᱥᱟᱱᱛᱟᱞ ᱵᱚᱞᱮᱢ ᱢᱮᱱ ᱠᱮᱭᱟ, ᱢᱮᱱᱠᱷᱟᱱ ᱚᱱᱟ ᱫᱷᱚᱨᱚᱢᱮᱢ ᱧᱩᱢ ᱞᱮᱠᱷᱟᱡ ᱫᱚ ᱚᱱᱮ ᱚᱸᱰᱮ ᱜᱮ ᱜᱟᱲᱵᱟᱲᱟᱜ ᱠᱟᱱᱟ᱾ ᱟᱫᱚ ᱚᱱᱟ ᱤᱭᱟᱹᱛᱮ ᱤᱧ ᱫᱚ ᱵᱟᱹᱧ ᱧᱩᱢ ᱫᱟᱲᱮᱭᱟᱜᱼᱟ ᱱᱤᱛᱚᱜ ᱫᱷᱚᱨᱚᱢ ᱠᱚᱫᱚ᱾ ᱚᱱᱟ ᱧᱩᱢ ᱞᱮᱠᱷᱟᱡ ᱜᱮᱢ, ᱚᱱᱟ ᱫᱚ ᱵᱟᱹᱲᱤᱡᱚᱜ ᱠᱟᱱᱟ᱾ ᱚᱱᱟ ᱧᱩᱢ ᱞᱮᱠᱷᱟᱡ ᱜᱮ ᱟᱪᱪᱷᱟ, ᱴᱷᱤᱠᱟᱹᱱ ᱜᱮᱭᱟ, ᱵᱟᱢ ᱧᱩᱢ, ᱦᱮᱸ, ᱟᱪᱪᱷᱟ, ᱵᱩᱡᱷᱟᱹᱣ ᱠᱤᱫᱟᱹᱧ, ᱵᱟᱢ ᱧᱩᱢᱟ, ᱵᱷᱟᱞᱤ ᱠᱟᱛᱷᱟ᱾ ᱛᱟᱦᱚᱞᱮ ᱱᱤᱛᱚᱜ ᱠᱳᱱᱳ ᱡᱟᱭᱜᱟ ᱨᱮ ᱦᱚᱭᱛᱳ ᱠᱟᱜᱚᱡᱽ ᱯᱚᱛᱨᱚ, documents, file, form fill up ᱞᱟᱜᱟᱜ ᱠᱟᱱᱟ, ᱛᱟᱦᱚᱞᱮ ᱚᱱᱟ ᱡᱟᱭᱜᱟ ᱨᱮ ᱡᱩᱫᱤ ᱠᱚ ᱠᱷᱚᱡᱚᱜ ᱠᱷᱟᱡ ᱚᱯᱥᱮᱱ ᱡᱮ ᱟᱢᱟᱜ ᱫᱷᱚᱨᱢᱚ ᱨᱮᱭᱟᱜ ᱪᱮᱫ ᱠᱟᱱ ᱛᱟᱢᱟ ᱧᱩᱛᱩᱢ, ᱚᱸᱰᱮ ᱪᱮᱫ ᱵᱮᱱ ᱚᱞᱟ? ᱚᱱᱟᱴᱟᱜ ᱵᱤᱥᱚᱭ ᱫᱚ ᱛᱷᱚᱲᱟ ᱡᱩᱫᱟᱹ ᱧᱚᱜ ᱜᱮᱭᱟ᱾ ᱚᱱᱟᱴᱟᱜ ᱴᱷᱤᱠ ᱜᱮᱭᱟ, ᱵᱩᱡᱷᱟᱹᱣ ᱠᱤᱫᱟᱹᱧ, ᱡᱩᱫᱟᱹ ᱜᱮᱭᱟ, ᱠᱤᱱᱛᱩ ᱦᱮᱸ, ᱦᱮᱸ᱾ ᱚᱱᱟᱴᱟᱜ ᱵᱤᱥᱚᱭ ᱫᱚ ᱡᱮᱭᱥᱮ ᱱᱟᱦᱟᱜ ᱚᱱᱟ ᱠᱚ ᱡᱚᱛᱚ ᱚᱱᱮᱢ ᱠᱚᱞ ᱨᱮᱠᱚᱨᱰ ᱮᱢ ᱟᱸᱡᱚᱢ ᱠᱟᱜ ᱠᱷᱟᱡ, ᱚᱱᱟ ᱨᱮᱦᱚᱸ ᱡᱚᱛᱚ ᱚᱱᱟ ᱢᱚᱡᱽ ᱛᱮᱢ ᱟᱸᱡᱚᱢ ᱠᱟᱜ ᱠᱷᱟᱡ, ᱚᱱᱟ ᱨᱮᱦᱚᱸ ᱚᱱᱟᱨᱮ ᱞᱟᱹᱭ ᱠᱟᱜ ᱜᱮᱭᱟ᱾ ᱵᱚᱞᱮ ᱚᱱᱟᱴᱟᱜ ᱫᱚ ᱡᱮᱭᱥᱮ ᱟᱵᱚᱣᱟᱜ ᱤᱭᱟᱹ ᱫᱚ ᱡᱩᱫᱟᱹ ᱧᱚᱜ ᱜᱮᱭᱟ᱾ ᱟᱵᱚ ᱥᱟᱱᱛᱟᱞ ᱦᱚᱯᱚᱱ ᱥᱮ ᱟᱨᱦᱚᱸ ᱟᱹᱰᱤ ᱰᱷᱮᱨ ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤ ᱠᱚ, ᱮᱠᱮᱱ ᱥᱟᱱᱛᱟᱞ ᱢᱚᱛᱚ ᱫᱚ ᱵᱟᱝ, ᱟᱨᱦᱚᱸ ᱮᱴᱟᱜ ᱠᱚᱦᱚᱸ ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱟᱹᱫᱤᱵᱟᱹᱥᱤᱢ ᱧᱩᱢ ᱞᱮᱠᱷᱟᱡ ᱛᱚᱵᱮ ᱟᱵᱚᱣᱟᱜ ᱫᱚ ᱡᱩᱫᱟᱹ ᱜᱮᱭᱟ ᱱᱟᱦᱟᱜ᱾ ᱟᱫᱚ ᱱᱚᱜᱼᱚᱭ ᱱᱤᱭᱟᱹᱴᱟᱜ ᱱᱟᱦᱟᱜ ᱟᱵᱚ ᱵᱟᱵᱚᱱ ᱵᱩᱡᱷᱟᱹᱣ ᱠᱟᱫᱟ, ᱟᱵᱚ ᱮᱴᱟᱜ ᱰᱟᱦᱟᱨ ᱛᱮᱵᱚᱱ ᱢᱚᱦᱰᱟᱣ ᱠᱟᱱᱟ᱾ ᱟᱨ ᱮᱴᱟᱜ ᱰᱟᱦᱟᱨ ᱢᱚᱦᱰᱟ ᱜᱩᱱᱟᱹᱜ ᱛᱮᱜᱮ ᱱᱟᱦᱟᱜ ᱱᱚᱣᱟ ᱫᱚ ᱟᱵᱚ ᱫᱚᱵᱚᱱ ᱱᱚᱝᱠᱟ ᱦᱟᱞᱚᱛ ᱨᱮᱫᱚ ᱱᱟᱦᱟᱜ ᱵᱚᱱ ᱧᱩᱨᱦᱟᱹᱣ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱳᱭ ᱥᱟᱹᱨᱤ ᱥᱟᱨᱱᱟ, ᱟᱪᱪᱷᱟ, ᱩᱱᱠᱩ ᱠᱚ ᱢᱟᱱᱟᱣ ᱮᱫᱟ, ᱴᱷᱤᱠ ᱜᱮᱭᱟ᱾ ᱛᱚ ᱫᱷᱚᱨᱢᱚ ᱫᱚ ᱡᱮᱴᱟᱢ ᱞᱟᱹᱭ ᱠᱮᱫᱟ ᱡᱮ ᱚᱠᱚᱭ ᱢᱚᱡᱽ ᱰᱟᱦᱟᱨ ᱛᱮ ᱪᱟᱞᱟᱜᱼᱟ, ᱚᱱᱟ ᱠᱟᱱ ᱜᱮᱭᱟ ᱫᱷᱚᱨᱢᱚ ᱫᱚ᱾ ᱦᱮᱸ᱾ ᱦᱮᱸ ᱥᱮ? ᱦᱮᱸ᱾ ᱛᱚ ᱮᱵᱟᱨ ᱢᱚᱡᱽ ᱰᱟᱦᱟᱨ ᱫᱚ ᱚᱱᱮᱠ ᱠᱤᱪᱷᱩ ᱜᱮ ᱦᱩᱭ ᱫᱟᱲᱮᱭᱟᱜᱼᱟ, ᱵᱷᱟᱞᱮ ᱠᱟᱹᱢᱤ ᱜᱮ, ᱵᱷᱟᱞᱮ ᱠᱚᱨᱢᱚ, ᱦᱮᱸ᱾ ᱡᱩᱠᱛᱤ ᱵᱟ ᱜᱮᱭᱟᱱ, ᱵᱤᱫᱽᱫᱟ, ᱱᱤᱭᱟᱹ ᱜᱮ ᱫᱷᱚᱨᱢᱚ ᱫᱚ᱾ ᱦᱳᱭ, ᱦᱳᱭ᱾ ᱛᱚ ᱮᱵᱟᱨ ᱤᱧᱟᱹᱜ ᱠᱟᱛᱷᱟ ᱫᱚ ᱱᱚᱰᱮ ᱠᱟᱱᱟ ᱡᱮ ᱥᱚᱨᱠᱟᱨᱤ ᱰᱤᱯᱟᱨᱴᱢᱮᱱᱴ ᱨᱮ ᱡᱟᱨᱟ ᱯᱷᱚᱨᱢ ᱯᱷᱤᱞᱟᱯ ᱠᱚᱨᱛᱮ ᱜᱤᱭᱮ ᱡᱮ ᱡᱮᱴᱟ ᱫᱷᱚᱨᱢᱚ ᱨᱮᱭᱟᱜ ᱡᱮᱴᱟ ᱡᱟᱭᱜᱟ, ᱩᱱᱠᱩ ᱠᱚ ᱢᱮᱱᱫᱟ ᱡᱮ ᱱᱚᱣᱟ ᱟᱯᱮ ᱪᱮᱫ ᱫᱷᱚᱨᱢᱚ ᱠᱟᱱ ᱛᱟᱯᱮᱭᱟ, ᱱᱚᱣᱟ ᱪᱮᱫ ᱯᱮ ᱚᱞᱟ? ᱛᱚ ᱚᱱᱟ ᱞᱮᱠᱟᱛᱮ ᱟᱵᱮᱱᱟᱜ ᱠᱟᱜᱚᱡᱽ ᱯᱚᱛᱨᱚ ᱫᱚ ᱪᱮᱫ ᱦᱮᱱᱟᱜᱼᱟ ᱚᱸᱰᱮ ᱚᱞ? ᱟᱫᱚ ᱱᱟᱦᱟᱜ ᱱᱚᱣᱟ ᱨᱮᱫᱚ ᱛᱷᱚᱨ ᱱᱚᱣᱟ ᱠᱚᱫᱚ ᱵᱟᱢ ᱚᱞ ᱫᱟᱲᱮᱭᱟᱜᱼᱟ ᱱᱟᱦᱟᱜ, ᱡᱮᱭᱥᱮ ᱥᱟᱹᱨᱤ ᱦᱩᱭᱱᱟ, ᱥᱟᱨᱱᱟ ᱦᱩᱭᱱᱟ, ᱦᱮᱸ, ᱚᱱᱟ ᱱᱚᱣᱟ ᱠᱚᱫᱚ ᱵᱟᱢ, ᱚᱱᱟ ᱠᱚᱫᱚ ᱵᱟᱹᱱᱩᱜᱼᱟ ᱱᱟᱦᱟᱜ, ᱚᱱᱟ ᱤᱭᱟᱹ ᱚᱠᱟ, ᱦᱮᱸ, ᱚᱱᱟ ᱤᱭᱟᱹ ᱨᱮ ᱚᱱᱟ ᱠᱚᱫᱚ ᱵᱟᱹᱱᱩᱜᱼᱟ᱾ ᱦᱮᱸ, ᱟᱢᱤᱧ ᱠᱩᱞᱤᱭᱮᱫ ᱢᱮᱭᱟ, ᱟᱢᱟᱜ ᱠᱟᱜᱚᱡᱽ ᱯᱚᱛᱨᱚ ᱨᱮ ᱪᱮᱫ ᱢᱮᱱᱟᱜᱼᱟ, ᱚᱱᱟᱧ ᱠᱩᱞᱤᱭᱮᱫ ᱢᱮᱭᱟ᱾ ᱵᱟ, ᱟᱢ ᱚᱠᱟᱴᱟᱜ ᱮᱢ ᱥᱟᱯᱳᱨᱴ ᱫᱟ? ᱥᱮ ᱵᱟᱝ ᱥᱟᱯᱳᱨᱴ ᱨᱮᱦᱚᱸ ᱴᱷᱤᱠ ᱜᱮᱭᱟ᱾ ᱚᱱᱟ ᱪᱮᱫ ᱤᱧ ᱞᱟᱹᱭᱟᱫ ᱢᱮ, ᱤᱧ ᱫᱚ ᱮᱱᱛᱮ ᱚᱱᱟᱨᱮ ᱥᱟᱯᱳᱨᱴ ᱫᱚ ᱵᱟᱹᱱᱩᱧᱟ᱾ ᱚᱱᱟ ᱟᱪᱪᱷᱟ, ᱫᱷᱚᱨᱢᱚ ᱵᱮᱯᱟᱨ ᱨᱮ ᱥᱟᱯᱳᱨᱴ ᱵᱟᱹᱱᱩᱜ ᱢᱮᱭᱟ? ᱦᱮᱸ, ᱚᱱᱟ ᱨᱮᱫᱚ ᱥᱟᱯᱳᱨᱴ ᱫᱚ ᱵᱟᱹᱱᱩᱜ᱾ ᱦᱮᱸ, ᱚᱱᱟ ᱫᱚ ᱟᱯᱱᱟᱨ ᱢᱚᱱᱮ ᱨᱮᱭᱟᱜ ᱠᱟᱛᱷᱟ᱾ ᱦᱮᱸ, ᱚᱱᱟ ᱢᱚᱱᱮ ᱨᱮᱭᱟᱜ ᱠᱟᱛᱷᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱱᱟᱯᱟᱭ, ᱟᱹᱰᱤ ᱥᱟᱨᱦᱟᱣ᱾ ᱚᱱᱟᱜᱮ ᱠᱩᱠᱞᱤ ᱫᱚ ᱟᱨᱠᱤ᱾ ᱦᱮᱸ, ᱟᱫᱚ ᱠᱟᱛᱷᱟ ᱫᱚ ᱠᱟᱱᱟ, ᱟᱵᱚ ᱫᱚ ᱱᱚᱣᱟᱴᱟᱜ ᱱᱤᱛᱚᱜ ᱱᱟᱦᱟᱜ ᱰᱷᱮᱨ ᱦᱚᱸ ᱵᱟᱝ ᱵᱩᱡᱷᱟᱹᱣ ᱠᱟᱱᱟ᱾ ᱟᱫᱚ ᱱᱤᱛᱚᱜ ᱱᱟᱦᱟᱜ ᱵᱩᱡᱷᱟᱹᱣ ᱦᱚᱲ ᱢᱮᱱᱟᱜ ᱠᱚᱣᱟ, ᱮᱱᱛᱮᱫ ᱡᱮᱭᱥᱮ ᱥᱚᱝᱵᱤᱫᱷᱟᱱ ᱠᱚ ᱯᱟᱲᱦᱟᱜ ᱠᱟᱱᱟ᱾ ᱟᱫᱚ ᱩᱱᱠᱩ ᱱᱟᱦᱟᱜ ᱰᱷᱮᱨ ᱵᱩᱡᱷᱟᱹᱣ ᱦᱚᱲ ᱢᱮᱱᱟᱜ ᱠᱚᱣᱟ᱾ ᱟᱫᱚ ᱚᱱᱟ ᱱᱟᱦᱟᱜ ᱤᱧᱦᱚᱸ ᱪᱮᱪᱮᱫ ᱤᱭᱟᱹ ᱨᱮ ᱢᱤᱱᱟᱹᱧᱟ, ᱚᱱᱟ ᱠᱚ ᱱᱟᱦᱟᱜ ᱟᱪᱪᱷᱟ, ᱴᱷᱤᱠ ᱜᱮᱭᱟ, ᱴᱷᱤᱠᱟᱹᱱ ᱜᱮᱭᱟ᱾ ᱟᱫᱚ ᱤᱧ ᱫᱚ ᱠᱩᱠᱞᱤ ᱡᱟᱱᱟᱢ ᱫᱤᱧ ᱛᱟᱦᱮᱸᱫ, ᱚᱱᱟᱛᱮ ᱠᱩᱠᱞᱤ ᱠᱮᱫ ᱢᱮᱭᱟ᱾ ᱟᱫᱚ ᱡᱟᱦᱟᱱᱟᱜ ᱵᱟᱹᱲᱤᱡ ᱟᱞᱚᱢ ᱢᱚᱱᱮᱭ ᱛᱟᱵᱚᱱᱟ᱾ ᱵᱟᱝ, ᱵᱟᱝ, ᱠᱩᱞᱤ ᱛᱮᱫᱚ ᱵᱟᱹᱲᱤᱡ ᱟᱨ ᱡᱟᱦᱟᱱᱟᱜ ᱠᱟᱛᱷᱟ ᱵᱩᱡᱷᱟᱹᱣ ᱥᱮ ᱱᱚᱣᱟ ᱠᱚ ᱵᱟᱢ ᱜᱟᱞᱢᱟᱨᱟᱣ ᱞᱮᱠᱷᱟᱡ ᱫᱚ ᱦᱮᱸ, ᱦᱮᱸ᱾ ᱮᱢᱚᱱ ᱮᱢᱚᱱ ᱦᱚᱲ ᱢᱮᱱᱟᱜ ᱠᱚᱣᱟ ᱛᱚ, ᱢᱟᱱᱮ ᱵᱟᱹᱲᱛᱤ ᱠᱟᱛᱷᱟ ᱠᱩᱞᱤ ᱠᱚ ᱠᱷᱟᱡ ᱩᱱᱠᱩ ᱫᱚ ᱢᱚᱱᱮ ᱨᱮ ᱦᱟᱹᱥᱩ ᱠᱚᱣᱟ᱾ ᱵᱟᱝ, ᱵᱟᱝ, ᱚᱱᱠᱟᱱ ᱤᱧ ᱴᱷᱮᱡ ᱫᱚ ᱚᱱᱠᱟᱱᱟᱜ ᱫᱚ ᱵᱟᱝ ᱠᱟᱱᱟ᱾ ᱵᱚᱞᱮ, ᱟᱨᱮ ᱵᱟᱵᱚᱱ, ᱦᱚᱲ ᱦᱚᱲ ᱤᱭᱟᱹ ᱥᱟᱱᱛᱟᱞ ᱴᱷᱮᱡ ᱵᱟᱢ ᱠᱩᱞᱤ ᱡᱚᱝ ᱠᱷᱟᱡ ᱟᱨ ᱡᱟᱦᱟᱱᱟᱜ ᱠᱟᱛᱷᱟ ᱟᱯᱱᱟᱨ ᱵᱟᱢ ᱵᱩᱡᱷᱟᱹᱣ ᱫᱟᱲᱮᱭᱟᱜ ᱠᱷᱟᱡ ᱟᱨ ᱡᱟᱦᱟᱸ ᱴᱷᱮᱡ ᱠᱩᱞᱤ ᱠᱟᱛᱮᱢ ᱵᱩᱡᱷᱟᱹᱣ ᱡᱚᱝ, ᱱᱚᱣᱟ ᱫᱚ ᱡᱟᱦᱟᱱ ᱜᱟᱹᱞᱛᱤ ᱫᱚ ᱵᱟᱝ ᱠᱟᱱᱟ ᱛᱷᱚ᱾ ᱟᱨ ᱟᱵᱚ ᱠᱚᱴᱷᱮᱱ ᱤᱧ ᱚᱠᱟ ᱠᱚ ᱵᱟᱹᱧ ᱵᱩᱡᱷᱟᱹᱣ, ᱟᱢ ᱴᱷᱮᱱ ᱦᱚᱸᱧ ᱠᱩᱞᱤ ᱠᱟᱛᱮᱧ ᱵᱩᱡᱷᱟᱹᱣ ᱫᱟᱲᱮᱭᱟᱜᱼᱟ, ᱥᱮ ᱟᱢ ᱚᱠᱟᱴᱟᱜ ᱵᱟᱢ ᱵᱩᱡᱷᱟᱹᱣ, ᱤᱧ ᱴᱷᱮᱱ ᱦᱚᱸ ᱠᱩᱞᱤ ᱠᱟᱛᱮᱢ ᱵᱩᱡᱷᱟᱹᱣ ᱫᱟᱲᱮᱭᱟᱜᱼᱟ᱾ ᱱᱚᱣᱟ ᱠᱟᱱ ᱜᱮᱭᱟ ᱛᱷᱚᱨ, ᱡᱚᱛᱚ ᱦᱚᱲ ᱴᱷᱮᱱ ᱡᱚᱛᱚ ᱜᱮᱭᱟᱱ ᱫᱚ ᱵᱟᱝ ᱛᱟᱦᱮᱱᱟ ᱛᱷᱚᱨ᱾ ᱦᱮᱸ, ᱚᱵᱚᱥᱥᱳᱭ, ᱚᱱᱟ ᱢᱟ ᱴᱷᱤᱠ᱾ ᱦᱮᱸ, ᱟᱫᱚ ᱚᱱᱟ ᱤᱭᱟᱹᱛᱮ ᱟᱵᱚ ᱞᱟᱹᱭ ᱞᱟᱹᱯᱟᱹᱭ ᱡᱚᱝ ᱟᱨ ᱠᱟᱛᱷᱟ ᱡᱚᱛᱚ ᱦᱚᱲ ᱴᱷᱮᱱ ᱵᱩᱡᱷᱟᱹᱣ ᱡᱚᱝ, ᱱᱚᱣᱟ ᱫᱚ ᱟᱹᱰᱤ ᱡᱟᱹᱨᱩᱲ ᱜᱮᱭᱟ᱾ ᱟᱨ ᱫᱚᱥᱟᱨ ᱯᱨᱚᱥᱱᱚ ᱫᱚ ᱦᱩᱭᱩᱜ ᱠᱟᱱᱟ ᱱᱤᱭᱟᱹ ᱡᱮ ᱢᱤᱫᱴᱮᱡ ᱵᱷᱤᱰᱤᱭᱳ ᱨᱮᱵᱮᱱ ᱵᱟᱨ ᱦᱚᱲ ᱵᱮᱱ ᱜᱟᱞᱢᱟᱨᱟᱜ ᱠᱟᱱ ᱛᱟᱦᱮᱱᱚᱜᱼᱟ, ᱢᱤᱫᱴᱮᱡ ᱩᱱᱤ ᱜᱚᱢᱠᱮᱭᱟᱜ ᱧᱩᱛᱩᱢ ᱢᱟ ᱪᱮᱫ ᱵᱟᱹᱧ ᱫᱤᱥᱟᱹᱭᱮᱫᱟ, ᱟᱫᱚ ᱩᱱᱤ ᱞᱟᱹᱭᱮᱫ ᱠᱟᱱ ᱛᱟᱦᱮᱸᱱᱟ ᱡᱮ ᱡᱮᱴᱟ ᱟᱹᱫᱤᱵᱟᱹᱥᱤ ᱯᱨᱟᱢᱟᱱᱚᱛ ᱞᱟᱹᱜᱤᱫ ᱛᱮ ᱡᱮ ᱚᱱᱟ ᱥᱚᱨᱠᱟᱨᱤ ᱵᱚᱞᱮ ᱡᱮᱴᱟ ᱰᱚᱠᱩᱢᱮᱱᱴᱥ ᱟᱵᱚᱭ ᱵᱮᱱᱟᱣ ᱟᱠᱟᱫ ᱵᱚᱱ ᱟᱵᱚᱣᱟᱜ ᱯᱚᱨᱤᱪᱚᱭ ᱞᱟᱹᱜᱤᱫ, ᱡᱮ ᱟᱫᱷᱟᱨ ᱠᱟᱨᱰ ᱦᱳᱠ, ᱵᱷᱳᱴᱟᱨ ᱠᱟᱨᱰ ᱦᱳᱠ, ᱚᱱᱟ ᱩᱱᱤ ᱮᱢ ᱨᱩᱣᱟᱹᱲ ᱠᱟᱛᱟᱭ ᱦᱩᱭᱩᱜᱼᱟ᱾ ᱦᱮᱸ, ᱦᱮᱸ, ᱦᱮᱸ᱾ ᱛᱚ ᱚᱱᱟᱜᱮ ᱩᱱᱤ ᱫᱚᱭ ᱞᱟᱹᱭ ᱦᱚᱪᱚᱭᱮᱫᱟ ᱡᱮ ᱱᱚᱣᱟ ᱵᱚᱱ ᱮᱢ ᱨᱩᱣᱟᱹᱲ ᱫᱟᱲᱮᱭᱟᱜ ᱠᱷᱟᱡ ᱜᱮ ᱟᱵᱚ ᱫᱚ ᱵᱚᱱ ᱯᱨᱚᱢᱟᱱᱚᱜᱼᱟ, ᱟᱵᱚ ᱫᱚᱞᱮ ᱵᱷᱟᱨᱚᱛ ᱵᱚᱨᱥᱚ ᱨᱮ ᱢᱟᱹᱞᱤᱠ ᱵᱟ ᱟᱹᱫᱤᱵᱟᱹᱥᱤ ᱠᱟᱱᱟ ᱵᱚᱱ᱾ ᱦᱳᱭ, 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 ᱦᱳᱭ᱾ ᱚᱱᱟᱴᱟᱜ ᱩᱱᱤᱭᱟᱜ ᱦᱤᱥᱟᱹᱵ ᱨᱮᱫᱚ ᱟᱫᱷᱟᱨ ᱠᱟᱨᱰ, ᱨᱮᱥᱚᱱ ᱠᱟᱨᱰ, ᱵᱷᱳᱴᱟᱨ ᱠᱟᱨᱰ ᱪᱮᱫ ᱫᱚᱦᱚ ᱫᱚᱨᱠᱟᱨ ᱵᱟᱝ ᱠᱟᱱᱟ, ᱩᱱᱤ ᱚᱱᱠᱟᱭ ᱞᱟᱹᱭ ᱦᱚᱪᱚᱭᱮᱫᱟ ᱟᱨᱠᱤ᱾ ᱟᱫᱚ ᱦᱳᱭ, ᱦᱳᱭ, ᱚᱱᱟᱴᱟᱜ, ᱦᱳᱭ, ᱦᱳᱭ, ᱚᱱᱟᱴᱟᱜ ᱠᱟᱱ, ᱦᱮᱸ, ᱢᱟ, ᱟᱪᱪᱷᱟ, ᱨᱚᱲ᱾ ᱦᱮᱸ, ᱞᱟᱹᱭ ᱪᱟᱵᱟ ᱠᱟᱜ ᱞᱮᱜᱤᱧ᱾ ᱟᱫᱚ ᱤᱧᱟᱹᱜ ᱢᱮᱱ ᱫᱚ ᱱᱚᱣᱟ ᱡᱮ ᱟᱫᱷᱟᱨ ᱠᱟᱨᱰ ᱦᱳᱠ ᱥᱮ ᱵᱷᱳᱴᱟᱨ ᱠᱟᱨᱰ ᱥᱮ ᱡᱮᱠᱳᱱᱳ ᱰᱚᱠᱩᱢᱮᱱᱴᱥ ᱯᱚᱛᱨᱚ ᱱᱤᱡᱮᱨᱟᱜ ᱯᱚᱨᱤᱪᱚᱭ ᱦᱳᱠ, ᱛᱚ ᱱᱚᱣᱟ ᱟᱫᱷᱟᱨ ᱠᱟᱨᱰ ᱵᱟ ᱵᱷᱳᱴᱟᱨ ᱠᱟᱨᱰ ᱱᱤᱭᱟᱹ ᱠᱚ ᱛᱩᱞᱩᱡ ᱫᱚ ᱟᱹᱫᱤᱵᱟᱹᱥᱤ ᱨᱮᱭᱟᱜ ᱫᱚ ᱢᱟᱱᱮ ᱵᱟᱝ ᱯᱨᱚᱢᱟᱱ ᱞᱮᱠᱟ ᱫᱚ ᱪᱮᱫ ᱠᱟᱨᱚᱱ ᱟᱨ ᱯᱨᱚᱢᱟᱱ ᱞᱮᱠᱟ ᱫᱚ ᱪᱮᱫ ᱠᱟᱨᱚᱱ? ᱡᱮ ᱱᱚᱣᱟ ᱠᱚ ᱡᱮ ᱥᱚᱨᱠᱟᱨ ᱱᱚᱣᱟ ᱮᱢ ᱨᱩᱣᱟᱹᱲ ᱦᱩᱭᱩᱜᱼᱟ ᱥᱮ ᱟᱵᱚ ᱴᱷᱮᱱ ᱛᱟᱦᱮᱸ ᱞᱮᱠᱷᱟᱱ ᱪᱮᱫ ᱚᱥᱩᱵᱤᱫᱷᱟ ᱵᱟ ᱩᱱᱤ ᱮᱢᱟ ᱨᱮᱭᱟᱜ ᱵᱟ ᱪᱮᱫ ᱫᱚᱨᱠᱟᱨ? ᱱᱚᱣᱟ ᱫᱚ ᱯᱚᱨᱤᱪᱚᱭ ᱠᱟᱱᱟ ᱥᱮ ᱵᱟᱝ ᱠᱟᱱ ᱛᱟᱵᱚᱱᱟ? ᱴᱷᱤᱠ ᱜᱮᱢ, ᱟᱢᱟᱜ ᱥᱟᱣᱟᱞ ᱦᱚᱸ ᱟᱹᱰᱤ ᱡᱟᱭᱡᱽ ᱜᱮᱛᱟᱢᱟ, ᱴᱷᱤᱠ ᱜᱮᱛᱟᱢᱟ᱾ ᱟᱫᱚ ᱛᱚᱵᱮᱢ ᱞᱟᱹᱭ ᱟᱢᱟᱹᱧ ᱛᱚᱵᱮ ᱚᱱᱟ ᱨᱮᱭᱟᱜ? ᱦᱮᱸ, ᱚᱵᱚᱥᱥᱳᱭ, ᱞᱟᱹᱭ ᱞᱟᱹᱜᱤᱫ ᱢᱟ ᱡᱳᱜᱟᱡᱳᱜᱽ ᱦᱩᱭᱩᱜ ᱠᱟᱱᱟ, ᱵᱟᱝ? ᱦᱮᱸ, ᱦᱮᱸ᱾ ᱛᱚᱵᱮ ᱠᱟᱛᱷᱟ ᱫᱚ ᱱᱚᱝᱠᱟᱭᱮᱱᱟ, ᱡᱮᱭᱥᱮ ᱟᱵᱚ ᱥᱚᱝᱵᱤᱫᱷᱟᱱ ᱨᱮᱵᱚᱱ ᱧᱮᱞᱮᱫ ᱠᱷᱟᱡ, ᱥᱚᱝᱵᱤᱫᱷᱟᱱ ᱟᱫᱷᱟᱨ ᱛᱮᱵᱚᱱ ᱪᱟᱞᱟᱜ ᱠᱟᱱ, ᱱᱚᱣᱟ ᱫᱚ ᱡᱮᱭᱥᱮ ᱟᱵᱚ ᱫᱤᱥᱚᱢ ᱯᱟᱹᱦᱤᱞ ᱫᱚ ᱵᱷᱟᱨᱚᱛ ᱫᱤᱥᱚᱢ ᱫᱚ ᱤᱝᱨᱮᱡᱟᱜ ᱜᱳᱞᱟᱢ ᱨᱮ ᱛᱟᱦᱮᱸ ᱠᱟᱱᱟ᱾ ᱦᱮᱸ᱾ ᱟᱨ ᱤᱝᱨᱮᱡᱟᱜ ᱜᱳᱞᱟᱢ ᱨᱮ ᱛᱟᱦᱮᱸ ᱠᱟᱱᱟ, ᱛᱚᱵᱮ ᱩᱱᱨᱮ ᱚᱠᱟ ᱵᱷᱟᱨᱚᱛ ᱟᱡᱟᱫ ᱮᱱᱟ, ᱟᱡᱟᱫ ᱵᱟᱫ 26 ᱡᱟᱱᱩᱣᱟᱨᱤ 1950 ᱨᱮ ᱟᱵᱚᱣᱟᱜ ᱱᱚᱣᱟ ᱥᱚᱝᱵᱤᱫᱷᱟᱱ ᱩᱱ ᱦᱤᱞᱳᱜ ᱠᱚ ᱞᱟᱹᱜᱩ ᱠᱮᱫᱟ᱾ ᱟᱨ ᱱᱚᱣᱟ ᱠᱚ ᱢᱮᱱ ᱠᱮᱫᱟ, ᱚᱱᱟ ᱥᱚᱝᱵᱤᱫᱷᱟᱱ ᱠᱚ ᱞᱟᱹᱜᱩ ᱠᱮᱫᱟ ᱟᱨ ᱠᱚ ᱢᱮᱱ ᱠᱮᱫᱟ ᱵᱚᱞᱮ ᱱᱚᱣᱟ ᱥᱚᱝᱵᱤᱫᱷᱟᱱ ᱟᱫᱷᱟᱨ ᱛᱮ ᱵᱷᱟᱨᱚᱛ ᱫᱤᱥᱚᱢ ᱫᱚ ᱱᱤᱛᱚᱜ ᱪᱟᱞᱟᱣ ᱵᱮᱱᱟᱜᱼᱟ᱾ ᱟᱫᱚ ᱚᱱᱟ ᱥᱚᱝᱵᱤᱫᱷᱟᱱ ᱫᱚ ᱮᱱᱮ 26 ᱡᱟᱱᱩᱣᱟᱨᱤ 1950 ᱠᱷᱚᱡ ᱱᱮᱛᱮ ᱜᱮ ᱛᱷᱚᱨ ᱪᱟᱞᱟᱣ ᱦᱤᱡᱩᱜ ᱠᱟᱱᱟ᱾ ᱦᱮᱸ᱾ ᱟᱨ ᱚᱠᱟ ᱟᱵᱚ ᱤᱱᱟᱹ ᱠᱷᱚᱡ ᱞᱟᱦᱟ ᱟᱵᱚ ᱟᱹᱫᱤᱵᱟᱹᱥᱤ ᱚᱠᱟ ᱫᱚ ᱟᱵᱚ ᱫᱚᱵᱚᱱ ᱮᱱ ᱦᱚᱸ ᱛᱷᱚᱨ ᱵᱚᱱ ᱪᱟᱞᱟᱣ ᱵᱮᱱᱟᱣ ᱠᱟᱱ ᱛᱟᱦᱮᱸᱱᱟ ᱡᱟᱦᱟᱸᱴᱟᱜ ᱱᱤᱭᱚᱢ ᱛᱮ᱾ ᱦᱮᱸ, ᱟᱫᱚ ᱚᱱᱠᱟ ᱜᱮ ᱟᱵᱚ ᱫᱚ ᱯᱟᱹᱦᱤᱞ ᱠᱷᱚᱡ ᱚᱠᱟ ᱵᱚᱱ ᱪᱟᱞᱟᱣ ᱵᱮᱱᱟᱣ ᱱᱤᱭᱚᱢ ᱟᱵᱚᱣᱟᱜ ᱛᱟᱦᱮᱸ ᱠᱟᱱᱟ, ᱟᱵᱚ ᱫᱚ ᱡᱚᱛᱚ ᱠᱷᱚᱡ ᱡᱩᱫᱟᱹ ᱛᱟᱦᱮᱸ ᱠᱟᱱᱟ᱾ ᱟᱨ ᱚᱠᱟ ᱟᱵᱚ ᱵᱚᱱ ᱪᱟᱞᱟᱣ ᱵᱮᱱᱟᱜ ᱠᱟᱱ ᱛᱟᱦᱮᱸᱫ ᱩᱱ ᱠᱷᱚᱱ, ᱚᱱᱟ ᱮᱛᱚᱦᱚᱵ ᱠᱷᱚᱡ, ᱯᱟᱹᱦᱤᱞ ᱠᱷᱚᱡ ᱛᱤᱱᱟᱹᱜ ᱥᱟᱞ ᱠᱷᱚᱡ ᱪᱚ, ᱚᱱᱟ ᱨᱮᱭᱟᱜ ᱠᱳᱭ ᱞᱮᱠᱷᱟ ᱡᱚᱠᱷᱟ ᱫᱚ ᱵᱟᱹᱱᱩᱜᱼᱟ᱾ ᱵᱚᱞᱮ ᱢᱮᱛᱟᱜ ᱢᱮ ᱥᱤᱫᱷᱟᱹ ᱟᱹᱫ ᱦᱤᱞᱳᱜ ᱠᱷᱚᱡ ᱜᱮ᱾ ᱟᱨ ᱟᱵᱚᱨᱮᱱ ᱚᱱᱟ ᱨᱮᱱ ᱦᱟᱯᱲᱟᱢ ᱠᱚᱠᱚ, ᱩᱱᱠᱩ ᱚᱠᱟ ᱠᱚ ᱟᱵᱚ ᱠᱚ ᱚᱱᱟ ᱪᱟᱞᱟᱣ ᱵᱮᱱᱟᱣ ᱞᱟᱹᱜᱤᱫ ᱚᱱᱟ ᱫᱚᱠᱚ ᱵᱮᱱᱟᱣ ᱟᱠᱟᱫ ᱛᱟᱦᱮᱱᱟ ᱩᱱ ᱡᱚᱠᱷᱮᱱ ᱠᱷᱚᱱ ᱜᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱛᱟᱦᱮᱸ ᱠᱟᱱᱟ᱾ ᱟᱨ ᱱᱚᱣᱟ ᱦᱤᱥᱟᱹᱵ ᱛᱮ ᱟᱵᱚ ᱵᱚᱱ ᱪᱟᱞᱟᱣ ᱵᱮᱱᱟᱜ ᱠᱟᱱ ᱛᱟᱦᱮᱱᱟ᱾ ᱟᱫᱚ ᱤᱱᱟᱹ ᱵᱟᱫᱽ ᱨᱮ ᱚᱠᱟ ᱵᱷᱟᱨᱚᱛ ᱟᱡᱟᱫ ᱵᱟᱫᱽ ᱨᱮᱫᱚ ᱚᱱᱟ ᱥᱚᱝᱵᱤᱫᱷᱟᱱ ᱠᱚ ᱵᱮᱱᱟᱣ ᱠᱟᱫᱟ, ᱟᱨ ᱥᱚᱝᱵᱤᱫᱷᱟᱱ ᱟᱫᱷᱟᱨ ᱛᱮ ᱱᱤᱛᱚᱜ ᱪᱟᱞᱟᱣ ᱵᱮᱱᱟᱜ ᱠᱟᱱᱟ᱾ ᱟᱫᱚ ᱚᱱᱟ ᱥᱚᱝᱵᱤᱫᱷᱟᱱ ᱨᱮ ᱡᱩᱫᱤᱢ ᱧᱮᱞ ᱞᱮᱠᱷᱟᱡ, ᱥᱚᱝᱵᱤᱫᱷᱟᱱ ᱨᱮ ᱪᱮᱫ ᱠᱚᱠᱚ ᱚᱞ ᱠᱟᱫᱟ, ᱚᱱᱟ ᱨᱮ ᱪᱮᱫ ᱠᱚ ᱡᱤᱠᱨᱟᱹ ᱢᱮᱱᱟᱜᱼᱟ, ᱚᱱᱟ ᱨᱮᱦᱚᱸᱢ ᱧᱮᱞᱮᱫ ᱠᱷᱟᱡ ᱟᱵᱚ ᱞᱟᱹᱜᱤᱫ ᱫᱚ ᱟᱞᱟᱜᱽ ᱵᱮᱵᱚᱥᱛᱷᱟ ᱚᱱᱟ ᱨᱮᱦᱚᱸ ᱠᱚ ᱚᱞ ᱫᱚᱦᱚ ᱟᱠᱟᱫᱼᱟ᱾ ᱚᱱᱟ ᱥᱚᱝᱵᱤᱫᱷᱟᱱ ᱨᱮᱦᱚᱸ ᱟᱵᱚ ᱞᱟᱹᱜᱤᱫ ᱫᱚ ᱚᱱᱟᱨᱮ ᱵᱟᱨᱭᱟ ᱥᱚᱨᱠᱟᱨ ᱠᱚ ᱵᱮᱱᱟᱣ ᱠᱮᱫᱟ, ᱢᱤᱫᱴᱮᱱ ᱢᱟᱹᱡᱷᱤ ᱯᱟᱨᱜᱟᱱᱟ ᱥᱚᱨᱠᱟᱨ ᱟᱨ ᱢᱤᱫᱴᱟᱝ ᱫᱚ ᱱᱚᱣᱟ ᱨᱟᱡᱽ, ᱱᱚᱣᱟ ᱮᱱᱛᱮ, ᱱᱚᱣᱟ ᱮᱱᱛᱮ ᱱᱩᱠᱩ ᱱᱚᱣᱟ ᱵᱷᱳᱴᱤᱝ ᱦᱩᱭᱩᱜ ᱠᱟᱱ ᱱᱚᱣᱟᱴᱟᱜ, ᱱᱚᱣᱟ ᱵᱟᱨᱭᱟ ᱥᱚᱨᱠᱟᱨ ᱠᱚ ᱵᱮᱱᱟᱣ ᱠᱮᱫᱟ᱾ ᱟᱹᱫᱤᱵᱟᱹᱥᱤ ᱞᱟᱹᱜᱤᱫ ᱫᱚ ᱚᱠᱟ ᱫᱚ ᱯᱟᱹᱦᱤᱞ ᱠᱷᱚᱡ ᱩᱱᱠᱩ ᱪᱟᱞᱟᱣ ᱵᱮᱱᱟᱜ ᱠᱟᱱ ᱛᱟᱦᱮᱸᱫ, ᱚᱱᱟ ᱯᱟᱹᱦᱤᱞᱟᱜ ᱨᱤᱛᱤ ᱨᱮᱣᱟᱡᱽ ᱚᱠᱟ ᱞᱮᱠᱟᱛᱮ ᱩᱱᱠᱩ ᱠᱚ ᱪᱟᱞᱟᱣ ᱵᱮᱱᱟᱣ ᱠᱟᱱ ᱛᱟᱦᱮᱸᱫ, ᱟᱹᱫᱤᱵᱟᱹᱥᱤ ᱫᱚᱠᱚ ᱢᱩᱞ ᱢᱟᱹᱞᱤᱠ ᱠᱟᱱᱟ ᱱᱚᱰᱮ ᱵᱷᱟᱨᱚᱛ ᱫᱤᱥᱚᱢ ᱨᱮᱱ, ᱚᱱᱟ ᱤᱭᱟᱹᱛᱮ ᱩᱱᱠᱩ ᱫᱚ ᱢᱟᱹᱞᱤᱠ ᱠᱟᱱᱟ ᱠᱚ, ᱫᱚ ᱩᱱᱠᱩᱣᱟᱜ ᱫᱚ ᱟᱠᱚᱣᱟᱜ ᱡᱚ ᱵᱮᱵᱚᱥᱛᱷᱟ ᱢᱮᱱᱟᱜᱼᱟ, ᱚᱱᱟ ᱞᱮᱠᱟ ᱛᱮᱠᱚ ᱪᱟᱞᱟᱣ ᱵᱮᱱᱟᱣᱟ, ᱚᱱᱟ ᱥᱚᱝᱵᱤᱫᱷᱟᱱ ᱨᱮ ᱚᱱᱠᱟ ᱚᱞ ᱢᱮᱱᱟᱜᱼᱟ᱾ ᱟᱨ ᱱᱚᱣᱟ ᱚᱠᱟ ᱫᱚ ᱵᱟᱦᱨᱤ ᱦᱚᱲ, ᱵᱟᱨᱦᱮ ᱠᱷᱚᱡ ᱠᱚ ᱦᱮᱡ ᱟᱠᱟᱱ, ᱩᱱᱠᱩ ᱦᱮᱡ ᱦᱚᱲ ᱞᱟᱹᱜᱤᱫ ᱱᱚᱣᱟᱴᱟᱜ, ᱱᱚᱣᱟ ᱥᱤᱥᱴᱮᱢ ᱫᱚᱠᱚ ᱵᱮᱱᱟᱣ ᱠᱮᱫᱟ, ᱵᱚᱞᱮ ᱩᱱᱠᱩ ᱫᱚᱠᱚ ᱵᱷᱳᱴᱟ ᱟᱨ ᱱᱮᱛᱟ ᱠᱚ ᱪᱩᱱᱟᱹᱣ ᱠᱚᱣᱟ ᱟᱨ ᱩᱱᱠᱩ ᱠᱟᱹᱱᱩᱱ ᱠᱚ ᱵᱮᱱᱟᱣᱟ ᱟᱨ ᱚᱱᱟ ᱠᱚᱠᱚ ᱯᱟᱥᱟ, ᱟᱨ ᱱᱚᱣᱟ ᱩᱱᱠᱩ ᱠᱟᱹᱱᱩᱱ ᱯᱟᱥ ᱠᱟᱛᱮ ᱠᱚ ᱪᱟᱞᱟᱣ ᱵᱮᱱᱟᱣᱟ᱾ ᱢᱮᱱᱠᱷᱟᱱ ᱚᱱᱟ ᱨᱮᱦᱚᱸ ᱱᱚᱣᱟ ᱡᱤᱠᱨᱟᱹ ᱢᱮᱱᱟᱜᱼᱟ, ᱵᱚᱞᱮ ᱚᱠᱟ ᱩᱱᱠᱩ ᱠᱚ ᱵᱮᱱᱟᱣᱟ ᱚᱱᱟ ᱤᱭᱟᱹ ᱠᱟᱹᱱᱩᱱ, ᱨᱟᱥᱴᱨᱚᱯᱚᱛᱤ ᱚᱠᱟᱭ ᱚᱱᱟᱭ ᱠᱟᱹᱱᱩᱱ ᱵᱮᱱᱟᱣ ᱠᱟᱛᱮ ᱱᱚᱰᱮᱭ ᱯᱟᱥᱟ, ᱱᱚᱰᱮ ᱱᱚᱣᱟ ᱢᱟᱹᱡᱷᱤ ᱵᱮᱵᱚᱥᱛᱷᱟ ᱨᱮ ᱱᱚᱰᱮ ᱡᱩᱫᱤ ᱞᱟᱹᱜᱩᱭ ᱢᱮᱱ ᱠᱷᱟᱡ ᱟᱡ, ᱛᱚᱵᱮ ᱱᱚᱰᱮ ᱠᱷᱚᱡ ᱤᱡᱟᱡᱚᱛ ᱦᱟᱛᱟᱣ ᱦᱩᱭᱩᱜ ᱛᱟᱭᱟ ᱢᱟᱹᱡᱷᱤ ᱱᱚᱣᱟ ᱤᱭᱟᱹ ᱴᱷᱮᱡ ᱠᱷᱚᱡ, ᱮᱱᱛᱮ ᱢᱟᱹᱡᱷᱤ ᱯᱟᱨᱜᱟᱱᱟ ᱴᱷᱮᱡ ᱠᱷᱚᱡ ᱱᱚᱣᱟ ᱤᱡᱟᱡᱚᱛ ᱦᱟᱛᱟᱣ ᱦᱩᱭᱩᱜ ᱛᱟᱭᱟ᱾ ᱡᱩᱫᱤ ᱩᱱᱤ ᱚᱱᱟ ᱵᱟᱭ ᱠᱩᱥᱤᱭᱟᱜ ᱠᱷᱟᱡ, ᱛᱚᱵᱮ ᱫᱚᱭ ᱱᱟᱠᱟᱨᱮᱫ ᱠᱷᱟᱡ ᱫᱚ ᱱᱟᱠᱟᱨ ᱫᱟᱲᱮᱭᱟᱜᱼᱟᱭ, ᱡᱟᱦᱟᱱ ᱚᱱᱟᱨᱮ ᱫᱟᱵᱟᱣ ᱵᱟᱭ ᱮᱢ ᱫᱟᱲᱮᱭᱟᱜᱼᱟ᱾ ᱢᱮᱱᱠᱷᱟᱱ ᱚᱠᱟ ᱢᱟᱹᱡᱷᱤ ᱯᱟᱨᱜᱟᱱᱟ ᱤᱭᱟᱹᱨᱮ ᱱᱚᱰᱮ ᱚᱠᱟᱴᱟᱜ ᱠᱟᱹᱱᱩᱱ ᱯᱟᱥᱚᱜᱼᱟ, ᱟᱨ ᱚᱱᱟ ᱠᱟᱹᱱᱩᱱ ᱫᱚ ᱩᱱᱠᱩ ᱴᱷᱮᱡ ᱮ ᱡᱟᱹᱨᱤ ᱫᱟᱲᱮᱭᱟᱜᱼᱟ, ᱚᱱᱟ ᱫᱚ ᱩᱱᱤ ᱵᱟᱭ ᱱᱟᱠᱟᱨ ᱫᱟᱲᱮᱭᱟᱜᱼᱟ, ᱚᱱᱠᱟᱱᱟᱜ ᱚᱫᱷᱤᱠᱟᱨ ᱢᱮᱱᱟᱜᱼᱟ ᱱᱚᱰᱮ᱾ ᱟᱫᱚ ᱚᱱᱟ ᱦᱤᱥᱟᱹᱵ ᱛᱮ ᱟᱵᱚ ᱫᱚ ᱟᱵᱚᱣᱟᱜ ᱥᱤᱥᱴᱮᱢ ᱱᱚᱣᱟ ᱵᱚᱱ ᱟᱲᱟᱜ ᱜᱤᱰᱤ ᱪᱟᱵᱟᱣ ᱠᱟᱫᱟ᱾ ᱟᱵᱚ ᱫᱚ ᱚᱱᱟ ᱥᱤᱥᱴᱮᱢ ᱨᱮᱵᱚᱱ ᱪᱟᱞᱟᱣ ᱪᱟᱵᱟᱣ ᱠᱟᱱᱟ᱾ ᱚᱱᱟ ᱤᱭᱟᱹᱛᱮ ᱱᱤᱛ ᱦᱟᱹᱵᱤᱡ ᱫᱚ ᱟᱵᱚ ᱫᱚ ᱩᱱᱠᱩᱣᱟᱜ ᱟᱹᱫᱷᱤᱱ ᱨᱮ ᱢᱮᱱᱟᱜ ᱵᱚᱱᱟ, ᱩᱱᱠᱩ ᱵᱟᱦᱨᱤ ᱦᱚᱲᱟᱜ ᱟᱹᱫᱷᱤᱱ ᱨᱮ᱾ ᱟᱨ ᱵᱟᱠᱷᱟᱡ ᱫᱚ ᱩᱱᱠᱩ ᱫᱚ ᱟᱵᱚᱨᱮᱱ ᱱᱚᱠᱚᱨ ᱠᱟᱱᱟ ᱠᱚ, ᱩᱱᱠᱩ ᱫᱚ ᱱᱚᱠᱚᱨ ᱦᱤᱥᱟᱹᱵ ᱠᱚ ᱛᱟᱦᱮᱸ ᱠᱚᱜᱼᱟ, ᱟᱵᱚ ᱫᱚ ᱢᱟᱹᱞᱤᱠ ᱞᱮᱠᱟ᱾ ᱟᱫᱚ ᱚᱱᱟ ᱤᱭᱟᱹᱛᱮ ᱟᱵᱚ ᱫᱚ ᱱᱚᱠᱚᱨᱟᱜ ᱡᱟᱸᱜᱟ ᱞᱟᱛᱟᱨ ᱨᱮᱵᱚᱱ ᱪᱟᱞᱟᱣ ᱠᱟᱱᱟ, ᱚᱱᱟ ᱩᱱᱠᱩᱣᱟᱜ ᱥᱤᱥᱴᱮᱢ ᱵᱚᱱ ᱯᱟᱸᱡᱟᱣ ᱟᱠᱟᱫ ᱠᱷᱟᱡ ᱫᱚ᱾ ᱟᱫᱚ ᱚᱱᱟ ᱤᱭᱟᱹᱛᱮ ᱟᱵᱚ ᱫᱚ ᱟᱵᱚ ᱜᱮ ᱱᱚᱠᱚᱨ ᱞᱮᱠᱟ ᱩᱱᱠᱩ ᱤᱭᱟᱹ ᱨᱮ ᱢᱮᱱᱟᱜ ᱵᱚᱱᱟ᱾ ᱟᱫᱚ ᱛᱤᱨᱮ ᱟᱵᱚᱨᱮᱱ ᱵᱮᱵᱚᱥᱛᱷᱟ ᱨᱮᱵᱚᱱ ᱦᱤᱡᱩᱜᱼᱟ, ᱡᱮᱭᱥᱮ ᱱᱚᱣᱟ ᱟᱫᱷᱟᱨ ᱠᱟᱨᱰ ᱦᱚᱸ ᱡᱮᱭᱥᱮ ᱥᱚᱨᱠᱟᱨᱟᱜ ᱵᱮᱵᱚᱥᱛᱷᱟ ᱠᱟᱱ ᱜᱮᱭᱟ, ᱥᱮ ᱵᱟᱝ? ᱵᱷᱳᱴᱟᱨ ᱠᱟᱨᱰ, ᱱᱚᱣᱟ ᱦᱚᱸ ᱩᱱᱠᱩᱣᱟᱜ ᱵᱮᱵᱚᱥᱛᱷᱟ ᱠᱟᱱ ᱜᱮᱭᱟ᱾ ᱟᱫᱚ ᱚᱱᱟ ᱤᱭᱟᱹᱛᱮ ᱩᱱᱤ ᱫᱚ ᱚᱱᱟᱭ ᱢᱮᱱ ᱠᱮᱫᱟ, ᱱᱚᱣᱟ ᱠᱚ ᱠᱷᱚᱡ ᱟᱵᱚ ᱪᱷᱩᱴᱠᱟᱨᱟ ᱵᱚᱱ ᱦᱟᱛᱟᱣᱟ, ᱱᱚᱣᱟ ᱩᱱᱠᱩ ᱵᱚᱱ ᱡᱤᱢᱟᱹ ᱠᱟᱛᱟ, ᱟᱵᱚ ᱫᱚ ᱟᱵᱚᱣᱟᱜ ᱵᱮᱵᱚᱥᱛᱷᱟ ᱨᱮᱵᱚᱱ ᱦᱤᱡᱩᱜᱼᱟ, ᱟᱵᱚ ᱟᱵᱚ ᱛᱮᱵᱚᱱ, ᱟᱵᱚᱣᱟᱜ ᱚᱠᱟ ᱞᱮᱠᱟ ᱥᱤᱥᱴᱮᱢ ᱠᱟᱱᱟ ᱚᱱᱟ ᱨᱮᱵᱚᱱ ᱦᱮᱡ ᱨᱩᱣᱟᱹᱲᱚᱜᱼᱟ, ᱩᱱᱠᱩᱣᱟᱜ ᱵᱚᱱ ᱚᱪᱚᱜ ᱜᱤᱰᱤ ᱠᱟᱜᱼᱟ, ᱛᱚᱵᱮ ᱵᱟᱝ ᱟᱵᱚᱣᱟᱜ ᱚᱫᱷᱤᱠᱟᱨ ᱫᱚ ᱦᱩᱭᱩᱜᱼᱟ᱾ ᱟᱨ ᱟᱫᱚ ᱚᱱᱟ ᱤᱭᱟᱹ ᱛᱮᱜᱮ ᱱᱤᱛᱚᱜ ᱠᱟᱛᱷᱟ ᱫᱚ ᱵᱟᱝ ᱫᱟᱢᱚᱜ ᱠᱟᱱ ᱛᱟᱵᱚᱱᱟ᱾ ᱟᱵᱚ ᱫᱚ ᱞᱟᱦᱟᱨᱮ, ᱟᱵᱚ ᱫᱚ ᱚᱱᱮ ᱮᱱᱛᱮᱫ ᱱᱚᱠᱚᱨ ᱨᱮᱜᱮ ᱵᱚᱱ ᱤᱭᱟᱹ ᱠᱟᱱᱟ, ᱮᱱᱛᱮᱫ ᱵᱚᱱ ᱥᱣᱤᱠᱟᱨ ᱟᱠᱟᱫᱟ᱾ ᱟᱫᱚ ᱢᱟᱹᱞᱤᱠ ᱵᱟᱵᱚᱱ ᱥᱣᱤᱠᱟᱨ ᱮᱫᱟ᱾ ᱱᱤᱛ ᱦᱚᱸ ᱡᱩᱫᱤ ᱟᱵᱚ ᱢᱟᱹᱡᱷᱤ ᱯᱟᱨᱜᱟᱱᱟ ᱵᱮᱵᱚᱥᱛᱷᱟ, ᱟᱵᱚᱣᱟᱜ ᱟᱞᱟᱜᱽ ᱵᱮᱵᱚᱥᱛᱷᱟ ᱨᱮᱵᱚᱱ ᱛᱟᱦᱮᱱ ᱠᱷᱟᱱ ᱟᱨ ᱟᱵᱚ ᱢᱟᱹᱞᱤᱠᱟᱜ ᱡᱟᱭᱜᱟ ᱨᱮᱵᱚᱱ ᱦᱮᱡ ᱞᱮᱱ ᱠᱷᱟᱱ, ᱛᱚᱵᱮ ᱟᱵᱚ ᱦᱚᱸ ᱱᱤᱛ ᱦᱚᱸ ᱢᱟᱹᱞᱤᱠ ᱚᱱᱟ ᱚᱫᱷᱤᱠᱟᱨ ᱱᱤᱛ ᱦᱚᱸ ᱚᱱᱟ ᱚᱠᱟ ᱚᱱᱟ ᱩᱱᱨᱮ ᱚᱞᱟᱜ ᱡᱤᱱᱤᱥ ᱚᱱᱟ ᱱᱤᱛ ᱦᱚᱸ ᱢᱮᱱᱟᱜ ᱜᱮᱭᱟ᱾ ᱟᱫᱚ ᱚᱱᱟ ᱫᱚ ᱚᱞ ᱠᱷᱟᱡ ᱚᱞ ᱨᱮᱜᱮ ᱯᱟᱲᱦᱟᱣ ᱢᱮᱱᱟᱜᱼᱟ, ᱟᱵᱚᱣᱟᱜ ᱚᱫᱷᱤᱠᱟᱨ ᱵᱟᱵᱚᱱ ᱵᱩᱡᱷᱟᱹᱣ ᱫᱟᱲᱮᱭᱟᱜ ᱠᱟᱱᱟ ᱟᱨ ᱟᱵᱚ ᱮᱴᱟᱜ ᱞᱟᱭᱤᱱ ᱛᱮᱵᱚᱱ ᱪᱟᱞᱟᱣ ᱠᱟᱱᱟ᱾ ᱟᱫᱚ ᱱᱚᱜᱼᱚᱭ ᱱᱚᱣᱟ ᱤᱭᱟᱹ ᱠᱟᱱᱟ᱾ ᱟᱫᱚ ᱚᱱᱮ ᱚᱱᱟ ᱦᱤᱥᱟᱹᱵ ᱛᱮ ᱩᱱᱤ ᱫᱚ ᱚᱱᱟ ᱫᱚᱭ ᱞᱟᱹᱭ ᱠᱟᱜᱼᱟ᱾ ᱟᱪᱪᱷᱟ᱾ ᱟᱫᱚ ᱡᱟᱭᱦᱳᱠ, ᱱᱚᱣᱟ ᱱᱤᱛᱚᱜ ᱫᱚ ᱮᱱᱛᱮᱫ ᱡᱟᱦᱟᱸ ᱡᱟᱭᱜᱟ ᱨᱮᱜᱮ ᱡᱟᱦᱟᱱᱟᱜ ᱠᱚᱨᱟᱣ ᱠᱚᱨᱛᱮ ᱜᱮᱞᱮ ᱢᱮᱱᱛᱮ ᱠᱟᱜᱚᱡᱽ ᱯᱚᱛᱨᱚ ᱢᱟ ᱞᱟᱜᱟᱜ ᱜᱮ, ᱰᱚᱠᱩᱢᱮᱱᱴᱥ ᱢᱟ ᱞᱟᱜᱟᱜ ᱜᱮ, ᱴᱷᱤᱠ ᱜᱮᱭᱟ᱾ ᱦᱮᱸ᱾ ᱛᱚ ᱟᱫᱚ ᱩᱱᱤᱭᱟᱜ ᱢᱮᱱ ᱞᱮᱠᱟ ᱛᱮᱫᱚ ᱨᱩᱣᱟᱹᱲ ᱠᱟᱛᱟᱭ ᱦᱩᱭᱩᱜᱼᱟ᱾ ᱨᱩᱣᱟᱹᱲ? ᱛᱟᱦᱞᱮ, ᱦᱮᱸ, ᱞᱟᱹᱭ ᱦᱚᱪᱚᱧ ᱢᱮ᱾ ᱦᱮᱸ᱾ ᱛᱚ ᱛᱟᱦᱞᱮ ᱢᱟ ᱚᱱᱠᱟ ᱡᱩᱫᱤ ᱨᱩᱣᱟᱹᱲ ᱠᱷᱟᱡ ᱢᱟ, ᱛᱟᱦᱞᱮ ᱟᱵᱚ ᱠᱳᱱᱳ ᱰᱚᱠᱩᱢᱮᱱᱴ ᱵᱟᱝ ᱛᱟᱦᱮᱱ ᱠᱟᱱ ᱡᱮ ᱟᱵᱚ ᱟᱢᱟᱜ ᱯᱨᱩᱯᱷ ᱵᱟ ᱟᱢᱟᱜ ᱟᱭᱰᱮᱱᱴᱤᱴᱤ ᱯᱨᱩᱯᱷ ᱥᱚᱝᱵᱤᱫᱷᱟᱱ ᱞᱮᱠᱟᱛᱮ ᱢᱮᱱᱟᱜᱼᱟ, ᱴᱷᱤᱠ ᱜᱮᱭᱟ᱾ ᱛᱟᱣ ᱛᱚ ᱢᱤᱫᱴᱮᱱ ᱰᱚᱠᱩᱢᱮᱱᱴ ᱞᱟᱜᱟᱜᱼᱟ ᱛᱚ, ᱠᱟᱜᱚᱡᱽ ᱯᱚᱛᱨᱚ ᱡᱮ ᱟᱢ ᱚᱠᱟ ᱨᱮᱱ ᱦᱚᱲ ᱠᱟᱱᱟᱢ, ᱵᱟᱵᱟ ᱧᱩᱛᱩᱢ ᱪᱮᱫ ᱛᱟᱢ, ᱚᱱᱠᱟ ᱢᱤᱫᱴᱮᱱ ᱠᱟᱜᱚᱡᱽ ᱯᱚᱛᱨᱚ᱾ ᱡᱮᱢᱚᱱ ᱤᱥᱠᱩᱞ ᱨᱮᱢ ᱯᱟᱲᱦᱟᱜ ᱠᱷᱟᱡ ᱫᱚ ᱡᱮᱢᱚᱱ ᱦᱚᱪᱪᱷᱮ ᱚᱸᱰᱮ ᱠᱷᱚᱱ ᱯᱟᱥ ᱠᱟᱛᱮ ᱟᱢ ᱢᱤᱫᱴᱮᱱ ᱨᱮᱡᱟᱞᱴ ᱮᱢ ᱧᱟᱢᱟ ᱥᱮ ᱵᱟᱝ, ᱚᱱᱟ ᱢᱤᱫᱴᱮᱱ ᱟᱢᱟᱜ ᱯᱨᱩᱯᱷ ᱠᱟᱱᱟ, ᱦᱳᱭ, ᱢᱤᱫᱴᱮᱱ ᱨᱮᱡᱟᱞᱴ ᱛᱟᱢ ᱯᱨᱩᱯᱷ, ᱩᱱᱟᱹᱜ ᱟᱢ ᱰᱤᱜᱽᱨᱤᱢ ᱧᱟᱢ ᱠᱟᱫᱟ, ᱥᱟᱨᱴᱤᱯᱷᱤᱠᱮᱴ ᱦᱮᱱᱟᱜ ᱛᱟᱢᱟ, ᱦᱳᱭ ᱛᱟᱢ ᱯᱨᱩᱯᱷ᱾ ᱛᱚ ᱚᱱᱠᱟ ᱜᱤᱧ ᱞᱟᱹᱭᱟ, ᱡᱩᱫᱤ ᱵᱚᱱ ᱩᱱᱤ ᱵᱚᱱ ᱮᱢᱟᱭ ᱠᱷᱟᱡ ᱚᱱᱟ ᱠᱚ ᱠᱟᱜᱚᱡᱽ ᱯᱚᱛᱨᱚ, ᱛᱟᱦᱞᱮ ᱟᱵᱚ ᱟᱹᱫᱤᱵᱟᱹᱥᱤ ᱞᱮᱠᱟ ᱛᱮᱜᱮ ᱡᱮᱢᱚᱱ ᱦᱚᱪᱪᱷᱮ ᱥᱚᱝᱵᱤᱫᱷᱟᱱ ᱵᱷᱤᱛᱨᱤ ᱨᱮ ᱥᱮ ᱥᱚᱝᱵᱤᱫᱷᱟᱱ 5 ᱥᱤᱰᱤᱞ ᱵᱟ 6 ᱥᱤᱰᱤᱞ ᱡᱮ ᱟᱵᱚ ᱟᱹᱫᱤᱵᱟᱹᱥᱤ ᱞᱟᱹᱜᱤᱫ ᱟᱞᱟᱫᱟ ᱵᱷᱟᱵᱮ ᱢᱤᱫᱴᱮᱱ ᱨᱟᱭᱤᱴ ᱢᱮᱱᱟᱜ ᱛᱟᱵᱚᱱᱟ, ᱟᱵᱚ ᱞᱮᱠᱟ ᱛᱮᱵᱚ ᱪᱟᱞᱟᱣᱟ ᱥᱚᱢᱟᱡᱽ᱾ ᱛᱟᱦᱞᱮ ᱚᱱᱟ ᱞᱮᱠᱟ ᱛᱮᱫᱚ ᱟᱵᱚᱣᱟᱜ ᱫᱚ ᱡᱟᱦᱟᱱᱟᱜ ᱢᱤᱫᱴᱮᱱ ᱟᱭᱰᱮᱱᱴᱤᱴᱤ ᱯᱨᱩᱯᱷ ᱠᱟᱜᱚᱡᱽ ᱯᱚᱛᱨᱚ ᱦᱤᱥᱟᱹᱵ ᱛᱮ ᱚᱱᱠᱟᱱᱟᱜ ᱡᱟᱦᱟᱱᱟᱜ ᱢᱤᱫᱴᱮᱱ ᱵᱮᱵᱚᱥᱛᱷᱟ ᱢᱮᱱᱟᱜᱼᱟ ᱠᱤ? ᱟᱫᱚ ᱠᱟᱛᱷᱟ ᱫᱚ ᱠᱟᱱᱟ, ᱱᱤᱛᱚᱜ ᱫᱚ ᱟᱵᱚ ᱫᱚ ᱚᱱᱟ ᱫᱚᱵᱚᱱ ᱟᱲᱟᱜ ᱜᱤᱰᱤ ᱠᱟᱫᱟ ᱛᱚ, ᱱᱤᱛᱚᱜ ᱫᱚ ᱢᱟᱹᱡᱷᱤ ᱯᱟᱨᱜᱟᱱᱟ ᱱᱚᱣᱟ ᱦᱚᱸ ᱵᱷᱟᱝ ᱟᱠᱟᱱᱟ, ᱥᱚᱨ ᱪᱟᱵᱟᱣ ᱟᱠᱟᱱᱟ᱾ ᱦᱮᱸ, ᱟᱪᱪᱷᱟ, ᱠᱷᱟᱹᱞᱤ ᱟᱛᱳ ᱴᱷᱤᱠ ᱜᱮᱭᱟ, ᱥᱩᱢᱩᱝ ᱨᱮ, ᱵᱩᱡᱷᱟᱹᱣ, ᱟᱛᱳ ᱥᱩᱢᱩᱝ ᱨᱮ ᱢᱮᱱᱟᱜᱼᱟ᱾ ᱵᱩᱡᱷᱟᱹᱣ ᱠᱤᱫᱟᱹᱧ᱾ ᱟᱫᱚ, ᱦᱳᱭ, ᱱᱚᱛᱮ ᱟᱸᱡᱚᱢ ᱢᱮ, ᱟᱫᱚ ᱚᱱᱟ ᱠᱚ ᱡᱩᱫᱤ ᱟᱵᱚ ᱵᱚᱱ ᱥᱟᱵ ᱩᱨᱤᱡ ᱮᱫ ᱠᱷᱟᱡ, ᱛᱚᱵᱮ ᱟᱵᱚ ᱠᱷᱩᱫ ᱛᱮ ᱚᱱᱟ ᱠᱚ ᱠᱟᱜᱚᱡᱽ ᱯᱚᱛᱚᱨ ᱠᱚᱢᱯᱞᱤᱴ ᱠᱚᱜ ᱛᱟᱵᱚᱱᱟ, ᱟᱵᱚ ᱛᱮ ᱚᱱᱟ ᱠᱚ ᱠᱟᱜᱚᱡᱽ ᱯᱚᱛᱚᱨ ᱡᱚᱛᱚ ᱵᱚᱱ ᱠᱚᱢᱯᱞᱤᱴ ᱠᱮᱭᱟ᱾ ᱟᱫᱚ ᱱᱤᱛᱚᱜ ᱫᱚ ᱱᱚᱣᱟ ᱵᱚᱱ ᱟᱲᱟᱜ ᱜᱤᱰᱤ ᱠᱟᱜ ᱠᱷᱟᱡ ᱫᱚ ᱩᱱᱠᱩ ᱴᱷᱮᱡ ᱜᱮᱵᱚᱱ ᱟᱥᱨᱟᱣ ᱠᱟᱱᱟ, ᱚᱱᱟ ᱤᱭᱟᱹᱛᱮ ᱩᱱᱤ ᱥᱟᱨᱵᱷᱮᱭᱮᱫ ᱵᱚᱱᱟ, ᱩᱱᱤ ᱜᱮ ᱯᱟᱦᱪᱟᱱᱮᱫ ᱵᱚᱱᱟ, ᱟᱨ ᱵᱟᱠᱷᱟᱡ ᱫᱚ ᱟᱵᱚ ᱛᱮ ᱟᱵᱚ ᱫᱚ ᱯᱟᱦᱪᱟᱱᱚᱜ ᱨᱮᱭᱟᱜ ᱠᱟᱱ ᱛᱟᱵᱚᱱᱟ ᱛᱷᱚᱨ᱾ ᱟᱫᱚ ᱠᱟᱛᱷᱟ ᱫᱚ ᱱᱚᱜᱼᱚᱭ ᱱᱚᱰᱮ ᱠᱟᱱᱟ, ᱱᱚᱜᱼᱚᱭ ᱱᱤᱭᱟᱹ ᱤᱭᱟᱹᱛᱮ ᱟᱵᱚ ᱫᱚ ᱚᱸᱰᱮ ᱫᱚ ᱟᱥᱨᱤᱛ ᱫᱚ ᱢᱮᱱᱟᱜ ᱵᱚᱱᱟ᱾ ᱱᱚᱜᱼᱚᱭ ᱮᱱᱛᱮ ᱟᱵᱚᱣᱟᱜ ᱵᱚᱱ ᱟᱲᱟᱜ ᱜᱤᱰᱤ ᱠᱟᱜ, ᱟᱨ ᱵᱟᱠᱷᱟᱡ ᱟᱵᱚ ᱛᱮᱵᱚᱱ ᱯᱟᱦᱪᱟᱱ ᱠᱚᱜᱼᱟ᱾ ᱟᱪᱪᱷᱟ, ᱴᱷᱤᱠ ᱜᱮᱭᱟ᱾ ᱩᱱᱤ ᱡᱮ ᱠᱟᱜᱚᱡᱽ ᱯᱚᱛᱨᱚᱭ ᱮᱢᱟᱣ ᱠᱟᱜ ᱵᱚᱱ, ᱦᱮᱸ, ᱯᱚᱨᱤᱪᱚᱭ ᱯᱚᱛᱨᱚ ᱞᱟᱹᱜᱤᱫ, ᱛᱚ ᱚᱱᱟᱨᱮ ᱯᱨᱚᱵᱞᱮᱢ ᱫᱚ ᱚᱠᱟ ᱴᱷᱮᱡ? ᱯᱨᱚᱵᱞᱮᱢ ᱢᱟ ᱱᱚᱜᱼᱚᱭ ᱵᱟᱢ ᱵᱩᱡᱷᱟᱹᱣᱮᱫ ᱠᱟᱱ, ᱚᱠᱟᱧ ᱞᱟᱹᱭᱟᱢ ᱠᱟᱱ᱾ ᱯᱨᱚᱵᱞᱮᱢ ᱫᱚ ᱚᱱᱮ ᱚᱱᱟᱜᱮ, ᱮᱱᱛᱮ ᱩᱱᱤ ᱟᱵᱚ ᱫᱚ ᱮᱱᱛᱮ ᱱᱚᱠᱚᱨ ᱨᱮᱵᱚᱱ ᱦᱮᱡ ᱠᱟᱱᱟ ᱛᱚ, ᱩᱱᱤᱭᱟᱜ ᱤᱭᱟᱹ, ᱟᱵᱚ ᱫᱚ ᱮᱴᱟᱜᱟᱜ ᱵᱮᱵᱚᱥᱛᱷᱟ ᱛᱟᱦᱮᱱ ᱛᱩᱞᱩᱡ ᱟᱵᱚ ᱫᱚ ᱚᱱᱟ ᱵᱮᱵᱚᱥᱛᱷᱟ ᱨᱮᱵᱚᱱ ᱪᱟᱞᱟᱣ ᱠᱟᱱᱟ᱾ ᱯᱨᱚᱵᱞᱮᱢ ᱫᱚ ᱮᱸᱰᱮ, ᱮᱱᱮ ᱤᱱᱟᱹ ᱜᱮᱭᱟ᱾ ᱵᱟ, ᱚᱱᱟ ᱢᱟ ᱟᱢᱟᱜ ᱢᱤᱫᱴᱮᱱ ᱯᱨᱩᱯᱷ ᱠᱟᱱ ᱛᱟᱢ ᱡᱮ ᱟᱢ ᱩᱢᱩᱠ ᱡᱟᱭᱜᱟ ᱨᱮᱱ ᱦᱚᱲ ᱠᱟᱱᱟᱢ, ᱵᱟ ᱱᱚᱰᱮ ᱦᱚᱲ ᱠᱟᱱ ᱛᱟᱢ, ᱱᱤᱭᱟᱹ ᱠᱟᱱ ᱛᱟᱢᱟ ᱧᱩᱛᱩᱢ, ᱵᱟ ᱚᱸᱰᱮ ᱯᱷᱳᱴᱳ ᱦᱮᱱᱟᱜ ᱛᱟᱢᱟ, ᱟᱢ ᱱᱩᱭ ᱦᱚᱲ ᱠᱟᱱᱟᱢ᱾ ᱚᱱᱟ ᱢᱟ ᱢᱤᱫᱴᱮᱱ ᱯᱨᱩᱯᱷ ᱠᱟᱱ ᱛᱟᱢ, ᱟᱭᱰᱮᱱᱴᱤᱴᱤ᱾ ᱟᱢᱟᱜ ᱱᱟᱜᱚᱨᱤᱠ ᱵᱟ ᱥᱤᱴᱤᱡᱮᱱᱥ ᱢᱟ ᱡᱮᱴᱟ ᱥᱚᱝᱵᱤᱫᱷᱟᱱ ᱨᱮᱭᱟᱜ, ᱪᱮᱫ ᱠᱚ ᱢᱮᱛᱟᱜᱼᱟ, ᱚᱱᱟ ᱥᱤᱴᱤᱡᱮᱱ ᱨᱮ ᱫᱩ ᱵᱷᱟᱜᱽ ᱨᱮ ᱢᱮᱱᱟᱜᱼᱟ᱾ ᱦᱮᱸ ᱥᱮ? ᱚᱱᱟ ᱢᱟ ᱟᱢᱟᱜ ᱱᱚᱰᱮ ᱟᱹᱫᱤ ᱵᱷᱟᱨᱚᱛᱵᱚᱨᱥᱤ ᱠᱟᱱᱟᱢ, ᱚᱱᱟ ᱢᱟ ᱚᱱᱟ ᱯᱨᱩᱯᱷ ᱢᱟ ᱢᱮᱱᱟᱜ ᱜᱮ, ᱠᱤᱱᱛᱩ ᱜᱳᱞᱟᱢ ᱫᱚ ᱪᱤᱠᱟᱛᱮᱢ ᱦᱩᱭᱱᱟ? ᱟᱢ ᱱᱚᱣᱟᱴᱟᱜ ᱜᱮ ᱛᱚ ᱵᱟᱢ ᱵᱩᱡᱷᱟᱹᱣ ᱫᱟ, ᱤᱧ ᱚᱠᱟᱧ ᱞᱟᱹᱭᱟᱢ ᱠᱟᱱ ᱚᱱᱟ ᱵᱟᱢ ᱵᱩᱡᱷᱟᱹᱣ ᱛᱤᱭᱳᱜ ᱫᱟ᱾ ᱟᱵᱚ ᱫᱚ ᱱᱟᱜᱚᱨᱤᱠ ᱫᱚᱵᱚᱱ ᱵᱟᱝ ᱠᱟᱱᱟ, ᱚᱱᱟᱢ ᱵᱩᱡᱷᱟᱹᱣ ᱫᱟ ᱥᱮ ᱵᱟᱝ? ᱱᱟᱜᱚᱨᱤᱠ ᱫᱚ ᱚᱠᱚᱭ ᱠᱟᱱᱟ ᱠᱚ? ᱚᱠᱚᱭ ᱫᱚ ᱵᱟᱨᱦᱮ ᱠᱷᱚᱡ ᱠᱚ ᱦᱮᱡ ᱠᱟᱱᱟ, ᱩᱱᱠᱩ ᱱᱚᱰᱮ ᱵᱷᱟᱨᱚᱛ ᱨᱮᱱ ᱱᱟᱜᱚᱨᱤᱠ ᱫᱚᱠᱚ ᱦᱩᱭᱩᱜᱼᱟ᱾ ᱟᱵᱚ ᱫᱚ ᱱᱚᱰᱮᱱ ᱠᱷᱩᱫ ᱢᱟᱹᱞᱤᱠ ᱠᱟᱱᱟ ᱵᱚᱱ, ᱢᱩᱞ ᱵᱤᱡᱽ᱾ ᱚᱠᱟ ᱫᱚ ᱢᱩᱞ ᱵᱤᱡᱽ, ᱟᱵᱚ ᱫᱚ ᱱᱚᱰᱮᱱᱤᱡ ᱱᱟᱜᱚᱨᱤᱠ ᱫᱚ, ᱟᱵᱚ ᱱᱟᱜᱚᱨᱤᱠ ᱫᱚ ᱪᱮᱫᱟᱜ ᱵᱚᱱ ᱦᱩᱭᱩᱜᱼᱟ? ᱟᱵᱚ ᱫᱚ ᱢᱟᱹᱞᱤᱠ ᱵᱚᱱ ᱦᱩᱭᱩᱜᱼᱟ ᱱᱚᱰᱮᱱᱤᱡ ᱠᱚ᱾ ᱚᱱᱟ ᱠᱟᱱᱟ᱾ ᱟᱫᱚ ᱚᱱᱟ ᱢᱟᱹᱞᱤᱠ ᱥᱤᱥᱴᱮᱢ ᱫᱚᱵᱚᱱ ᱟᱲᱟᱜ ᱜᱤᱰᱤ ᱠᱟᱫᱟ ᱛᱷᱚᱨ, ᱚᱱᱟ ᱤᱭᱟᱹᱛᱮ ᱱᱤᱛᱚᱜ ᱫᱚ ᱟᱵᱚ ᱱᱟᱜᱚᱨᱤᱠ ᱵᱚᱱ ᱵᱮᱱᱟᱣ ᱠᱟᱱᱟ, ᱟᱫᱷᱟᱨ ᱠᱟᱨᱰ ᱵᱚᱱ ᱦᱟᱛᱟᱣ ᱠᱟᱫᱟ, ᱵᱷᱳᱴ ᱠᱟᱨᱰ ᱵᱚᱱ ᱦᱟᱛᱟᱣ ᱠᱟᱫᱟ᱾ ᱟᱵᱚ ᱛᱮ ᱠᱷᱩᱫ ᱵᱚᱱ ᱯᱮᱦᱪᱟᱱ ᱠᱚᱣᱟ ᱟᱵᱚᱣᱟᱜ ᱤᱭᱟᱹ ᱮᱱᱛᱮ ᱵᱮᱵᱚᱥᱛᱷᱟ ᱨᱮᱵᱚᱱ ᱛᱟᱦᱮᱱ ᱠᱷᱟᱡ᱾ ᱠᱟᱛᱷᱟ ᱫᱚ ᱱᱚᱣᱟ ᱠᱟᱱᱟ᱾ ᱩᱱᱤ ᱥᱚᱨᱠᱟᱨ ᱟᱵᱚᱭ ᱯᱟᱦᱪᱟᱱ ᱠᱮᱵᱚᱱᱟ, ᱚᱱᱠᱟᱱᱟᱜ ᱠᱟᱛᱷᱟ ᱫᱚ ᱵᱟᱝ ᱛᱟᱦᱮᱸ ᱠᱚᱜᱼᱟ᱾ ᱟᱵᱚ ᱩᱱᱤ ᱵᱟᱨᱦᱮ ᱦᱚᱲ ᱴᱷᱮᱡ ᱫᱚ ᱪᱮᱫᱟᱜ ᱵᱚᱱ ᱯᱟᱦᱪᱟᱱ ᱦᱚᱪᱚ ᱠᱚᱜᱼᱟ? ᱟᱫᱚ ᱠᱟᱛᱷᱟ ᱫᱚ ᱩᱱᱤ ᱴᱷᱮᱡ ᱟᱵᱚ ᱫᱚᱵᱚᱱ ᱱᱚᱠᱚᱨ ᱵᱚᱱ ᱥᱟᱡᱟᱣ ᱠᱟᱱᱟ, ᱚᱱᱟ ᱤᱭᱟᱹᱛᱮ ᱩᱱᱤ ᱯᱟᱦᱪᱟᱱᱮᱫ ᱵᱚᱱᱟ᱾ ᱥᱮ, ᱦᱮᱸ, ᱟᱪᱪᱷᱟ, ᱵᱩᱡᱷᱟᱹᱣ ᱠᱮᱫᱟᱞᱤᱧ, ᱠᱮ ᱵᱚᱞᱮ, ᱟᱪᱪᱷᱟ, ᱴᱷᱤᱠ ᱜᱮᱭᱟ᱾ ᱛᱚ ᱟᱫᱚ ᱟᱢᱟᱜ ᱡᱟᱦᱟᱸᱭᱟᱜ ᱜᱮ ᱦᱩᱭᱩᱜ, ᱦᱚᱲ ᱛᱚ ᱢᱤᱫᱴᱮᱡ ᱫᱚ ᱠᱟᱜᱚᱡᱽ ᱯᱚᱛᱨᱚ ᱛᱚ ᱞᱟᱜᱟᱜᱼᱟ ᱡᱮ ᱩᱱᱤ ᱦᱚᱲᱟᱜ ᱫᱚ ᱚᱢᱩᱠ ᱧᱩᱛᱩᱢ ᱠᱟᱱ ᱛᱟᱭᱟ ᱥᱮ ᱪᱮᱫ, ᱡᱟᱦᱟᱱᱟᱜ ᱢᱤᱫᱴᱮᱡ ᱵᱮᱝᱠ ᱨᱮ ᱦᱳᱠ ᱥᱮ ᱵᱟ ᱡᱟᱦᱟᱱᱟᱜ ᱢᱤᱫᱴᱮᱡ ᱤᱭᱟᱹ ᱨᱮ, ᱚᱯᱷᱤᱥ ᱨᱮ ᱦᱳᱠ, ᱟᱢ ᱡᱮ ᱚᱸᱰᱮ ᱢᱤᱫᱴᱮᱡ ᱯᱷᱚᱨᱢ ᱯᱷᱤᱞᱟᱯ ᱛᱟᱢᱟ ᱡᱮ ᱚᱸᱰᱮ ᱫᱚ ᱡᱟᱦᱟᱱᱟᱜ ᱠᱟᱜᱚᱡᱽ ᱯᱚᱛᱨᱚ ᱫᱚ ᱞᱟᱜᱟᱣᱟᱢ᱾ ᱛᱚ ᱟᱢ ᱡᱩᱫᱤ ᱩᱱᱤᱢ ᱡᱤᱢᱟᱹ ᱪᱟᱵᱟᱭ ᱠᱷᱟᱡ, ᱛᱟᱦᱚᱞᱮ ᱚᱸᱰᱮ ᱫᱚ ᱟᱢ ᱫᱚ ᱪᱮᱫ ᱮᱢ ᱯᱨᱩᱯᱷᱟ? ᱟᱫᱚ ᱡᱤᱢᱟᱹ ᱪᱟᱵᱟᱣᱟᱭ ᱠᱷᱟᱡ ᱫᱚ ᱟᱵᱚᱣᱟᱜ ᱛᱷᱚᱨ ᱯᱨᱩᱯᱷ ᱛᱟᱦᱮᱸ ᱠᱚᱜᱼᱟ, ᱟᱵᱚ ᱚᱠᱟ ᱞᱮᱠᱟ ᱛᱮᱵᱚᱱ ᱯᱨᱩᱯᱷ ᱠᱚᱜᱼᱟ ᱚᱱᱟ ᱫᱚ ᱟᱵᱚᱣᱟᱜ ᱥᱤᱥᱴᱮᱢ ᱛᱮ? ᱚᱱᱟ ᱜᱮᱵᱮᱱ ᱠᱩᱞᱤᱭᱮᱫ ᱢᱮ, ᱡᱟᱦᱟᱱᱟᱜ ᱵᱮᱵᱚᱥᱛᱷᱟ ᱢᱮᱱᱟᱜᱼᱟ ᱠᱤ? ᱟᱫᱚ ᱵᱮᱵᱚᱥᱛᱷᱟ ᱫᱚ ᱚᱱᱮ ᱵᱚᱱ ᱟᱲᱟᱜ ᱜᱤᱰᱤ ᱠᱟᱜ ᱮᱱᱛᱮ, ᱚᱱᱟ ᱢᱟᱹᱡᱷᱤ ᱵᱮᱵᱚᱥᱛᱷᱟ ᱵᱚᱱ ᱠᱮᱴᱮᱡᱟ, ᱛᱚᱵᱮ ᱵᱟᱝ ᱟᱵᱚ ᱫᱚᱵᱚᱱ ᱩᱯᱨᱩᱢ ᱫᱟᱲᱮᱭᱟᱜᱼᱟ᱾ ᱚᱱᱟᱨᱮ ᱚᱱᱟᱜᱮ ᱞᱟᱹᱭ ᱠᱟᱫᱟ ᱵᱚᱞᱮ ᱟᱵᱚᱣᱟᱜ ᱥᱤᱥᱴᱮᱢ ᱫᱚ ᱱᱚᱣᱟ ᱢᱟᱹᱡᱷᱤ ᱵᱮᱵᱚᱥᱛᱷᱟ ᱱᱚᱣᱟ ᱵᱚᱱ ᱟᱲᱟᱜ ᱜᱤᱰᱤ ᱠᱟᱫᱟ᱾ ᱱᱤᱛᱚᱜ ᱚᱱᱟ ᱤᱭᱟᱹᱛᱮ ᱚᱱᱟᱨᱮ ᱚᱱᱟ ᱨᱚᱲ ᱟᱠᱟᱫ ᱵᱚᱞᱮ, ᱱᱤᱛᱚᱜ ᱤᱧ ᱴᱷᱮᱡ ᱵᱚᱞᱮ ᱟᱹᱫᱤᱵᱟᱹᱥᱤ ᱠᱟᱹᱱᱟᱹᱧ ᱥᱮ ᱵᱟᱹᱧ ᱠᱟᱹᱱᱟᱹᱧ, ᱚᱱᱟ ᱦᱚᱸ ᱯᱨᱩᱯᱷ ᱵᱟᱹᱱᱩᱜᱼᱟ᱾ ᱠᱟᱨᱚᱱ ᱫᱚ ᱚᱱᱮ ᱚᱱᱟ ᱠᱟᱱᱟ, ᱢᱟᱹᱡᱷᱤ ᱯᱟᱨᱜᱟᱱᱟ ᱜᱮ ᱛᱷᱚᱨ ᱵᱷᱟᱝ ᱠᱟᱱ ᱛᱟᱵᱚᱱᱟ, ᱟᱫᱚ ᱪᱤᱠᱟ ᱯᱨᱩᱯᱷᱚᱜᱼᱟ? ᱛᱟᱨ ᱢᱟᱱᱮ ᱫᱚ ᱚᱱᱟ ᱞᱮᱠᱟᱛᱮ ᱧᱮᱞᱚᱜ ᱠᱟᱱᱟ ᱡᱮ ᱛᱟᱦᱚᱞᱮ ᱫᱚ ᱢᱟᱹᱡᱷᱤ ᱵᱮᱵᱚᱥᱛᱷᱟ ᱜᱮ, ᱢᱟᱱᱮ ᱩᱱᱤ ᱜᱮ ᱚᱸᱰᱮ ᱠᱟᱜᱚᱡᱽ ᱯᱚᱛᱨᱚ ᱟᱢᱮ ᱮᱢᱟ ᱫᱟᱲᱮᱭᱟᱢᱟ᱾ ᱦᱮᱸ, ᱵᱟᱠᱷᱟᱡ ᱫᱚ ᱟᱵᱚ ᱫᱚ ᱟᱵᱚ ᱞᱮᱠᱟᱛᱮ ᱛᱚ ᱵᱚᱱ ᱯᱟᱦᱪᱟᱱᱚᱜᱼᱟ᱾ ᱦᱳᱭ, ᱦᱳᱭ᱾ ᱟᱫᱚ ᱢᱟᱹᱡᱷᱤ ᱦᱟᱲᱟᱢ ᱜᱮ ᱡᱚᱛᱚ ᱠᱤᱪᱷᱩᱭ ᱮᱢᱚᱜᱼᱟ, ᱢᱟᱱᱮ ᱡᱚᱱᱢᱚ ᱥᱟᱨᱴᱤᱯᱷᱤᱠᱮᱴ ᱦᱳᱠ, ᱟᱢᱟᱜ ᱜᱚᱡᱚᱜ ᱵᱟᱯᱞᱟ ᱥᱟᱱᱟᱢ ᱥᱟᱨᱴᱤᱯᱷᱤᱠᱮᱴ ᱩᱱᱤ ᱜᱮ ᱮᱢᱚᱜᱼᱟ, ᱚᱱᱟ ᱦᱤᱥᱟᱹᱵ ᱛᱮᱫᱚ᱾ ᱟᱫᱚ ᱱᱤᱛᱚᱜ ᱧᱮᱞ ᱢᱮ ᱟᱵᱚ, ᱟᱪᱪᱷᱟ, ᱟᱢ ᱱᱚᱣᱟ ᱟᱢ ᱵᱩᱡᱷᱟᱹᱣ ᱢᱮ, ᱢᱟᱱ ᱞᱤᱭᱟ ᱡᱟᱭ ᱟᱢ ᱟᱵᱚ ᱤᱭᱟᱹᱨᱮ ᱜᱚᱡᱚᱜ ᱮᱱᱛᱮ ᱡᱮᱭᱥᱮ ᱟᱢᱟᱜ ᱟᱯᱱᱟᱨ ᱜᱷᱟᱨᱚᱸᱡᱽ ᱨᱮ ᱢᱤᱫᱴᱮᱡ ᱜᱤᱫᱽᱨᱟᱹᱭ ᱡᱟᱱᱟᱢᱚᱜ ᱠᱟᱱᱟ, ᱩᱱᱤ ᱚᱠᱚᱭ ᱧᱮᱞᱮ ᱠᱟᱱᱟ ᱚᱱᱟ? ᱯᱷᱟᱥᱴ ᱞᱮᱠᱟ ᱛᱮᱫᱚ ᱱᱤᱡᱮᱨ ᱜᱚᱜᱚ ᱵᱟᱵᱟ ᱟᱨ ᱥᱚᱢᱟᱡᱽ ᱞᱮᱠᱟ ᱛᱮᱫᱚ ᱢᱟᱹᱡᱷᱤ ᱦᱟᱲᱟᱢ ᱠᱚ᱾ ᱦᱮᱸ, ᱢᱟᱹᱡᱷᱤ ᱦᱟᱲᱟᱢ, ᱩᱱᱤ ᱜᱮ ᱤᱭᱟᱹᱭᱮᱫᱟ᱾ ᱩᱱᱤ ᱞᱮᱠᱷᱟ ᱡᱚᱠᱷᱟ ᱦᱚᱲ ᱜᱮᱠᱚ ᱤᱭᱟᱹᱭᱮᱫᱟ᱾ ᱦᱳᱭ, ᱞᱮᱠᱷᱟ ᱡᱚᱠᱷᱟ ᱡᱚᱛᱚ ᱥᱚᱢᱟᱡᱽ ᱨᱮᱱ ᱦᱚᱲ᱾ ᱦᱮᱸ, ᱤᱥᱠᱮ ᱵᱟᱫ ᱩᱱᱤ ᱪᱷᱟᱹᱴᱭᱟᱹᱨ ᱦᱩᱭᱩᱜᱼᱟ, ᱚᱱᱟ ᱚᱠᱚᱭ ᱧᱮᱞ ᱮᱫᱟ? ᱟᱛᱳ ᱥᱚᱢᱟᱡᱽ ᱨᱮᱱ ᱦᱚᱲ, ᱞᱮᱠᱷᱟ ᱡᱚᱠᱷᱟ ᱦᱚᱲ᱾ ᱟᱨ ᱤᱥᱠᱮ ᱵᱟᱫ ᱩᱱᱤᱭᱟᱜ ᱵᱟᱯᱞᱟ ᱦᱩᱭᱩᱜ ᱠᱟᱱᱟ, ᱚᱠᱚᱭ ᱧᱮᱞ ᱮᱫᱟ? ᱡᱚᱛᱚ ᱜᱮ ᱢᱟ ᱥᱚᱢᱟᱡᱽ ᱨᱮᱱ ᱦᱚᱲ᱾ ᱡᱚᱛᱚ ᱱᱚᱰᱮᱱ ᱠᱚ᱾ ᱟᱨ ᱱᱤᱛᱚᱜ ᱟᱢ ᱩᱱᱤ ᱡᱚᱱᱚᱢᱚᱜ ᱠᱟᱱᱟ, ᱡᱚᱱᱚᱢ ᱯᱨᱚᱢᱟᱱ ᱯᱚᱛᱨᱚ ᱚᱠᱚᱭ ᱵᱮᱱᱟᱣᱮᱫ ᱛᱟᱭᱟ? ᱢᱟᱹᱡᱷᱤ ᱵᱟᱵᱟ᱾ ᱱᱤᱛᱚᱜ ᱵᱟᱝ, ᱜᱨᱟᱢ ᱯᱚᱧᱪᱟᱭᱮᱛ᱾ ᱱᱤᱛᱚᱜ ᱚᱠᱟᱨᱮ, ᱚᱠᱚᱭ ᱜᱨᱟᱢ ᱯᱚᱧᱪᱟᱭᱮᱛ, ᱜᱨᱟᱢ ᱯᱚᱧᱪᱟᱭᱮᱛ᱾ ᱦᱮᱸ, ᱟᱫᱚ ᱩᱱᱤ ᱫᱚ ᱚᱱᱟ ᱡᱚᱱᱚᱢᱚᱜ ᱡᱚᱠᱷᱚᱱ ᱦᱤᱡᱩᱜ ᱠᱟᱱᱟ ᱱᱚᱰᱮ ᱥᱚᱢᱟᱡᱽ ᱧᱮᱞ ᱟᱵᱚᱣᱟᱜ? ᱵᱟᱝ, ᱵᱟᱝ, ᱩᱱᱤ ᱫᱚ ᱪᱮᱫ ᱵᱟᱭ ᱦᱤᱡᱩᱜ ᱠᱟᱱᱟ᱾ ᱟᱫᱚ ᱦᱟᱹᱭ, ᱦᱟᱹᱭ, ᱱᱚᱜᱼᱚᱭ ᱱᱚᱣᱟᱴᱟᱜ ᱜᱮ ᱟᱵᱚ ᱵᱩᱡᱷᱟᱹᱣ ᱦᱩᱭᱩᱜ ᱛᱟᱵᱚᱱᱟ᱾ ᱟᱵᱚ ᱟᱪᱪᱷᱟ, ᱚᱠᱚᱭ ᱵᱩᱡᱷᱟᱹᱣ ᱠᱤᱫᱟᱹᱧ, ᱵᱮᱱᱟᱣ ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱛᱟᱨ ᱢᱟᱱᱮ ᱦᱚᱪᱪᱷᱮ ᱟᱵᱚ ᱢᱟᱹᱡᱷᱤ ᱵᱮᱵᱚᱥᱛᱷᱟ ᱠᱮᱴᱮᱡ ᱞᱟᱜᱟᱣ ᱵᱚᱱᱟ, ᱟᱵᱚ ᱞᱮᱠᱟᱛᱮ ᱟᱵᱚ ᱥᱤᱥᱴᱮᱢ ᱵᱚᱱ ᱪᱟᱞᱟᱣᱟ᱾ ᱦᱳᱭ, ᱦᱳᱭ, ᱛᱚᱵ ᱜᱮ ᱥᱟᱱᱟᱢ ᱚᱫᱷᱤᱠᱟᱨ ᱵᱚᱱ ᱟᱵᱚ ᱵᱚᱱ ᱧᱟᱢ ᱫᱟᱲᱮᱭᱟᱜᱼᱟ ᱟᱨ ᱢᱤᱫᱴᱮᱱ ᱢᱟᱹᱞᱤᱠ ᱞᱮᱠᱟᱱ ᱦᱚᱲ ᱵᱚᱱ ᱛᱤᱸᱜᱩ ᱫᱟᱲᱮᱭᱟᱜᱼᱟ᱾ ᱤᱧᱟᱹᱜ ᱚᱱᱟ ᱵᱷᱤᱰᱤᱭᱳ ᱵᱮᱱᱟᱣ ᱨᱮᱭᱟᱜ ᱢᱚᱛᱞᱚᱵ ᱫᱚ ᱱᱚᱣᱟ ᱠᱟᱱᱟ᱾ ᱫᱮᱱ ᱦᱟᱸᱜ ᱵᱚᱞᱮ ᱱᱤᱛ ᱜᱮ ᱱᱩᱭ ᱱᱚᱝᱠᱟᱭ ᱢᱮᱱ ᱠᱮᱫ, ᱱᱚᱝᱠᱟ ᱠᱷᱟᱡ ᱵᱚᱱ ᱪᱟᱯᱟᱫ ᱜᱤᱰᱤ ᱪᱟᱵᱟ ᱠᱟᱜᱼᱟ, ᱚᱱᱠᱟ, ᱚᱱᱟ ᱠᱟᱛᱷᱟ ᱫᱚ ᱵᱟᱝ ᱠᱟᱱᱟ᱾ ᱚᱱᱟ ᱨᱮᱭᱟᱜ ᱵᱷᱤᱰᱤᱭᱳ ᱨᱮᱭᱟᱜ ᱢᱮᱱ ᱢᱚᱛᱞᱚᱵ ᱠᱟᱱᱟ, ᱵᱚᱞᱮ ᱟᱵᱚ ᱫᱚ ᱟᱵᱚᱣᱟᱜ ᱵᱮᱵᱚᱥᱛᱷᱟ ᱨᱮᱵᱚᱱ ᱦᱮᱡ ᱨᱩᱣᱟᱹᱲᱚᱜᱼᱟ ᱟᱨ ᱢᱤᱫᱴᱮᱱ ᱢᱟᱹᱞᱤᱠ ᱞᱮᱠᱟ ᱨᱩᱯ ᱢᱮᱱᱟᱜ ᱛᱟᱵᱚᱱᱟ ᱟᱨ ᱢᱟᱹᱞᱤᱠ ᱞᱮᱠᱟᱱ ᱨᱮᱵᱚᱱ ᱛᱟᱦᱮᱱᱟ᱾ ᱟᱵᱚ ᱚᱠᱟ ᱱᱚᱠᱚᱨ ᱞᱮᱠᱟ ᱱᱤᱛ ᱦᱟᱞᱚᱛ ᱨᱮ ᱢᱮᱱᱟᱜ ᱵᱚᱱ, ᱱᱚᱣᱟ ᱠᱷᱚᱡ ᱫᱚᱵᱚᱱ ᱟᱲᱟᱜ ᱜᱤᱰᱤ ᱠᱟᱜᱼᱟ᱾ ᱟᱵᱚ ᱚᱱᱟ ᱢᱟᱹᱡᱷᱤ ᱵᱮᱵᱚᱥᱛᱷᱟ ᱵᱚᱱ ᱠᱮᱴᱮᱡᱟ ᱟᱨ ᱚᱱᱟᱨᱮ ᱟᱵᱚ ᱢᱟᱹᱞᱤᱠ ᱨᱮᱭᱟᱜ ᱦᱩᱫᱟᱹ ᱨᱮᱵᱚᱱ ᱦᱤᱡᱩᱜᱼᱟ᱾ ᱟᱫᱚ ᱦᱮᱸ, ᱴᱷᱤᱠ ᱜᱮᱭᱟ, ᱴᱷᱤᱠᱟᱹᱱ ᱜᱮᱭᱟ᱾ ᱩᱱᱤ ᱦᱚᱸ ᱵᱷᱟᱞᱮ ᱠᱟᱛᱷᱟ ᱜᱮ ᱢᱮᱱ ᱠᱮᱫᱟ, ᱟᱵᱮᱱ ᱦᱚᱸ ᱵᱷᱟᱞᱮ ᱠᱟᱛᱷᱟ ᱵᱮᱱ ᱢᱮᱱ ᱮᱫᱟ᱾ ᱟᱫᱚ ᱡᱚᱛᱚ ᱠᱷᱚᱱ ᱵᱟᱵᱚᱱ ᱠᱮᱴᱮᱡ ᱫᱟᱲᱮ ᱟᱠᱟᱫ ᱢᱟᱹᱡᱷᱤ ᱵᱮᱵᱚᱥᱛᱷᱟ ᱥᱮ ᱠᱟᱜᱚᱡᱽ ᱯᱚᱛᱨᱚ ᱵᱟᱵᱚᱱ ᱮᱢ ᱫᱟᱲᱮ ᱟᱠᱟᱫ ᱟᱵᱚ ᱟᱹᱛᱩ ᱥᱚᱢᱟᱡᱽ ᱨᱮᱱ ᱦᱚᱲ, ᱛᱚ ᱛᱚᱛᱚᱠᱷᱚᱱ ᱢᱟ ᱱᱤᱭᱟᱹ ᱠᱚ ᱪᱟᱯᱟᱫ ᱜᱤᱰᱤ ᱵᱟ ᱯᱷᱮᱨᱚᱛ ᱮᱢ ᱦᱚᱸ ᱵᱟᱝ ᱴᱷᱤᱠ ᱠᱟᱱ᱾ ᱦᱮᱸ, ᱦᱮᱸ, ᱮᱱᱛᱮ ᱚᱱᱟ ᱫᱚ ᱮᱱᱛᱮ ᱟᱨ ᱩᱥᱟᱹᱨᱟ ᱫᱚ ᱱᱤᱛ ᱜᱮ ᱦᱟᱸᱜ ᱡᱟᱦᱟᱸ ᱨᱮ ᱟᱢ ᱜᱤᱫᱽᱨᱟᱹᱢ ᱵᱷᱚᱨᱛᱤᱭᱮᱭᱟ ᱥᱠᱩᱞ ᱨᱮ, ᱟᱫᱚ ᱚᱸᱰᱮ ᱠᱟᱜᱚᱡᱽ ᱯᱚᱛᱨᱚ ᱮᱢ ᱦᱩᱭᱩᱜᱼᱟ, ᱟᱫᱚ ᱵᱟᱠᱷᱟᱡ ᱪᱮᱫ ᱮᱢ ᱮᱢ ᱛᱟᱵᱚᱱᱟ? ᱦᱳᱭ, ᱦᱳᱭ, ᱟᱫᱚ ᱠᱟᱛᱷᱟ ᱫᱚ ᱠᱟᱱᱟ, ᱱᱚᱣᱟ ᱠᱚ ᱡᱤᱱᱤᱥ ᱫᱚ ᱩᱥᱟᱹᱨᱟ ᱛᱮ ᱵᱟᱠᱚ ᱵᱩᱡᱷᱟᱹᱣ ᱦᱚᱫ ᱛᱟᱵᱚᱱᱟ᱾ ᱟᱫᱚ ᱛᱷᱚᱲᱟ ᱚᱱᱟ ᱤᱭᱟᱹᱛᱮ ᱵᱚᱞᱮ ᱛᱷᱚᱲᱟ ᱡᱮᱢᱚᱱ ᱵᱚᱞᱮ ᱡᱟᱦᱟᱸᱭ ᱦᱚᱸ ᱪᱳᱴ ᱧᱚᱜ ᱮ ᱵᱩᱡᱷᱟᱹᱣ ᱥᱮ ᱱᱚᱣᱟ ᱠᱚᱨᱮ ᱫᱷᱮᱭᱟᱱᱟ, ᱚᱱᱟ ᱤᱭᱟᱹᱛᱮ ᱚᱱᱠᱟᱱ ᱵᱷᱤᱰᱤᱭᱳ ᱫᱚ ᱛᱷᱚᱲᱟ ᱵᱮᱱᱟᱣ ᱦᱩᱭ ᱠᱟᱱᱟ᱾ ᱦᱮᱸ, ᱟᱪᱪᱷᱟ, ᱴᱷᱤᱠ ᱜᱮᱭᱟ᱾ ᱚᱱᱟᱜᱮ ᱟᱨᱠᱤ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱵᱚᱞᱮ ᱥᱟᱫᱷᱟᱨᱚᱱ ᱠᱟᱜᱚᱡᱽ ᱯᱚᱛᱨᱚ ᱵᱚᱱ ᱨᱤᱴᱟᱨᱱᱟ᱾ ᱦᱮᱸ᱾ ᱟᱫᱚ ᱡᱮᱭᱥᱮ ᱱᱤᱛ ᱠᱟᱜᱚᱡᱽ ᱯᱚᱛᱨᱚ ᱢᱟᱱ ᱞᱤᱭᱟ ᱱᱤᱛᱚᱜ ᱟᱪᱠᱟ ᱚᱱᱟ ᱢᱟᱹᱡᱷᱤ ᱜᱮ ᱵᱮᱵᱚᱥᱛᱷᱟ ᱦᱚᱸ ᱵᱟᱝ ᱠᱮᱴᱮᱡ ᱛᱟᱵᱚᱱᱟ ᱟᱨ ᱱᱤᱛᱮᱢ ᱪᱟᱯᱟᱫ ᱜᱤᱰᱤ ᱠᱟᱜᱼᱟ, ᱟᱫᱚ ᱛᱟᱭᱚᱢ ᱛᱮ ᱟᱢ ᱜᱮᱢ ᱟᱫᱚᱜᱼᱟ ᱛᱷᱚ᱾ ᱦᱮᱸ, ᱚᱱᱟ ᱢᱟ ᱠᱟᱛᱷᱟ᱾ ᱠᱟᱨᱚᱱ ᱦᱚᱪᱪᱷᱮ ᱚᱸᱰᱮ ᱡᱩᱫᱤ ᱠᱷᱚᱡᱚᱜ ᱠᱷᱟᱡ, ᱠᱳᱱᱳ ᱰᱚᱠᱩᱢᱮᱱᱴ ᱡᱩᱫᱤ ᱠᱷᱚᱡᱚᱜ ᱠᱷᱟᱡ, ᱦᱮᱸ, ᱪᱮᱫ ᱰᱚᱠᱩᱢᱮᱱᱴ? ᱦᱚᱲ ᱵᱟ ᱵᱮᱝᱠ ᱨᱮ ᱦᱳᱠ ᱵᱟ ᱥᱠᱩᱞ ᱨᱮ ᱦᱳᱠ, ᱪᱮᱫ ᱮᱢᱟᱣᱟᱭᱟ? ᱦᱮᱸ, ᱦᱳᱭ, ᱦᱳᱭ᱾ ᱟᱫᱚ ᱡᱚᱛᱚ ᱠᱷᱚᱡ ᱚᱱᱟ ᱪᱟᱯᱟᱫ ᱜᱤᱰᱤ ᱞᱟᱹᱜᱤᱫ ᱫᱚ ᱟᱵᱚ ᱢᱟᱹᱡᱷᱤ ᱵᱮᱵᱚᱥᱛᱷᱟ ᱠᱮᱴᱮᱡ ᱦᱩᱭᱩᱜ ᱛᱟᱵᱚᱱᱟ᱾ ᱟᱪᱪᱷᱟ, ᱟᱪᱪᱷᱟ᱾ ᱟᱨ ᱢᱟᱹᱡᱷᱤ ᱵᱮᱵᱚᱥᱛᱷᱟ ᱡᱩᱫᱤ ᱵᱚᱱ ᱠᱮᱴᱮᱡ ᱞᱮᱠᱷᱟᱡ, ᱟᱯᱱᱮ ᱟᱯ ᱚᱱᱟ ᱵᱚᱱ ᱪᱟᱯᱟᱫ ᱜᱤᱰᱤ ᱠᱟᱜᱼᱟ, ᱚᱠᱚᱭ ᱦᱚᱸ ᱵᱟᱵᱚᱱ ᱠᱩᱥᱤᱭᱟᱜᱼᱟ᱾ ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱟᱫᱚ ᱱᱚᱜᱼᱚᱭ ᱱᱤᱭᱟᱹ ᱠᱚ ᱵᱤᱥᱚᱭ ᱠᱟᱱᱟ᱾ ᱟᱫᱚ ᱱᱚᱣᱟ ᱠᱚ ᱡᱤᱱᱤᱥ ᱱᱤᱛᱚᱜ ᱡᱮᱭᱥᱮ ᱱᱤᱛᱚᱜ ᱟᱯᱮ ᱥᱮᱫ ᱨᱮ ᱚᱱᱮᱢ ᱞᱟᱹᱭ ᱠᱮᱫ ᱟᱭᱢᱟ ᱰᱷᱮᱨ ᱤᱭᱟᱹ ᱢᱮᱱᱟᱜ ᱠᱚ, ᱚᱱᱮ ᱠᱚ ᱫᱷᱚᱨᱚᱢ ᱠᱚ ᱤᱭᱟᱹ ᱞᱟᱹᱭᱫᱟ, ᱟᱨ ᱢᱤᱫᱴᱮᱡ ᱫᱚ ᱱᱚᱣᱟ ᱠᱳᱰ ᱦᱚᱸᱠᱚ ᱠᱷᱚᱡᱽ ᱠᱟᱱᱟ᱾ ᱟᱫᱚ ᱠᱳᱰ ᱦᱚᱸ ᱱᱚᱜᱼᱚᱭ, ᱦᱮᱸ, ᱱᱚᱣᱟ ᱠᱳᱰ ᱦᱚᱸ ᱟᱹᱠᱷᱤᱨ ᱫᱚ ᱵᱩᱡᱷᱟᱹᱣ ᱦᱩᱭᱩᱜᱼᱟ, ᱠᱳᱰ ᱪᱮᱫ ᱠᱟᱱᱟ ᱢᱮᱱᱛᱮ᱾ ᱟᱫᱚ ᱱᱚᱣᱟ ᱠᱚᱫᱚ ᱩᱱᱠᱩ ᱱᱟᱦᱟᱜ ᱵᱟᱠᱚ ᱵᱩᱡᱷᱟᱹᱣ ᱛᱤᱭᱳᱜ ᱠᱟᱫᱟ ᱵᱚᱞᱮ ᱠᱳᱰ ᱪᱮᱫ ᱠᱟᱱᱟ, ᱚᱱᱟ ᱤᱭᱟᱹᱛᱮ ᱫᱷᱚᱨᱚᱢ ᱠᱳᱰ ᱫᱚᱠᱚ ᱠᱷᱚᱡᱚᱜ ᱠᱟᱱᱟ᱾ ᱟᱨ ᱵᱟᱠᱷᱟᱡ ᱫᱚ ᱡᱩᱫᱤ ᱠᱳᱰ ᱟᱢᱮᱢ ᱵᱩᱡᱷᱟᱹᱣ ᱞᱮᱠᱷᱟᱡ ᱪᱮᱫ ᱠᱟᱱᱟ ᱟᱨ ᱟᱵᱚ ᱵᱚᱱ ᱚᱠᱚᱭ ᱠᱟᱱᱟ, ᱱᱚᱣᱟᱢ ᱵᱩᱡᱷᱟᱹᱣ ᱛᱤᱭᱳᱜ ᱞᱮᱠᱷᱟᱡ ᱫᱚ ᱚᱠᱚᱭ ᱦᱚᱸ ᱵᱚᱞᱮ ᱠᱳᱰ ᱫᱚ ᱱᱟᱦᱟᱜ ᱵᱟᱭ ᱠᱚᱠᱚᱭᱟ᱾ ᱟᱪᱪᱷᱟ, ᱦᱚᱸᱜᱼᱚᱭ ᱱᱚᱰᱮ ᱢᱤᱫᱴᱮᱱ ᱯᱨᱚᱥᱱᱚ᱾ ᱦᱮᱸ᱾ ᱟᱪᱪᱷᱟ, ᱫᱷᱚᱨᱚᱢ ᱢᱟᱱᱛᱮ ᱱᱤᱡᱮᱨ ᱟᱯᱱᱟᱨᱟᱜ ᱢᱚᱱᱮᱨ ᱤᱭᱟᱹ ᱠᱟᱱᱟ, ᱦᱮᱸ ᱥᱮ? ᱦᱮᱸ, ᱦᱮᱸ᱾ ᱟᱢ ᱚᱠᱟᱴᱟᱜ ᱢᱟᱱᱟᱣᱟ ᱵᱟᱢ ᱢᱟᱱᱟᱣᱟ, ᱚᱱᱟ ᱵᱮᱠᱛᱤᱜᱚᱛᱚ ᱵᱮᱯᱟᱨ᱾ ᱦᱮᱸ᱾ ᱛᱚ, ᱤᱧ ᱫᱚ ᱱᱚᱣᱟ ᱠᱩᱠᱞᱤ ᱦᱩᱭᱩᱜ ᱠᱟᱱ ᱛᱤᱧᱟᱹ ᱡᱮ ᱫᱷᱚᱨᱚᱢ, ᱢᱟᱱᱮ ᱫᱷᱚᱨᱚᱢ ᱪᱮᱛᱟᱱ ᱛᱮ ᱚᱫᱷᱤᱠᱟᱨ ᱦᱮᱱᱟᱜ ᱛᱟᱵᱚᱱᱟ ᱟᱵᱚᱣᱟᱜ, ᱥᱮ ᱟᱵᱚᱣᱟᱜ ᱥᱟᱢᱟᱡᱤᱠ ᱪᱮᱛᱟᱱ ᱛᱮ ᱟᱵᱚᱣᱟᱜ ᱚᱫᱷᱤᱠᱟᱨ ᱦᱮᱱᱟᱜᱼᱟ? ᱧᱮᱞ ᱢᱮ, ᱫᱷᱚᱨᱚᱢ ᱪᱮᱛᱟᱱ ᱨᱮ ᱚᱫᱷᱤᱠᱟᱨ ᱫᱚ ᱵᱚᱞᱮ, ᱚᱫᱷᱤᱠᱟᱨ ᱫᱚ ᱢᱮᱱᱟᱜᱼᱟ ᱥᱮ ᱵᱟᱹᱱᱩᱜᱼᱟ? ᱚᱫᱷᱤᱠᱟᱨ ᱫᱚ ᱪᱮᱫ ᱞᱮᱠᱟᱢ ᱚᱫᱷᱤᱠᱟᱨ? ᱚᱫᱷᱤᱠᱟᱨ ᱫᱚ ᱢᱮᱱᱟᱜᱼᱟ, ᱠᱚᱨᱛᱚᱵᱽᱵᱚ ᱢᱤᱫᱴᱮᱡ ᱢᱮᱱᱟᱜᱼᱟ᱾ ᱟᱵᱚᱣᱟᱜ ᱠᱚᱨᱛᱚᱵᱽᱵᱚ ᱠᱟᱱᱟ, ᱚᱫᱷᱤᱠᱟᱨ ᱫᱚ ᱵᱟᱢ ᱢᱮᱱ ᱠᱮᱭᱟ᱾ ᱟᱨ ᱫᱷᱚᱨᱚᱢ ᱢᱟᱱᱟᱣ, ᱱᱚᱣᱟ ᱠᱚᱫᱚ ᱟᱵᱚᱣᱟᱜ ᱠᱚᱨᱛᱚᱵᱽᱵᱚ ᱠᱟᱱᱟ ᱮᱱᱛᱮᱫ᱾ ᱚᱫᱷᱤᱠᱟᱨ ᱫᱚ ᱥᱮ ᱮᱱᱛᱮᱫ ᱪᱮᱫ ᱮᱢ ᱢᱮᱱ ᱠᱮᱭᱟ, ᱵᱚᱞᱮ ᱠᱚᱨᱛᱚᱵᱽᱵᱚ ᱠᱟᱱᱟ᱾ ᱟᱵᱚ ᱢᱟᱱ ᱞᱤᱭᱟ ᱟᱵᱚᱣᱟᱜ ᱨᱤᱛᱤ ᱨᱮᱣᱟᱡᱽ ᱡᱩᱫᱟᱹ ᱜᱮᱭᱟ, ᱡᱮᱭᱥᱮ ᱦᱤᱱᱫᱩ, ᱢᱩᱥᱞᱤᱢ, ᱥᱤᱠᱷ, ᱤᱥᱟᱭ, ᱱᱩᱠᱩ ᱠᱷᱚᱡ ᱟᱵᱚᱣᱟᱜ ᱨᱤᱛᱤ ᱨᱮᱣᱟᱡᱽ ᱡᱩᱫᱟᱹ ᱜᱮᱭᱟ᱾ ᱚᱱᱟ ᱤᱭᱟᱹᱛᱮ ᱟᱵᱚᱣᱟᱜ ᱨᱤᱛᱤ ᱨᱮᱣᱟᱡᱽ ᱟᱫᱷᱟᱨ ᱛᱮ ᱟᱵᱚ ᱵᱚᱱ ᱯᱟᱦᱪᱟᱱᱚᱜ ᱠᱟᱱᱟ᱾ ᱟᱵᱚ ᱫᱚ ᱵᱟᱝ ᱫᱚᱵᱚᱱ ᱦᱤᱱᱫᱩ ᱠᱟᱱᱟ, ᱵᱟᱝ ᱫᱚᱵᱚᱱ ᱢᱩᱥᱞᱤᱢ ᱠᱟᱱᱟ, ᱵᱟᱝ ᱫᱚᱵᱚᱱ ᱥᱤᱠᱷ ᱠᱟᱱᱟ, ᱵᱟᱝ ᱫᱚᱵᱚᱱ ᱤᱥᱟᱭ ᱠᱟᱱᱟ᱾ ᱟᱪᱪᱷᱟ᱾ ᱚᱱᱟ ᱟᱫᱷᱟᱨ ᱛᱮ ᱟᱵᱚ ᱫᱚ ᱟᱫᱚ ᱩᱱᱠᱩᱣᱟᱜ ᱦᱤᱥᱟᱹᱵ ᱞᱮᱠᱟ ᱛᱮᱜᱮ ᱧᱮᱞ ᱫᱟ ᱡᱮ ᱩᱱᱠᱩᱣᱟᱜ ᱦᱤᱥᱟᱹᱵ ᱞᱮᱠᱟ ᱛᱮᱜᱮ ᱢᱤᱫᱴᱮᱱ ᱠᱩᱠᱞᱤ ᱡᱮ ᱱᱚᱣᱟ ᱨᱟᱠᱟᱵᱚᱜ ᱠᱟᱱᱟ ᱡᱮ ᱟᱵᱚᱣᱟᱜ ᱯᱨᱩᱯᱷ ᱢᱚᱫᱽᱫᱷᱮ, ᱟᱵᱚᱣᱟᱜ ᱯᱨᱩᱯᱷ ᱨᱮ, ᱰᱚᱠᱩᱢᱮᱱᱴ ᱨᱮ ᱡᱮᱢᱚᱱ ᱟᱢᱟᱜ ᱚᱲᱟᱜ ᱚᱠᱟᱨᱮ, ᱚᱸᱰᱮ ᱧᱩᱛᱩᱢ ᱞᱟᱜᱟᱜᱼᱟ, ᱵᱟ ᱧᱩᱛᱩᱢ ᱪᱮᱫ ᱛᱟᱢ, ᱚᱱᱟ ᱦᱚᱸ ᱧᱩᱛᱩᱢ ᱞᱟᱜᱟᱜᱼᱟ, ᱵᱚᱭᱚᱥ ᱛᱟᱢ ᱪᱮᱫ ᱛᱟᱢ, ᱥᱮ ᱢᱮᱞ ᱥᱮ ᱯᱷᱤᱢᱮᱞ, ᱚᱱᱟ ᱠᱟᱱᱟ, ᱚᱱᱟ ᱢᱤᱫᱴᱮᱱ ᱰᱚᱠᱩᱢᱮᱱᱴ ᱯᱨᱩᱯᱷ ᱞᱮᱠᱟᱛᱮ ᱞᱟᱜᱟᱜᱼᱟ, ᱦᱮᱸ ᱥᱮ? ᱦᱮᱸ, ᱦᱮᱸ᱾ ᱛᱚ ᱟᱢ ᱢᱟ ᱤᱧ ᱠᱟᱹᱱᱟᱹᱧ ᱢᱩᱨᱢᱩ, ᱥᱮ ᱟᱢ ᱠᱟᱱᱟᱢ ᱠᱤᱥᱠᱩ ᱵᱟ ᱦᱟᱸᱥᱫᱟ, ᱡᱮ ᱠᱳᱱᱳ ᱦᱚᱲ ᱠᱟᱱᱟᱢ, ᱴᱟᱭᱴᱮᱞ ᱦᱮᱱᱟᱜ ᱛᱟᱢᱟ᱾ ᱦᱮᱸ᱾ ᱛᱚ ᱚᱱᱟ ᱞᱮᱠᱟᱛᱮ ᱫᱷᱚᱨᱚᱢ ᱨᱮᱭᱟᱜ ᱫᱚ ᱪᱮᱫ ᱡᱟᱹᱨᱩᱲ ᱚᱸᱰᱮ ᱫᱚ ᱚᱞ ᱦᱩᱭᱩᱜᱼᱟ? ᱪᱮᱫᱟᱜ, ᱪᱮᱫ ᱞᱟᱹᱠᱛᱤ ᱠᱟᱱᱟ ᱫᱷᱚᱨᱚᱢ ᱨᱮᱭᱟᱜ ᱫᱚ ᱞᱟᱹᱠᱛᱤ? ᱫᱷᱚᱨᱚᱢ ᱨᱮᱭᱟᱜ ᱞᱟᱹᱠᱛᱤ ᱫᱚ ᱵᱟᱹᱱᱩᱜᱼᱟ, ᱚᱱᱟ ᱫᱚ ᱩᱱᱠᱩᱣᱟᱜ ᱥᱤᱥᱴᱮᱢ ᱠᱟᱱᱟ ᱛᱷᱚᱨ, ᱟᱵᱚᱣᱟᱜ ᱥᱤᱥᱴᱮᱢ ᱫᱚ ᱵᱟᱝ ᱠᱟᱱᱟ ᱚᱱᱟ ᱫᱚ᱾ ᱟᱪᱪᱷᱟ᱾ ᱩᱱᱠᱩ ᱚᱱᱟ ᱫᱚ ᱩᱱᱠᱩᱣᱟᱜ ᱥᱤᱥᱴᱮᱢ ᱨᱮᱵᱚᱱ ᱦᱮᱡ ᱟᱠᱟᱱᱟ, ᱚᱱᱟ ᱤᱭᱟᱹᱛᱮ ᱩᱱᱠᱩ ᱟᱠᱚᱣᱟᱜ ᱵᱮᱵᱚᱥᱛᱷᱟ ᱞᱮᱠᱟ, ᱟᱠᱚ ᱚᱠᱟ ᱞᱮᱠᱟ ᱠᱚ ᱵᱮᱵᱚᱥᱛᱷᱟ ᱟᱠᱟᱫᱟ, ᱚᱱᱟ ᱞᱮᱠᱟ ᱛᱮᱠᱚ ᱥᱟᱨᱵᱷᱮᱭᱮᱫ ᱵᱚᱱᱟ ᱟᱨ ᱚᱱᱟ ᱞᱮᱠᱟ ᱛᱮᱠᱚ ᱪᱟᱞᱟᱣ ᱦᱚᱪᱚᱭᱮᱫ ᱵᱚᱱᱟ᱾ ᱮᱱᱛᱮ ᱚᱸᱰᱮ ᱵᱚᱱ ᱩᱱᱠᱩ ᱥᱮᱫ ᱵᱚᱱ ᱦᱮᱸ, ᱟᱫᱚ ᱩᱱᱠᱩᱣᱟᱜ, ᱦᱮᱸ, ᱚᱱᱟᱜᱤᱧ ᱢᱮᱱᱫᱟ ᱡᱮ ᱩᱱᱠᱩᱣᱟᱜ ᱥᱤᱥᱴᱮᱢ ᱚᱱᱟ ᱠᱟᱱ᱾ ᱟᱫᱚ ᱚᱱᱟᱜᱮ ᱡᱩᱫᱤ ᱵᱟᱲᱟᱭ ᱧᱚᱜ ᱛᱟᱵᱚᱱ ᱠᱷᱟᱡ ᱞᱟᱹᱭ ᱧᱚᱜ ᱢᱟ ᱡᱮ ᱪᱮᱫᱟᱜ ᱩᱱᱠᱩ ᱫᱷᱚᱨᱢᱚ ᱡᱮ ᱚᱸᱰᱮ ᱚᱞ ᱜᱮ ᱞᱟᱜᱟᱜᱼᱟ ᱵᱟ ᱦᱤᱱᱫᱩ ᱚᱞᱟᱢ ᱥᱮ ᱢᱩᱥᱞᱟᱹ ᱚᱞᱟᱢ, ᱪᱮᱫᱟᱜ ᱚᱱᱟ ᱞᱟᱹᱠᱛᱤ ᱫᱚ, ᱪᱮᱫᱟᱜ ᱯᱟᱲᱟᱣ ᱠᱟᱱᱟ? ᱟᱪᱪᱷᱟ, ᱱᱚᱣᱟᱴᱟᱜ ᱱᱟᱦᱟᱜ ᱵᱩᱡᱷᱟᱹᱣ ᱢᱮ, ᱱᱚᱜᱼᱚᱭ ᱚᱠᱟ ᱟᱢᱮᱢ ᱠᱩᱞᱤ ᱠᱤᱫᱤᱧ ᱛᱚᱵᱮ ᱚᱱᱟᱴᱟᱜ ᱤᱧ ᱞᱟᱹᱭᱟᱢ ᱠᱟᱱᱟ᱾ ᱦᱮᱸ᱾ ᱡᱮᱭᱥᱮ ᱫᱷᱚᱨᱚᱢ ᱠᱳᱰ ᱠᱟᱱᱟ ᱚᱱᱟ ᱫᱚ, ᱚᱱᱟ ᱚᱠᱟᱢ ᱠᱩᱞᱤ ᱠᱤᱫᱤᱧ, ᱚᱱᱟᱜᱮ ᱫᱷᱚᱨᱚᱢ ᱠᱳᱰ ᱫᱚᱠᱚ ᱢᱮᱛᱟᱣᱟᱜᱼᱟ᱾ ᱟᱫᱚ ᱡᱮᱭᱥᱮ ᱦᱤᱱᱫᱩ ᱢᱮᱱᱟᱜᱼᱟ, ᱢᱩᱥᱞᱤᱢ ᱢᱮᱱᱟᱜᱼᱟ, ᱥᱤᱠᱷ ᱢᱮᱱᱟᱜᱼᱟ, ᱤᱥᱟᱭ ᱢᱮᱱᱟᱜᱼᱟ, ᱡᱮᱱ ᱢᱮᱱᱟᱜᱼᱟ, ᱵᱳᱫᱷ ᱢᱮᱱᱟᱜᱼᱟ, ᱱᱚᱣᱟ ᱠᱚ ᱫᱷᱚᱨᱚᱢ ᱠᱳᱰ ᱢᱮᱱᱟᱜᱼᱟ᱾ ᱟᱨ ᱚᱱᱟ ᱦᱤᱥᱟᱹᱵ ᱛᱮᱜᱮ, ᱚᱱᱟ ᱠᱳᱰ ᱦᱤᱥᱟᱹᱵ ᱛᱮᱜᱮ ᱚᱱᱟ ᱫᱚ ᱥᱟᱨᱵᱷᱮ ᱡᱚᱠᱷᱚᱡ ᱦᱚᱸ ᱦᱤᱡᱩᱜ ᱠᱟᱱᱟ, ᱚᱱᱟ ᱚᱠᱟᱴᱟᱜ ᱠᱚᱞᱚᱢ ᱨᱮ ᱟᱢᱮᱢ ᱦᱤᱡᱩᱜ ᱠᱟᱱᱟ᱾ ᱟᱫᱚ ᱚᱱᱟ ᱫᱚ ᱚᱱᱟ ᱡᱤᱱᱤᱥ ᱠᱟᱱᱟ, ᱫᱷᱚᱨᱚᱢ ᱠᱳᱰ ᱫᱚ, ᱚᱱᱟ ᱫᱚ ᱡᱮᱭᱥᱮ ᱦᱤᱱᱫᱩ ᱥᱤᱵᱤᱞ ᱠᱳᱰ, ᱚᱱᱟ ᱢᱤᱫᱴᱮᱡ ᱠᱟᱹᱱᱩᱱ ᱠᱟᱱᱟ, ᱚᱱᱠᱟ ᱢᱮᱱᱟᱜᱼᱟ᱾ ᱠᱨᱤᱥᱪᱟᱱ, ᱚᱱᱟ ᱦᱚᱸ ᱪᱮᱫ ᱞᱮᱠᱟ ᱚᱱᱠᱟ ᱧᱩᱛᱩᱢ ᱢᱮᱱᱟᱜᱼᱟ ᱱᱟᱦᱟᱜ, ᱱᱤᱛᱚᱜ ᱩᱱᱟᱹᱜ ᱵᱟᱹᱧ ᱫᱤᱥᱟᱹᱭᱮᱫᱟ, ᱢᱮᱱᱠᱷᱟᱱ ᱮᱱᱦᱚᱸ ᱚᱱᱟ ᱫᱚ ᱟᱯᱟᱱ ᱟᱹᱯᱤᱱᱟᱜ ᱚᱱᱠᱟ ᱤᱭᱟᱹ, ᱚᱱᱟ ᱚᱱᱠᱟ ᱢᱮᱱᱟᱜᱼᱟ᱾ ᱟᱫᱚ ᱚᱱᱟ ᱫᱚ ᱟᱢᱟᱜ ᱡᱮᱭᱥᱮ ᱦᱤᱱᱫᱩᱣᱟᱜ ᱛᱤᱱᱟᱹᱜ ᱠᱟᱞᱪᱟᱨ ᱢᱮᱱᱟᱜᱼᱟ, ᱦᱮᱸ᱾ ᱮᱛᱚᱦᱚᱵ ᱪᱮᱫ ᱞᱮᱠᱟᱱ ᱠᱟᱞᱪᱟᱨ ᱠᱟᱱ ᱛᱟᱠᱚᱣᱟ ᱩᱱᱠᱩᱣᱟᱜ, ᱮᱱᱛᱮ ᱨᱤᱛᱤ ᱨᱮᱣᱟᱡᱽ ᱚᱠᱟ ᱞᱮᱠᱟ ᱠᱟᱱᱟ, ᱡᱚᱛᱚ ᱚᱞ ᱪᱟᱵᱟ ᱠᱟᱛᱮ ᱚᱱᱟ ᱫᱚ ᱦᱟᱸᱰᱮ ᱥᱚᱨᱠᱟᱨ ᱴᱷᱮᱡ ᱠᱚ ᱡᱤᱢᱟᱹᱣ ᱠᱟᱫᱟ᱾ ᱟᱨ ᱠᱨᱤᱥᱪᱟᱱᱟᱜ ᱦᱚᱸ, ᱩᱱᱠᱩ ᱦᱚᱸ ᱟᱠᱚᱣᱟᱜ ᱨᱤᱛᱤ ᱨᱮᱣᱟᱡᱽ ᱚᱠᱟ ᱞᱮᱠᱟ ᱠᱟᱱᱟ, ᱚᱱᱟ ᱡᱚᱛᱚ ᱠᱟᱞᱪᱟᱨ ᱚᱱᱟ ᱤᱭᱟᱹ ᱠᱟᱛᱮ ᱠᱚ ᱚᱞ ᱪᱟᱵᱟ ᱠᱟᱛᱮ ᱚᱱᱟ ᱫᱚᱠᱚ ᱩᱱᱠᱩ ᱴᱷᱮᱡ ᱠᱚ ᱡᱤᱢᱟᱹᱣ ᱠᱟᱫᱟ᱾ ᱚᱱᱠᱟ ᱜᱮ ᱛᱤᱱᱟᱹᱜ ᱱᱚᱣᱟ ᱠᱳᱰ ᱢᱮᱱᱟᱜᱼᱟ, ᱩᱱᱠᱩ ᱫᱚ ᱡᱚᱛᱚ ᱟᱠᱚᱣᱟᱜ ᱠᱟᱞᱪᱟᱨ ᱚᱞ ᱪᱟᱵᱟ ᱠᱟᱛᱮ ᱦᱟᱸᱰᱮ ᱠᱚ ᱡᱤᱢᱟᱹᱣ ᱠᱟᱫᱟ᱾ ᱚᱱᱟ ᱤᱭᱟᱹᱛᱮ ᱠᱳᱰ ᱠᱚ ᱮᱢ ᱠᱟᱣᱟᱫ ᱠᱚᱣᱟ, ᱵᱚᱞᱮ ᱟᱢ ᱫᱚ ᱱᱚᱣᱟ ᱠᱳᱰ ᱨᱮᱢ ᱦᱤᱡᱩᱜ ᱠᱟᱱᱟ, ᱮᱱᱛᱮ ᱱᱚᱣᱟ ᱟᱢ ᱫᱚ ᱱᱚᱣᱟ ᱵᱟᱠᱷᱨᱟ ᱛᱮ ᱱᱚᱣᱟ ᱠᱳᱰ ᱮᱢ ᱧᱟᱢ ᱠᱮᱫᱟ, ᱟᱢᱟᱜ ᱠᱟᱞᱪᱟᱨ ᱫᱚ ᱱᱚᱝᱠᱟᱱᱟ᱾ ᱟᱫᱚ ᱚᱱᱟ ᱡᱚᱛᱚ ᱠᱚ ᱚᱸᱰᱮ ᱠᱚ ᱚᱞ ᱪᱟᱵᱟ ᱠᱟᱛᱮ ᱠᱚ ᱡᱟᱢᱟ ᱪᱟᱵᱟ ᱠᱟᱫᱟ, ᱚᱸᱰᱮ ᱠᱚ ᱡᱚᱛᱚ ᱡᱟᱢᱟ ᱥᱩᱨᱚᱠᱪᱷᱤᱛ ᱢᱮᱱᱟᱜ ᱛᱟᱠᱚᱣᱟ᱾ ᱟᱫᱚ ᱩᱱᱠᱩ ᱫᱚ ᱡᱟᱦᱟᱱᱟᱜ ᱢᱟᱢᱞᱟ ᱵᱤᱪᱟᱹᱨ ᱥᱮ ᱡᱟᱦᱟᱸᱴᱟᱜ ᱚᱱᱠᱟᱱᱟᱜ ᱢᱟᱢᱞᱟ ᱦᱤᱡᱩᱜᱼᱟ ᱥᱮ ᱯᱷᱟᱭᱥᱞᱟᱭ ᱞᱟᱹᱜᱤᱫ ᱱᱚᱵᱚᱛ ᱦᱤᱡᱩᱜᱼᱟ, ᱟᱫᱚ ᱩᱱᱠᱩ ᱫᱚ ᱱᱟᱦᱟᱜ ᱚᱱᱟ ᱦᱟᱸᱰᱮ ᱠᱚ ᱚᱞ ᱠᱟᱛᱮ ᱨᱤᱛᱤ ᱨᱮᱣᱟᱡᱽ ᱢᱟᱠᱚ ᱡᱟᱢᱟᱣ ᱠᱟᱜᱼᱟ᱾ ᱟᱫᱚ ᱚᱱᱟ ᱨᱤᱛᱤ ᱨᱮᱣᱟᱡᱽ ᱧᱮᱞ ᱟᱫᱷᱟᱨ ᱛᱮᱜᱮ ᱱᱟᱦᱟᱜ ᱚᱱᱟ ᱠᱳᱰ ᱫᱚ ᱩᱱᱠᱩ ᱡᱟᱡᱽᱢᱮᱱᱴ ᱛᱟᱠᱚᱣᱟᱭ, ᱯᱷᱟᱭᱥᱞᱟᱭ ᱮᱢ ᱛᱟᱠᱚᱣᱟ᱾ ᱟᱫᱚ ᱱᱚᱜᱼᱚᱭ ᱱᱤᱭᱟᱹ ᱠᱟᱱᱟ ᱫᱷᱚᱨᱚᱢ ᱠᱳᱰ ᱫᱚ᱾ ᱟᱫᱚ ᱚᱱᱟ ᱤᱭᱟᱹᱛᱮ ᱡᱟᱹᱨᱩᱲᱚᱜ ᱠᱟᱱᱟ, ᱟᱢ ᱥᱟᱨᱵᱷᱮ ᱡᱚᱠᱷᱮᱡ ᱫᱚ ᱚᱱᱟ ᱠᱳᱰ ᱨᱮ, ᱚᱠᱟᱴᱟᱜ ᱠᱳᱰ ᱨᱮᱢ ᱦᱤᱡᱩᱜ ᱠᱟᱱᱟ, ᱛᱤᱱ ᱡᱚᱠᱷᱮᱡ ᱪᱚ ᱱᱚᱵᱚᱛ ᱯᱟᱲᱟᱜᱼᱟ ᱱᱟᱦᱟᱜ ᱦᱟᱸᱰᱮᱱᱟᱜ ᱵᱤᱪᱟᱹᱨ ᱡᱚᱠᱷᱮᱡ, ᱟᱫᱚ ᱚᱱᱟ ᱫᱚ ᱟᱢᱟᱜ ᱚᱱᱟ ᱦᱤᱥᱟᱹᱵ ᱛᱮ ᱱᱟᱦᱟᱜ ᱚᱸᱰᱮ ᱫᱚᱭ ᱯᱷᱟᱭᱥᱟᱞᱟᱭ ᱛᱟᱢᱟ᱾ ᱟᱫᱚ ᱱᱚᱜᱼᱚᱭ ᱱᱤᱭᱟᱹ ᱠᱟᱱᱟ ᱫᱷᱚᱨᱚᱢ ᱠᱳᱰ ᱫᱚ᱾ ᱟᱫᱚ ᱚᱱᱟ ᱤᱭᱟᱹᱛᱮ ᱩᱱᱠᱩᱣᱟᱜ ᱫᱚ ᱚᱱᱟ ᱥᱟᱨᱵᱷᱮ ᱡᱚᱠᱷᱮᱡ ᱫᱚ ᱚᱱᱟ ᱫᱚᱠᱚ ᱠᱩᱞ ᱫᱟ, ᱵᱚᱞᱮ ᱟᱢ ᱫᱚ ᱚᱠᱟᱴᱟᱜ ᱫᱷᱚᱨᱚᱢ ᱨᱮᱢ ᱦᱤᱡᱩᱜ ᱠᱟᱱᱟ, ᱚᱠᱟᱴᱟᱜ ᱠᱟᱞᱪᱟᱨ ᱨᱮᱢ ᱦᱤᱡᱩᱜ ᱠᱟᱱᱟ᱾ ᱡᱚᱛᱚ ᱦᱚᱲᱟᱜ ᱟᱞᱟᱜᱽ ᱟᱞᱟᱜᱽ ᱚᱱᱠᱟ ᱨᱤᱛᱤ ᱨᱮᱣᱟᱡᱽ ᱦᱤᱥᱟᱹᱵ ᱛᱮ ᱚᱱᱟ ᱵᱤᱪᱟᱹᱨ ᱯᱷᱟᱭᱥᱟᱞᱟ ᱢᱮᱱᱟᱜᱼᱟ᱾ ᱢᱟᱱᱮ ᱠᱟᱛᱷᱟ ᱫᱚ ᱦᱩᱭᱩᱜ ᱠᱟᱱᱟ ᱱᱤᱭᱟᱹ ᱡᱮ ᱫᱷᱚᱨᱚᱢ ᱠᱳᱰ ᱚᱱᱩᱡᱟᱭᱤ ᱛᱮᱜᱮ ᱟᱢᱟᱜ ᱫᱚ ᱠᱳᱱᱳ ᱟᱪᱟᱨ ᱵᱤᱪᱟᱹᱨ ᱦᱩᱭᱩᱜᱚᱜ ᱛᱟᱢᱟ, ᱦᱳᱭ, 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 ᱦᱳᱭ᱾ ᱮᱱᱛᱮ ᱟᱢᱟᱜ ᱨᱤᱛᱤ ᱨᱮᱣᱟᱡᱽ ᱚᱠᱟ ᱦᱤᱥᱟᱹᱵ ᱛᱮ ᱢᱮᱱᱟᱜᱼᱟ, ᱚᱱᱟ ᱦᱤᱥᱟᱹᱵ ᱛᱮᱜᱮ ᱟᱢᱟᱜ ᱚᱸᱰᱮ ᱫᱚ ᱵᱤᱪᱟᱹᱨ ᱫᱚ ᱱᱟᱦᱟᱜ ᱮ ᱥᱟᱵ ᱛᱟᱢᱟ᱾ ᱟᱪᱪᱷᱟ᱾ ᱛᱟᱦᱚᱞᱮ ᱚᱱᱟ ᱢᱟ ᱥᱚᱨᱠᱟᱨ ᱦᱤᱥᱟᱹᱵ ᱛᱮ ᱪᱟᱞᱟᱣᱮᱱ᱾ ᱦᱮᱸ, ᱮᱱᱛᱮ ᱦᱳᱭ, ᱦᱳᱭ, ᱟᱫᱚ ᱚᱱᱟ ᱜᱮ ᱡᱤᱱᱤᱥ ᱜᱮ ᱦᱚᱲ ᱵᱟᱠᱚ ᱵᱩᱡᱷᱟᱹᱣ ᱠᱟᱫᱟ, ᱚᱱᱟ ᱫᱚ ᱥᱚᱨᱠᱟᱨᱤ ᱦᱤᱥᱟᱹᱵ ᱛᱮ ᱪᱟᱞᱟᱣᱱᱟ᱾ ᱛᱟᱦᱚᱞᱮ ᱟᱵᱚ ᱚᱱᱠᱟ ᱫᱚ ᱵᱟᱝ ᱧᱮᱞᱚᱜ ᱠᱟᱱ, ᱛᱟᱦᱚᱞᱮ ᱟᱵᱚ ᱟᱹᱫᱤᱵᱟᱹᱥᱤ ᱞᱮᱠᱟᱛᱮ ᱢᱟ ᱫᱷᱚᱨᱚᱢ ᱫᱚᱨᱠᱟᱨ ᱜᱮ ᱵᱟᱹᱱᱩᱜ, ᱫᱷᱚᱨᱚᱢ ᱠᱳᱰ ᱫᱚᱨᱠᱟᱨ ᱜᱮ ᱵᱟᱹᱱᱩᱜ᱾ ᱮᱠᱫᱚᱢ ᱫᱚᱨᱠᱟᱨ ᱜᱮ ᱵᱟᱹᱱᱩᱜᱼᱟ, ᱱᱚᱣᱟᱢ ᱵᱩᱡᱷᱟᱹᱣ ᱞᱮᱠᱷᱟᱡ ᱫᱚ᱾ ᱟᱫᱚ ᱱᱚᱣᱟ ᱠᱚ ᱦᱚᱲ ᱵᱟᱠᱚ ᱵᱩᱡᱷᱟᱹᱣ ᱠᱟᱫᱟ ᱛᱚ, ᱟᱨ ᱵᱟᱠᱷᱟᱡ ᱪᱮᱫ ᱫᱚᱨᱠᱟᱨ? ᱟᱵᱚᱣᱟᱜ ᱫᱚᱨᱠᱟᱨ ᱜᱮ ᱵᱟᱹᱱᱩᱜᱼᱟ᱾ ᱟᱵᱚᱣᱟᱜ ᱠᱷᱩᱫ ᱢᱟᱹᱡᱷᱤ ᱵᱮᱵᱚᱥᱛᱷᱟ ᱢᱮᱱᱟᱜᱼᱟ᱾ ᱦᱮᱸ, ᱢᱟᱹᱡᱷᱤ ᱨᱮ ᱜᱟᱞᱢᱟᱨᱟᱣ ᱦᱩᱭᱱᱟ, ᱡᱟᱦᱟᱸᱴᱟᱜ ᱠᱮᱥ ᱢᱟᱢᱞᱟ ᱦᱩᱭ ᱞᱮᱱᱠᱷᱟᱡ ᱢᱟᱹᱡᱷᱤ ᱜᱟᱞᱢᱟᱨᱟᱣᱟ, ᱩᱱᱤ ᱴᱷᱮᱱ ᱵᱟᱝ ᱯᱷᱟᱥᱞᱟᱣ ᱞᱮᱱᱠᱷᱟᱡ ᱫᱚ ᱢᱚᱬᱮ ᱢᱟᱹᱡᱷᱤ ᱢᱮᱱᱟᱜᱼᱟ᱾ ᱚᱱᱠᱟ ᱚᱱᱠᱟᱛᱮ ᱵᱤᱪᱟᱹᱨ ᱵᱤᱪᱟᱹᱨ ᱛᱮ ᱦᱟᱸᱰᱮ ᱚᱱᱛᱤᱢ ᱨᱮ ᱞᱚ ᱵᱤᱨ ᱵᱟᱹᱭᱥᱤ ᱢᱮᱱᱟᱜᱼᱟ᱾ ᱟᱵᱚᱣᱟᱜ ᱱᱚᱜᱼᱚᱭ ᱱᱚᱝᱠᱟ ᱥᱤᱥᱴᱮᱢ ᱢᱮᱱᱟᱜᱼᱟ᱾ ᱟᱫᱚ ᱟᱵᱚ ᱩᱱᱠᱩ ᱴᱷᱮᱡ ᱪᱮᱫᱟᱜ ᱵᱚᱱ ᱪᱟᱞᱟᱜᱼᱟ, ᱡᱚᱵ ᱟᱵᱚ ᱴᱷᱮᱡ ᱜᱮ ᱥᱟᱱᱟᱢᱟᱜ ᱵᱮᱵᱚᱥᱛᱷᱟ ᱢᱮᱱᱟᱜᱼᱟ? ᱟᱫᱚ ᱠᱟᱛᱷᱟ ᱠᱚᱫᱚ ᱠᱟᱱᱟ, ᱟᱵᱚ ᱫᱚᱵᱚᱱ ᱵᱟᱹᱜᱤᱭᱟᱫᱟ ᱟᱨ ᱦᱟᱸᱰᱮ ᱩᱱᱠᱩ ᱥᱮᱫ ᱵᱚᱱ ᱪᱟᱞᱟᱜ ᱠᱟᱱᱟ᱾ ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱦᱳᱭ, ᱦᱳᱭ᱾ ᱟᱫᱚ ᱱᱚᱜᱼᱚᱭ ᱱᱚᱣᱟ ᱠᱚ ᱡᱤᱱᱤᱥ ᱟᱵᱚ ᱵᱚᱱ ᱟᱫ ᱤᱫᱤ ᱠᱟᱫᱟ᱾ ᱟᱫᱚ ᱱᱚᱣᱟ ᱠᱚ ᱛᱤᱨᱮ ᱡᱚᱛᱚ ᱦᱚᱲ ᱵᱚᱱ ᱵᱩᱡᱷᱟᱹᱣᱟ, ᱛᱚᱵᱮ ᱟᱹᱱᱤᱡ ᱟᱵᱚᱣᱟᱜ ᱵᱮᱵᱚᱥᱛᱷᱟ ᱨᱮᱵᱚᱱ ᱦᱮᱡ ᱫᱟᱲᱮᱭᱟᱜᱼᱟ, ᱟᱨ ᱵᱟᱠᱷᱟᱡ ᱫᱚ ᱱᱤᱝᱠᱟ ᱜᱮᱵᱚᱱ ᱛᱟᱦᱮᱱᱟ᱾ ᱦᱮᱸ ᱛᱚ᱾ ᱦᱳᱭ᱾ ᱟᱫᱚ ᱟᱞᱮ ᱥᱮᱫ ᱨᱮ, ᱦᱮᱸ, ᱢᱤᱫᱴᱮᱱ ᱥᱚᱝᱜᱚᱴᱷᱚᱱ ᱦᱮᱱᱟᱜ ᱠᱚᱣᱟ᱾ ᱪᱤᱞᱤ? ᱠᱚ ᱢᱮᱛᱟᱜ, ᱟᱞᱮ ᱥᱮᱫ ᱨᱮ ᱠᱤᱪᱷᱩ ᱦᱚᱲ ᱠᱚ ᱥᱚᱝᱜᱚᱴᱷᱚᱱ ᱵᱟᱲᱟᱭᱟ ᱛᱚ, ᱢᱟᱱᱮ, ᱥᱚᱝᱜᱚᱴᱷᱚᱱ ᱵᱟᱝ ᱛᱟᱦᱮᱱ ᱜᱮᱭᱟ? ᱦᱮᱸ, ᱦᱮᱸ᱾ ᱦᱳᱭ᱾ ᱚᱱᱟ ᱠᱚ ᱢᱮᱛᱟᱜ ᱠᱟᱱᱟ ᱢᱩᱞᱤᱵᱟᱥᱤ ᱥᱚᱝᱜᱚᱴᱷᱚᱱ᱾ ᱦᱮᱸ, ᱦᱮᱸ᱾ ᱟᱫᱚ ᱩᱱᱠᱩ ᱠᱚ ᱥᱠᱩᱞ ᱠᱚ ᱪᱟᱞᱟᱣ ᱵᱟᱲᱟᱭᱟ, ᱟᱫᱚ ᱯᱨᱟᱭᱵᱷᱮᱴ ᱥᱤᱥᱴᱮᱢ ᱛᱮᱜᱮ᱾ ᱦᱮᱸ᱾ ᱟᱫᱚ ᱚᱱᱟ ᱥᱠᱩᱞ ᱠᱷᱚᱡ ᱡᱮᱴᱟ ᱯᱟᱲᱦᱟᱣ ᱥᱟᱹᱛ ᱠᱟᱛᱮ ᱵᱟ ᱤᱭᱟᱹ ᱠᱚ ᱮᱢᱚᱜ, ᱡᱮᱴᱟ ᱚᱱᱟ TC ᱟᱨᱠᱤ, ᱥᱟᱨᱴᱤᱯᱷᱤᱠᱮᱴ᱾ ᱛᱚ, ᱡᱮᱢᱚᱱ ᱥᱟᱵ ᱠᱟᱜ ᱢᱮ 1 ᱠᱷᱚᱡ 4 ᱫᱷᱟᱹᱵᱤᱡ ᱯᱟᱲᱦᱟᱣ ᱮᱱᱟ, ᱛᱟᱨᱯᱚᱨ ᱫᱚ 4 ᱠᱷᱚᱡ ᱫᱚ ᱦᱟᱱᱛᱮ ᱫᱚ ᱦᱟᱭ ᱥᱠᱩᱞᱮᱢ ᱪᱟᱞᱟᱜᱼᱟ᱾ ᱛᱚ ᱮᱴᱟᱜ ᱥᱠᱩᱞ ᱡᱚᱠᱷᱚᱱᱮᱢ ᱪᱟᱞᱟᱜᱼᱟ, ᱩᱱ ᱥᱚᱢᱚᱭ ᱫᱚ ᱚᱱᱟ ᱯᱨᱟᱭᱢᱟᱨᱤ ᱥᱠᱩᱞ ᱨᱮᱭᱟᱜ ᱦᱟᱸᱰᱮ ᱦᱟᱭ ᱥᱠᱩᱞ ᱨᱮ ᱤᱫᱤ ᱦᱩᱭᱩᱜ ᱛᱟᱢᱟ ᱴᱤᱥᱤ᱾ ᱦᱮᱸ, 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 ᱮᱱᱛᱮ᱾ ᱛᱚ ᱟᱫᱚ ᱚᱸᱰᱮ ᱠᱚ ᱢᱮᱱᱫᱟ, ᱱᱚᱣᱟ ᱫᱚ ᱚᱠᱟ ᱥᱠᱩᱞ ᱨᱮᱭᱟᱜ ᱥᱟᱨᱴᱤᱯᱷᱤᱠᱮᱴ ᱠᱟᱱᱟ? ᱩᱱᱠᱩ ᱠᱚ ᱚᱱᱠᱟᱭᱮᱫᱟ᱾ ᱟᱫᱚ ᱟᱞᱮ ᱟᱹᱛᱩ ᱨᱮ ᱢᱤᱫᱴᱮᱱ ᱠᱚᱲᱟ ᱜᱮ ᱛᱟᱦᱮᱸ ᱠᱟᱱᱟ, ᱩᱱᱤ ᱠᱚ ᱵᱷᱚᱨᱛᱤ ᱞᱮᱫᱮᱭᱟ, ᱠᱟᱹᱴᱤᱡ ᱜᱤᱫᱽᱨᱟᱹ ᱠᱟᱱᱟᱭ ᱛᱚ᱾ ᱛᱚ ᱟᱫᱚ ᱩᱱᱠᱩ ᱢᱮᱱᱫᱟ, ᱱᱚᱰᱮᱱᱟᱜ ᱥᱠᱩᱞ ᱠᱟᱱᱟ, ᱯᱨᱟᱭᱵᱷᱮᱴ ᱥᱠᱩᱞ ᱠᱟᱱᱟ᱾ ᱟᱫᱚ ᱢᱮᱱᱫᱟ, ᱱᱚᱣᱟ ᱢᱟ ᱡᱩᱫᱟᱹ ᱜᱮᱞᱮ ᱧᱮᱞᱮᱫ ᱠᱟᱱ, ᱚᱞ ᱪᱤᱠᱤ ᱛᱮ ᱚᱞ ᱦᱮᱱᱟᱜᱼᱟ, ᱪᱮᱫ ᱞᱮᱠᱟᱱ ᱥᱠᱩᱞ ᱠᱟᱱ ᱛᱟᱯᱮᱭᱟ? ᱟᱫᱚ ᱢᱮᱱᱫᱟ, ᱟᱞᱮᱭᱟᱜ ᱥᱠᱩᱞ ᱠᱟᱱᱟ, ᱟᱞᱮᱭᱟᱜ ᱥᱠᱩᱞ ᱞᱮ ᱯᱟᱲᱦᱟᱣ ᱦᱚᱪᱚ ᱠᱟᱫᱮᱭᱟ, ᱵᱟᱝᱞᱟ ᱛᱮ, ᱤᱝᱞᱤᱥ ᱛᱮ, ᱦᱤᱱᱫᱤ ᱛᱮ, ᱡᱚᱛᱚ ᱢᱤᱰᱤᱭᱟᱢ ᱛᱮᱜᱮ ᱚᱱᱟ ᱥᱠᱩᱞ ᱫᱚ ᱯᱟᱲᱦᱟᱣ ᱪᱟᱞᱟᱜᱼᱟ᱾ ᱟᱫᱚ ᱚᱱᱟ ᱫᱚ ᱯᱨᱟᱭᱵᱷᱮᱴ ᱥᱤᱥᱴᱮᱢ ᱛᱮ ᱪᱟᱞᱟᱜ ᱠᱟᱱᱟ ᱟᱨ ᱮᱵᱚᱝ ᱥᱚᱝᱜᱚᱴᱷᱚᱱ ᱢᱟᱫᱽᱫᱷᱚᱢ ᱛᱮ ᱪᱟᱞᱟᱜ ᱠᱟᱱᱟ᱾ ᱟᱫᱚ ᱩᱱᱠᱩ ᱠᱚ ᱜᱩᱱᱟᱹᱱᱚᱜ ᱠᱟᱱᱟ, ᱱᱚᱣᱟ ᱫᱚ ᱟᱵᱟᱨ ᱚᱠᱟ ᱞᱮᱠᱟᱱ ᱥᱠᱩᱞ ᱨᱮᱭᱟᱜ ᱥᱟᱨᱴᱤᱯᱷᱤᱠᱮᱴ, ᱡᱮ ᱢᱟᱹᱡᱷᱤ ᱦᱟᱲᱟᱢ ᱥᱟᱨᱴᱤᱯᱷᱤᱠᱮᱴ ᱮ ᱮᱢ ᱮᱫᱟ ᱥᱠᱩᱞ ᱠᱷᱚᱡ? ᱚᱸᱰᱮ ᱫᱚ ᱡᱚᱛᱚ ᱯᱚᱨᱤᱪᱟᱞᱚᱠ, ᱟᱛᱳ ᱦᱚᱲ ᱟᱨ ᱢᱟᱹᱡᱷᱤ ᱦᱟᱲᱟᱢ ᱠᱚ ᱪᱟᱞᱟᱣ ᱫᱟ ᱥᱠᱩᱞ ᱫᱚ᱾ ᱟᱫᱚ ᱚᱱᱟ ᱫᱚ ᱢᱟᱹᱡᱷᱤ ᱦᱟᱲᱟᱢ ᱥᱟᱨᱴᱤᱯᱷᱤᱠᱮᱴ ᱮ ᱮᱢ ᱠᱟᱱᱟ ᱛᱚ, ᱚᱱᱟ ᱡᱮᱴᱟ ᱥᱚᱝᱵᱤᱫᱷᱟᱱ ᱦᱤᱥᱟᱹᱵ ᱞᱮᱠᱟᱛᱮ᱾ ᱦᱮᱸ, ᱦᱮᱸ᱾ ᱡᱮᱴᱟ ᱠᱤᱪᱷᱩ ᱠᱷᱚᱱ ᱟᱜᱮ ᱟᱢᱮᱢ ᱞᱟᱹᱭ ᱠᱮᱫᱟ, ᱟᱵᱚ ᱞᱮᱠᱟ ᱵᱚᱱ ᱪᱟᱞᱟᱣᱟ ᱡᱚᱛᱚ ᱠᱤᱪᱷᱩ᱾ ᱦᱳᱭ, ᱦᱳᱭ᱾ ᱟᱫᱚ ᱚᱱᱟᱜᱮ ᱥᱚᱨᱠᱟᱨᱤ ᱫᱚᱯᱛᱚᱨ ᱨᱮ ᱩᱱᱤ ᱵᱟᱭ ᱮᱯᱞᱤᱠᱮᱥᱚᱱ ᱫᱟ, ᱢᱟᱱᱮ ᱚᱱᱟ ᱥᱠᱩᱞ, ᱦᱟᱭ ᱥᱠᱩᱞ ᱠᱚ ᱤᱫᱤ ᱠᱟᱫᱮᱭᱟ ᱵᱷᱚᱨᱛᱤ᱾ 5 ᱠᱷᱚᱱ ᱠᱚ ᱵᱷᱚᱨᱛᱤ ᱤᱫᱤ ᱠᱟᱱᱟ, ᱵᱟᱠᱚ ᱦᱟᱛᱟᱣ ᱤᱫᱤ ᱠᱟᱱ ᱛᱟᱦᱮᱱᱚᱜᱼᱟ᱾ ᱦᱮᱸ, ᱦᱮᱸ᱾ ᱛᱟᱨᱯᱚᱨᱮ ᱦᱟᱸᱰᱮ ᱡᱮᱴᱟ ᱦᱟᱭ ᱥᱠᱩᱞ ᱚᱠᱚᱭ ᱠᱟᱱᱟᱭ ᱯᱚᱨᱤᱪᱟᱞᱚᱠ, ᱟᱫᱚ ᱚᱸᱰᱮ ᱠᱚ ᱯᱷᱳᱱ ᱠᱮᱫᱟ᱾ ᱡᱮ ᱯᱷᱳᱱ ᱠᱟᱛᱮ ᱱᱚᱝᱠᱟ ᱱᱚᱝᱠᱟ ᱵᱮᱯᱟᱨ ᱠᱚ ᱜᱟᱞᱢᱟᱨᱟᱜ ᱠᱟᱱᱟ᱾ ᱟᱫᱚ ᱩᱱᱠᱩ ᱠᱚ ᱢᱮᱱᱫᱟ ᱡᱮ ᱥᱚᱝᱵᱤᱫᱷᱟᱱ ᱦᱤᱥᱟᱹᱵ ᱛᱮᱫᱚ ᱟᱠᱚᱣᱟᱜ ᱟᱹᱫᱤᱵᱟᱹᱥᱤ ᱥᱚᱢᱟᱡᱽ ᱨᱮᱫᱚ ᱟᱠᱚ ᱟᱠᱚ ᱞᱮᱠᱟ ᱵᱮᱵᱚᱥᱛᱷᱟ ᱠᱚ ᱪᱟᱞᱟᱣ ᱫᱟᱲᱮᱭᱟᱜᱼᱟ᱾ ᱛᱚ ᱱᱚᱣᱟ ᱢᱟ ᱥᱚᱨᱠᱟᱨᱟᱜ ᱞᱟᱭᱥᱮᱱᱥ ᱢᱮᱱᱟᱜ ᱜᱮᱭᱟ ᱚᱸᱰᱮ ᱥᱟᱨᱴᱤᱯᱷᱤᱠᱮᱴ ᱨᱮ᱾ ᱩᱱᱤ ᱢᱟ ᱮᱢ ᱠᱟᱫᱮ ᱚᱫᱷᱤᱠᱟᱨ, ᱟᱢ ᱞᱮᱠᱟ ᱟᱢ ᱪᱟᱞᱟᱜ ᱢᱮ᱾ ᱛᱟᱨᱯᱚᱨᱮ ᱢᱟᱥᱴᱟᱨ 1 ᱜᱷᱚᱱᱴᱟ ᱯᱚᱨᱮ ᱩᱱᱤ ᱜᱤᱫᱽᱨᱟᱹ ᱵᱷᱚᱨᱛᱤ ᱠᱚ ᱦᱟᱛᱟᱣ ᱠᱮᱫᱮᱭᱟ᱾ ᱚᱱᱟ ᱢᱟᱹᱡᱷᱤᱭᱟᱜ ᱥᱟᱨᱴᱤᱯᱷᱤᱠᱮᱴ ᱛᱮ᱾ ᱟᱫᱚ ᱱᱚᱣᱟ ᱠᱚᱫᱚ ᱮᱱᱛᱮ ᱱᱤᱛᱚᱜ ᱫᱚ ᱟᱹᱰᱤ ᱟᱸᱴ ᱜᱮ ᱨᱟᱹᱯᱩᱫ ᱪᱟᱵᱟᱣ ᱟᱠᱟᱱᱛᱮ ᱵᱚᱞᱮ ᱛᱷᱚᱲᱟ ᱢᱩᱥᱠᱤᱞ ᱦᱚᱸ ᱦᱩᱭ ᱫᱟᱲᱮᱭᱟᱜᱼᱟ ᱵᱚᱞᱮ ᱱᱚᱣᱟ ᱠᱚ ᱤᱭᱟᱹ ᱨᱮ᱾ ᱢᱩᱥᱠᱤᱞ ᱦᱩᱭᱩᱜ ᱜᱮᱭᱟ᱾ ᱟᱫᱚ ᱟᱵᱚ ᱢᱟ ᱮᱱᱛᱮ ᱚᱱᱟ ᱡᱮᱴᱟ ᱟᱵᱚ ᱥᱚᱝᱵᱤᱫᱷᱟᱱ ᱵᱷᱤᱛᱤᱨ ᱛᱮᱜᱮ ᱵᱚᱱ ᱪᱟᱞᱟᱜ ᱠᱟᱱᱟ ᱵᱟᱝ? ᱦᱮᱸ, ᱮᱱᱛᱮ ᱟᱫᱚ ᱠᱟᱛᱷᱟ ᱫᱚ ᱠᱟᱱᱟ ᱟᱵᱚᱣᱟᱜ ᱵᱚᱱ ᱨᱟᱹᱯᱩᱫ ᱟᱠᱟᱫᱟ ᱛᱚ, ᱪᱟᱵᱟᱣ ᱟᱠᱟᱱᱟ, ᱱᱤᱛᱚᱜ ᱤᱭᱟᱹ ᱩᱛᱟᱹᱨ ᱠᱟᱱᱟ᱾ ᱟᱫᱚ ᱤᱭᱟᱹᱛᱮ ᱢᱩᱥᱠᱤᱞ ᱚᱱᱟ ᱨᱩᱣᱟᱹᱲ ᱟᱹᱜᱩ ᱫᱚ ᱢᱩᱥᱠᱤᱞ ᱜᱮ ᱞᱟᱜᱟᱜᱼᱟ᱾ ᱦᱮᱸ, ᱢᱩᱥᱠᱤᱞ ᱧᱚᱜ ᱜᱮᱭᱟ᱾ ᱡᱟᱦᱟᱸᱴᱟᱜ ᱵᱚᱞᱮ ᱡᱮᱥᱮ ᱱᱤᱛᱮᱢ ᱢᱮᱱ ᱞᱮᱠᱟ ᱵᱚᱞᱮ ᱡᱮᱥᱮ ᱟᱵᱚᱣᱟᱜ ᱩᱱᱟᱹᱜ ᱚᱫᱷᱤᱠᱟᱨ ᱢᱮᱱᱟᱜᱼᱟ ᱥᱚᱝᱵᱤᱫᱷᱟᱱ ᱨᱮ, ᱩᱱᱟᱹᱜ ᱯᱟᱣᱟᱨ ᱢᱮᱱᱟᱜᱼᱟ, ᱟᱫᱚ ᱯᱟᱣᱟᱨ ᱦᱚᱸ ᱱᱤᱛᱚᱜ ᱵᱚᱱ ᱟᱲᱟᱜ ᱜᱤᱰᱤ ᱟᱠᱟᱫ ᱛᱮᱫᱚ ᱱᱤᱛᱚᱜ ᱫᱚ ᱯᱟᱣᱟᱨ ᱦᱚᱸ ᱵᱟᱠᱚ ᱢᱟᱱᱟᱣ ᱵᱟᱛᱟᱣ ᱜᱚᱫ ᱛᱟᱵᱚᱱᱟ ᱢᱤᱫ ᱜᱷᱟᱹᱲᱤ ᱛᱮᱫᱚ᱾ ᱚᱱᱟ ᱫᱚ ᱟᱵᱚ ᱡᱚᱛᱚ ᱠᱷᱚᱱ ᱟᱵᱚ ᱥᱚᱢᱟᱡᱽ ᱨᱮᱱ 50% ᱦᱚᱲ ᱠᱚ ᱵᱩᱡᱷᱟᱹᱣ ᱛᱟᱵᱚᱱᱟ, ᱛᱚ ᱫᱷᱤᱨᱮ ᱫᱷᱤᱨᱮ ᱦᱩᱭᱩᱜᱼᱟ᱾ ᱦᱳᱭ, ᱦᱳᱭ, ᱫᱷᱤᱨᱮ ᱫᱷᱤᱨᱮ ᱦᱩᱭᱩᱜᱼᱟ᱾ ᱟᱫᱚ ᱩᱱᱠᱩ ᱫᱚ ᱦᱮᱱᱟᱜ ᱠᱚᱣᱟ 90%, ᱟᱨ ᱟᱵᱚ 10% ᱛᱮᱵᱚᱱ ᱟᱱᱫᱳᱞᱚᱱ ᱫᱟ, ᱚᱱᱠᱟ ᱫᱚ ᱵᱟᱝ ᱦᱩᱭᱩᱜ ᱛᱟᱵᱚᱱᱟ ᱩᱛᱟᱹᱨ ᱛᱮ᱾ ᱵᱟᱝ, ᱟᱫᱚ ᱠᱟᱛᱷᱟ ᱫᱚ ᱠᱟᱱᱟ, ᱩᱱᱠᱩ 90 ᱡᱟᱦᱟᱸ ᱛᱤᱱᱟᱹᱜ ᱦᱚᱲ ᱜᱮ ᱢᱮᱱᱟᱜ ᱠᱚ, ᱚᱱᱟ ᱥᱮ ᱢᱚᱛᱞᱚᱵ ᱫᱚ ᱵᱟᱹᱱᱩᱜᱼᱟ᱾ ᱱᱚᱣᱟ ᱫᱤᱥᱚᱢ ᱫᱚ ᱚᱠᱟ ᱪᱟᱞᱟᱣ ᱛᱮ ᱩᱱ ᱡᱚᱠᱷᱮᱡ ᱠᱚ ᱡᱚᱛᱚ, ᱟᱨ ᱱᱤᱛ ᱦᱚᱸ ᱚᱱᱟ ᱡᱟᱡᱽᱢᱮᱱᱴ ᱠᱚ ᱮᱢ ᱵᱟᱲᱟ ᱟᱠᱟᱫ ᱜᱮᱭᱟ ᱦᱟᱭ ᱠᱳᱨᱴ ᱠᱷᱚᱡ, ᱥᱩᱯᱨᱤᱢ ᱠᱳᱨᱴ ᱠᱷᱚᱡ ᱦᱚᱸ ᱡᱟᱡᱽᱢᱮᱱᱴ ᱠᱚ ᱮᱢ ᱵᱟᱲᱟ ᱟᱠᱟᱫ ᱜᱮᱭᱟ᱾ ᱟᱫᱚ ᱡᱟᱦᱟᱸ ᱛᱤᱱᱟᱹᱜ ᱦᱚᱲ ᱰᱷᱮᱨᱮ ᱛᱟᱦᱮᱱᱟ ᱟᱨ ᱡᱟᱦᱟᱱ ᱟᱹᱠᱷᱤᱨ ᱫᱚ ᱥᱚᱝᱵᱤᱫᱷᱟᱱ ᱛᱮ ᱫᱤᱥᱚᱢ ᱫᱚ ᱪᱟᱞᱟᱜᱼᱟ ᱛᱷᱚᱨ᱾ ᱦᱮᱸ, ᱴᱷᱤᱠ ᱜᱮᱭᱟ, ᱥᱮ ᱢᱟ ᱪᱟᱞᱟᱜ ᱜᱮ, ᱠᱤᱱᱛᱩ ᱚᱱᱟ ᱫᱚ ᱰᱮᱢᱳᱠᱨᱮᱥᱤ ᱪᱮᱛᱟᱱ ᱨᱮ᱾ ᱚᱱᱟᱨᱮ ᱱᱤᱭᱟᱹ ᱦᱚᱸ ᱡᱟᱡᱽᱢᱮᱱᱴ ᱠᱚ ᱮᱢ ᱠᱟᱫᱟ ᱥᱩᱯᱨᱤᱢ ᱠᱳᱨᱴ ᱠᱷᱚᱡ, ᱵᱚᱞᱮ ᱡᱩᱫᱤ ᱚᱠᱚᱭᱴᱟᱜ ᱥᱚᱝᱵᱤᱫᱷᱟᱱ ᱵᱟᱭ ᱢᱟᱱᱟᱣ ᱵᱟᱛᱟᱣᱟ, ᱩᱱᱤ ᱫᱚ ᱢᱤᱫᱴᱮᱡ ᱫᱮᱥ ᱫᱨᱳᱦᱤ ᱦᱩᱭᱩᱜᱼᱟ, ᱛᱩᱨᱟᱹᱛ ᱩᱱᱤ ᱱᱚᱰᱮᱱᱟᱜ ᱱᱟᱜᱚᱨᱤᱠᱛᱟ ᱜᱮ ᱥᱚᱢᱟᱯᱛᱚᱜ ᱛᱟᱭᱟ, ᱢᱩᱪᱟᱹᱫᱚᱜ ᱛᱟᱭᱟ᱾ ᱟᱫᱚ ᱩᱱᱤ ᱨᱮ ᱛᱩᱨᱟᱹᱛ ᱚᱱᱟ ᱫᱮᱥ ᱫᱨᱳᱦᱤ ᱨᱮᱭᱟᱜ ᱠᱮᱥ ᱞᱟᱜᱚᱜᱼᱟ᱾ ᱟᱫᱚ ᱠᱟᱛᱷᱟ ᱫᱚ ᱠᱟᱱᱟ, ᱟᱵᱚ ᱱᱚᱣᱟ ᱠᱚ ᱠᱟᱹᱱᱩᱱ, ᱚᱠᱟ ᱥᱚᱝᱵᱤᱫᱷᱟᱱ ᱠᱚ ᱡᱟᱱᱠᱟᱨᱤ ᱵᱟᱹᱱᱩᱜ ᱛᱟᱵᱚᱱᱟ, ᱱᱚᱣᱟ ᱠᱚᱵᱚᱱ ᱵᱟᱲᱟᱭᱟ, ᱛᱚᱵᱮ ᱵᱟᱝ ᱚᱱᱟ ᱠᱚ ᱟᱢᱮᱢ ᱩᱱᱟᱹᱜ ᱦᱟᱹᱵᱤᱡ ᱵᱚᱱ ᱥᱮᱴᱮᱨ ᱫᱟᱲᱮᱭᱟᱜᱼᱟ᱾ ᱟᱫᱚ ᱚᱱᱟ ᱠᱚ ᱟᱵᱚ ᱵᱟᱵᱚᱱ ᱵᱟᱲᱟᱭᱟ, ᱟᱫᱚ ᱪᱮᱫ ᱞᱮᱠᱟᱢ ᱞᱟᱹᱲᱦᱟᱹᱭᱟ ᱥᱮ ᱪᱮᱫ ᱞᱮᱠᱟᱢ ᱟᱢ ᱚᱱᱟ ᱠᱚ ᱦᱟᱹᱵᱤᱡ ᱮᱢ ᱥᱮᱴᱮᱨ ᱫᱟᱲᱮᱭᱟᱜᱼᱟ? ᱵᱟᱢ ᱥᱮᱴᱮᱨ ᱫᱟᱲᱮᱭᱟᱜᱼᱟ᱾ ᱟᱫᱚ ᱱᱚᱜᱼᱚᱭ ᱱᱚᱣᱟ ᱠᱚ ᱟᱵᱚ ᱱᱤᱛᱚᱜ ᱱᱚᱣᱟ ᱠᱚ ᱥᱚᱝᱵᱤᱫᱷᱟᱱ ᱵᱟᱨᱮ ᱛᱮᱵᱚᱱ ᱪᱮᱫᱟ, ᱱᱚᱣᱟ ᱚᱸᱰᱮ ᱪᱮᱫ ᱞᱮᱠᱟ, ᱛᱤᱱᱟᱹᱜ, ᱪᱮᱫ ᱞᱮᱠᱟ ᱟᱵᱚᱣᱟᱜ ᱚᱫᱷᱤᱠᱟᱨ ᱢᱮᱱᱟᱜᱼᱟ, ᱚᱠᱟ ᱞᱮᱠᱟ ᱢᱮᱱᱟᱜᱼᱟ, ᱟᱨ ᱚᱠᱟ ᱞᱮᱠᱟ ᱫᱷᱟᱨᱟ ᱛᱮᱵᱚᱱ ᱟᱵᱚ ᱱᱚᱣᱟ ᱠᱚ ᱚᱫᱷᱤᱠᱟᱨ ᱵᱚᱱ ᱧᱟᱢ ᱫᱟᱲᱮᱭᱟᱜᱼᱟ, ᱱᱚᱣᱟ ᱠᱚ ᱟᱵᱚ ᱵᱟᱰᱟᱭ ᱦᱩᱭᱩᱜ ᱛᱟᱵᱚᱱᱟ᱾ ᱦᱮᱸ, ᱦᱮᱸ᱾ ᱤᱧ ᱫᱚ 10% ᱵᱟ 90% ᱫᱚ ᱱᱤᱭᱟᱹ ᱞᱟᱹᱜᱤᱫ ᱤᱧ ᱢᱮᱱ ᱠᱮᱫᱟ, ᱡᱮᱦᱮᱛᱩ ᱟᱢᱮᱢ ᱞᱟᱹᱭ ᱠᱮᱫᱟ ᱡᱮ ᱱᱤᱛᱚᱜ ᱵᱚᱱ ᱠᱚᱨᱟᱣ ᱜᱚᱫ ᱞᱮᱠᱷᱟᱡ ᱫᱚ ᱩᱥᱟᱹᱨᱟ ᱛᱮ ᱡᱚᱛᱚ ᱡᱟᱭᱜᱟ ᱨᱮ ᱵᱟᱝ ᱤᱢᱯᱞᱤᱢᱮᱱᱴᱚᱜᱼᱟ, ᱠᱟᱨᱚᱱ ᱚᱱᱟ ᱫᱚᱵᱚᱱ ᱟᱲᱟᱜ ᱜᱤᱰᱤ ᱠᱟᱫᱟ, ᱚᱱᱟ ᱫᱚ ᱫᱷᱤᱨᱮ ᱫᱷᱤᱨᱮ ᱟᱹᱜᱩ ᱦᱩᱭᱩᱜ ᱛᱟᱵᱚᱱᱟ᱾ ᱚᱱᱟ ᱠᱟᱨᱚᱱ ᱛᱤᱧ ᱞᱟᱹᱭ ᱠᱮᱫᱟ ᱡᱮ ᱠᱚᱢ ᱥᱚᱝᱠᱷᱟ ᱱᱤᱛᱚᱜ ᱵᱚᱱ ᱠᱚᱨᱟᱣ ᱞᱮᱠᱷᱟᱱ ᱫᱚ ᱵᱟᱝ ᱦᱩᱭᱩᱜᱼᱟ ᱩᱥᱟᱹᱨᱟ ᱛᱮ, ᱚᱱᱟ ᱫᱚ ᱟᱵᱚ ᱫᱷᱤᱨᱮ ᱫᱷᱤᱨᱮ ᱡᱚᱛᱚ ᱦᱚᱲ ᱵᱚᱱ ᱵᱩᱡᱷᱟᱹᱣᱟ, ᱛᱟᱨᱯᱚᱨᱮ ᱳᱭ ᱤᱢᱯᱞᱤᱢᱮᱱᱴᱚᱜᱼᱟ᱾ ᱦᱳᱭ, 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 ᱦᱳᱭ᱾ ᱚᱱᱟ ᱠᱟᱛᱷᱟᱧ ᱢᱮᱱ ᱦᱚᱪᱚ ᱠᱮᱫᱟ ᱡᱮ 90% ᱵᱟ 10%᱾ ᱦᱮᱸ, ᱦᱮᱸ᱾ ᱠᱟᱨᱚᱱ ᱟᱢ ᱤᱧ ᱱᱤᱛᱚᱜ ᱫᱷᱩᱨᱟᱹᱣ ᱞᱮᱱᱠᱷᱟᱱ ᱫᱚ ᱥᱚᱴ ᱜᱮ ᱥᱚᱨᱠᱟᱨ ᱦᱚᱸ ᱡᱮᱴᱟᱭ ᱫᱩᱲᱩᱵ ᱠᱟᱱ ᱰᱤᱯᱟᱨᱴᱢᱮᱱᱴ ᱨᱮ ᱩᱱᱤ ᱦᱚᱸᱭ ᱟᱠᱵᱟᱠᱟᱜᱼᱟ, ᱱᱚᱣᱟ ᱫᱚ ᱪᱮᱫ ᱞᱮᱠᱟ ᱠᱟᱜᱚᱡᱽ? ᱦᱮᱸ, ᱮᱱᱛᱮ ᱟᱫᱚ ᱮᱱᱛᱮ ᱱᱚᱣᱟ ᱨᱮ ᱛᱷᱚᱲᱟ ᱵᱟᱭ ᱧᱮᱞ ᱵᱟᱲᱟ ᱟᱠᱟᱫᱟ᱾ ᱦᱮᱸ, ᱵᱟᱭ ᱧᱮᱞ ᱵᱟᱲᱟ ᱟᱠᱟᱫᱟ᱾ ᱟᱨ ᱩᱱᱠᱩ ᱦᱚᱸ ᱱᱚᱣᱟ ᱱᱤᱛᱚᱜ ᱡᱮᱭᱥᱮ ᱣᱟᱹᱠᱤᱞ ᱠᱚᱦᱚᱸ ᱱᱟᱦᱟᱜ ᱩᱱᱟᱹᱜ ᱱᱚᱣᱟ ᱠᱚ ᱵᱤᱥᱚᱭ ᱫᱚ ᱩᱱᱟᱹᱜ ᱫᱚ ᱵᱟᱠᱚ ᱵᱟᱲᱟᱭ ᱠᱟᱱᱟ᱾ ᱮᱱᱛᱮ ᱠᱟᱛᱷᱟ ᱠᱟᱱᱟ, ᱣᱟᱹᱠᱤᱞ ᱠᱚᱦᱚᱸ ᱥᱚᱝᱵᱤᱫᱷᱟᱱ ᱦᱚᱸᱠᱚ ᱯᱟᱲᱦᱟᱜ ᱠᱟᱱ ᱜᱮᱭᱟ᱾ ᱟᱫᱚ ᱯᱟᱲᱦᱟᱣ ᱫᱚ ᱩᱱᱠᱩ ᱫᱚ ᱚᱠᱟᱴᱟᱜ ᱟᱠᱚᱣᱟᱜ, ᱚᱠᱟᱴᱟᱜ ᱟᱠᱚᱣᱟᱜ ᱫᱚᱨᱠᱟᱨ ᱨᱮ ᱯᱟᱲᱦᱟᱜ ᱠᱟᱱᱟ᱾ ᱦᱳᱭ, ᱦᱳᱭ, ᱚᱠᱟᱴᱟᱜ ᱠᱮᱥ ᱠᱚᱭ ᱧᱟᱢ ᱮᱫᱟ, ᱧᱮᱞ ᱫᱟᱭ ᱚᱸᱰᱮ ᱚᱠᱟ ᱠᱚ ᱠᱮᱥ ᱦᱤᱡᱩᱜ ᱠᱟᱱᱟ, ᱚᱱᱟ ᱠᱚ ᱰᱤᱯᱟᱨᱴ ᱨᱮᱠᱚ ᱯᱟᱲᱦᱟᱜ ᱠᱟᱱᱟ᱾ ᱟᱨ ᱱᱚᱣᱟ ᱠᱚ ᱚᱠᱟᱴᱟᱜ ᱠᱮᱥ ᱰᱷᱮᱨ ᱵᱟᱝ ᱦᱤᱡᱩᱜ ᱠᱟᱱᱟ, ᱚᱱᱟ ᱫᱚ ᱪᱮᱫ ᱡᱟᱹᱨᱩᱲ, ᱚᱱᱟ ᱫᱚ ᱵᱟᱠᱚ ᱯᱟᱲᱦᱟᱜ ᱠᱟᱱᱟ᱾ ᱟᱫᱚ ᱩᱱᱠᱩ ᱫᱚ ᱚᱱᱟ ᱤᱭᱟᱹᱛᱮ ᱣᱟᱹᱠᱤᱞ ᱠᱚᱦᱚᱸ ᱱᱟᱦᱟᱜ ᱡᱚᱛᱚ ᱫᱚ ᱵᱟᱠᱚ ᱵᱟᱲᱟᱭᱟ ᱱᱚᱣᱟ ᱠᱚ ᱯᱩᱨᱟᱹ ᱡᱟᱱᱠᱟᱨᱤ ᱫᱚ᱾ ᱟᱫᱚ ᱴᱷᱤᱠᱟᱹᱱ ᱜᱮᱭᱟ, ᱟᱭᱢᱟ ᱰᱷᱮᱨ ᱞᱟᱝ ᱜᱟᱞᱢᱟᱨᱟᱣ ᱠᱮᱫᱟ᱾ ᱟᱫᱚ ᱤᱧ ᱦᱚᱸ ᱟᱭᱢᱟ ᱰᱷᱮᱨ ᱜᱮ ᱚᱱᱠᱟ ᱠᱩᱠᱞᱤ ᱛᱟᱦᱮᱸ ᱠᱟᱱᱟ, ᱟᱫᱚ ᱚᱱᱟ ᱢᱟ ᱟᱢ ᱴᱷᱮᱱ ᱠᱷᱚᱱ ᱠᱞᱤᱭᱟᱨ ᱤᱧ ᱧᱟᱢ ᱠᱮᱫᱟ᱾ ᱦᱮᱸ, ᱦᱮᱸ᱾ ᱟᱫᱚ ᱱᱚᱝᱠᱟ ᱜᱮ ᱡᱟᱹᱨᱩᱲ ᱯᱟᱲᱟᱜ ᱠᱷᱟᱡ ᱟᱨᱦᱚᱸᱧ ᱠᱚᱱᱴᱟᱠᱴ ᱵᱟᱲᱟ ᱢᱮᱭᱟ᱾ ᱦᱮᱸ, ᱦᱮᱸ, ᱟᱫᱚ ᱱᱚᱝᱠᱟ ᱜᱮ ᱵᱚᱞᱮ ᱟᱢ ᱦᱚᱸ ᱛᱷᱚᱲᱟ ᱵᱚᱞᱮ ᱱᱚᱣᱟ ᱠᱚ ᱠᱟᱹᱢᱤ ᱨᱮ ᱛᱷᱚᱲᱟ ᱟᱢ ᱦᱚᱸ ᱵᱚᱞᱮ ᱢᱤᱫ ᱵᱟᱨ ᱦᱚᱲ ᱚᱱᱠᱟ ᱜᱮᱢ ᱞᱟᱹᱭ ᱵᱩᱡᱷᱟᱹᱣ ᱟᱠᱚ ᱠᱷᱟᱡ ᱦᱚᱸ ᱱᱟᱯᱟᱭ ᱠᱚᱜ ᱜᱮᱭᱟ, ᱵᱚᱞᱮ ᱟᱵᱚᱣᱟᱜ ᱫᱚ ᱱᱚᱝᱠᱟ ᱠᱟᱱᱟ᱾ ᱦᱮᱸ, ᱦᱮᱸ, ᱤᱧ ᱢᱟ ᱤᱭᱟᱹ, ᱠᱟᱨᱚᱱ ᱱᱤᱭᱟᱹ ᱠᱚ ᱥᱟᱢᱟᱡᱤᱠ ᱵᱮᱯᱟᱨ ᱛᱮᱜᱮ ᱤᱧ ᱦᱚᱸ ᱛᱷᱚᱲᱟ ᱜᱟᱱᱤᱧ ᱢᱟᱱᱮ ᱨᱤᱥᱟᱨᱪ ᱵᱟᱲᱟᱭ ᱛᱟᱵᱚᱱᱟ ᱡᱮ ᱦᱟᱹᱱᱤ ᱫᱚ ᱦᱟᱱᱠᱟᱭ ᱢᱮᱱᱫᱟ, ᱱᱩᱭ ᱱᱚᱝᱠᱟᱭ ᱢᱮᱱᱫᱟ, ᱱᱚᱣᱟ ᱠᱚᱜᱮ ᱟᱨᱠᱤ ᱢᱟᱱᱮ ᱧᱮᱞ ᱵᱟᱲᱟᱭᱟᱹᱧ ᱡᱮ ᱚᱠᱟᱴᱟᱜ ᱥᱟᱹᱨᱤ ᱠᱟᱱᱟ, ᱚᱠᱟᱴᱟᱜ ᱴᱷᱤᱠ ᱠᱟᱱᱟ, ᱥᱚᱝᱵᱤᱫᱷᱟᱱ ᱪᱮᱫ ᱮ ᱢᱮᱱ ᱦᱚᱪᱚᱭᱮᱫᱟ᱾ ᱚᱱᱟ ᱥᱚᱢᱟᱡᱽ ᱵᱮᱯᱟᱨ ᱛᱮᱜᱮ ᱤᱧ ᱦᱚᱸ ᱛᱷᱚᱲᱟ ᱜᱟᱱ ᱢᱟᱱᱮ ᱧᱮᱞ ᱵᱟᱲᱟᱭ ᱛᱟᱵᱚᱱᱟ᱾ ᱦᱮᱸ, ᱟᱨ ᱠᱟᱛᱷᱟ ᱫᱚ ᱠᱟᱱᱟ ᱱᱤᱛᱚᱜ ᱢᱤᱫᱴᱮᱱ ᱱᱚᱣᱟ ᱮᱱᱛᱮ ᱱᱤᱛᱚᱜ ᱭᱩᱵᱟ ᱣᱟᱨᱜᱽ ᱨᱮᱱ ᱦᱚᱲ ᱜᱮ ᱱᱚᱣᱟ ᱠᱚᱫᱚ ᱮᱱᱛᱮ ᱟᱫᱚ ᱦᱩᱭᱩᱜᱼᱟ ᱮᱱᱛᱮ ᱱᱚᱣᱟ ᱠᱚ ᱠᱟᱹᱢᱤ ᱞᱟᱦᱟᱜ ᱫᱚ ᱦᱩᱭᱩᱜᱼᱟ᱾ ᱟᱨ ᱵᱟᱠᱷᱟᱡ ᱫᱚ ᱦᱮᱸ, ᱦᱮᱸ᱾ ᱚᱠᱚᱭ ᱱᱤᱛᱚᱜ ᱵᱩᱡᱩᱨᱜᱽ ᱠᱟᱱᱟ ᱠᱚ ᱩᱱᱠᱩ ᱫᱚ ᱵᱟᱠᱚ ᱱᱚᱣᱟ ᱠᱚᱫᱚ ᱠᱚ ᱠᱟᱹᱢᱤ ᱫᱟᱲᱮᱭᱟᱜᱼᱟ ᱛᱷᱚᱨ᱾ ᱟᱨ ᱟᱵᱚ ᱱᱚᱣᱟ ᱭᱩᱵᱟ ᱣᱟᱨᱜᱽ ᱞᱟᱹᱜᱤᱫ ᱜᱮ ᱱᱚᱣᱟ ᱫᱚ ᱠᱟᱹᱢᱤ ᱮᱱᱛᱮ ᱫᱟᱱᱫᱚᱜ ᱡᱟᱹᱨᱩᱲᱟ᱾ ᱦᱮᱸ᱾ ᱟᱪᱪᱷᱟ, ᱢᱟ ᱛᱚᱵᱮ᱾ ᱦᱮᱸ᱾ ᱟᱹᱰᱤ ᱟᱭᱢᱟ ᱟᱭᱢᱟ ᱥᱟᱨᱦᱟᱣ ᱵᱟᱲᱟᱭ ᱦᱚᱪᱚ ᱞᱟᱹᱜᱤᱫ᱾ ᱦᱮᱸ, ᱟᱭᱢᱟ ᱥᱟᱨᱦᱟᱣ᱾ ᱟᱛᱳ ᱫᱚ ᱪᱮᱫ ᱟᱛᱳ? ᱟᱛᱳ ᱧᱩᱛᱩᱢ ᱫᱚ ᱦᱩᱭᱩᱜ ᱠᱟᱱᱟ ᱩᱫᱚᱭᱤᱞ᱾ ᱩᱫᱚᱭᱤᱞ? ᱦᱮᱸ, ᱩᱫᱚᱭᱤᱞ, ᱩᱫᱚᱭᱤᱞ᱾ ᱦᱮᱸ, ᱦᱮᱸ, ᱩᱫᱚᱭᱤᱞ᱾ ᱦᱮᱸ, ᱩᱫᱚᱭᱤᱞ᱾ ᱟᱨ ᱯᱳᱥᱴ ᱚᱯᱷᱤᱥ ᱫᱚ ᱵᱮᱞᱛᱟᱲᱟ, ᱟᱨ ᱦᱩᱭᱩᱜ ᱠᱟᱱᱟ ᱛᱷᱟᱱᱟ ᱫᱚ ᱠᱩᱢᱟᱨᱜᱚᱸᱡᱽ, ᱟᱨ ᱰᱤᱥᱴᱨᱤᱠᱴ ᱫᱚ ᱫᱚᱠᱠᱷᱤᱱ ᱫᱤᱱᱟᱡᱽᱯᱩᱨ᱾ ᱟᱪᱪᱷᱟ, ᱟᱨ ᱧᱩᱛᱩᱢ ᱫᱚ ᱪᱮᱫ ᱤᱧ ᱦᱤᱲᱤᱧ ᱠᱮᱫ? ᱧᱩᱛᱩᱢ ᱫᱚ ᱦᱩᱭᱩᱜ ᱠᱟᱱᱟ ᱢᱟᱱᱚᱛ ᱢᱩᱨᱢᱩ᱾ ᱦᱚᱸ, ᱢᱟᱱᱚᱛ ᱢᱩᱨᱢᱩ, ᱦᱮᱸ᱾ ᱴᱷᱤᱠ ᱜᱮᱭᱟ ᱱᱟᱦᱟᱜ᱾ ᱟᱪᱪᱷᱟ, ᱚᱱᱛᱮ ᱦᱚᱸ ᱛᱷᱚᱲᱟ ᱛᱷᱚᱲᱤ ᱪᱟᱨᱪᱟ ᱵᱟᱲᱟᱭ ᱛᱟᱵᱚᱱ ᱢᱮ ᱱᱟᱦᱟᱜ᱾ ᱟᱨ ᱦᱮᱸ, ᱱᱚᱣᱟ ᱠᱚᱨᱮ ᱦᱚᱸ ᱤᱧ ᱫᱚᱧ ᱤᱭᱟᱹ ᱵᱟᱲᱟᱭ ᱜᱮᱭᱟ, ᱟᱛᱳ ᱟᱛᱳ ᱥᱚᱢᱚᱭ ᱨᱮ ᱯᱨᱳᱜᱨᱟᱢ ᱠᱚ ᱦᱩᱭᱩᱜ ᱠᱚᱨᱟᱣ ᱵᱟᱲᱟᱭᱟ ᱛᱚ, ᱚᱱᱟ ᱦᱚᱸ ᱟᱫᱚ ᱡᱟᱜᱮ ᱪᱟᱞᱟᱣ ᱠᱟᱛᱮ ᱜᱟᱞᱢᱟᱨᱟᱣ ᱵᱟᱲᱟ, ᱟᱛᱳ ᱟᱛᱳ ᱠᱚᱨᱮ ᱵᱳᱭᱴᱷᱚᱠ ᱞᱮ ᱥᱟᱯᱲᱟᱣ ᱵᱟᱲᱟᱭ ᱜᱮᱭᱟ᱾ ᱦᱮᱸ, ᱦᱮᱸ᱾ ᱴᱷᱤᱠ ᱜᱮᱭᱟ᱾ ᱟᱪᱪᱷᱟ, ᱢᱟ ᱛᱚᱵᱮ᱾ ᱦᱮᱸ, ᱴᱷᱤᱠ ᱜᱮᱭᱟ᱾ ᱟᱨ ᱱᱚᱝᱠᱟ ᱜᱮ ᱱᱟᱦᱟᱜ, ᱚᱱᱠᱟ ᱜᱮ ᱡᱟᱦᱟᱸ ᱛᱤᱨᱮ ᱠᱚᱱᱴᱟᱠᱴ ᱵᱟᱲᱟᱭ ᱛᱟᱵᱚᱱ᱾ ᱜᱟᱞᱢᱟᱨᱟᱣ ᱵᱟᱲᱟ᱾